ᱥᱟᱱᱟᱢ ᱠᱚᱜᱮ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱤᱸᱜᱟᱹᱲ᱾ ᱪᱚᱞᱚ ᱛᱟᱦᱚᱞᱮ ᱠᱷᱟᱱ ᱛᱮᱦᱮᱧᱟᱜ ᱠᱞᱟᱥ ᱫᱚᱵᱚᱱ ᱮᱛᱚᱦᱚᱵ ᱞᱮᱜᱮ ᱦᱟᱸᱜ᱾ ᱛᱟᱯ ᱢᱮᱱᱛᱮ ᱫᱚ ᱚᱠᱟᱴᱟᱜ ᱵᱚᱱ ᱵᱩᱡᱟ? ᱛᱟᱯ ᱢᱮᱱᱛᱮ ᱫᱚ ᱚᱱᱟᱜᱮ ᱵᱩᱡᱷᱟᱹᱜᱼᱟ, ᱛᱟᱯ ᱫᱚ ᱢᱤᱫ ᱨᱚᱠᱚᱢ ᱮᱱᱟᱨᱡᱤ ᱵᱟ ᱥᱚᱠᱛᱤ ᱠᱟᱱᱟ᱾ ᱡᱟᱦᱟᱸ ᱜᱨᱚᱦᱚᱱ ᱞᱮᱠᱷᱟᱱ, ᱡᱮ ᱥᱟᱵ ᱢᱮ ᱠᱳᱱᱳ ᱢᱤᱫᱴᱮᱱ ᱵᱚᱥᱛᱩ ᱢᱮᱱᱟᱜ ᱟᱠᱟᱫᱟ, ᱚᱱᱟ ᱯᱨᱚᱛᱤ ᱡᱩᱫᱤ ᱛᱟᱯ ᱮᱢ ᱮᱢᱟᱜᱼᱟ, ᱛᱟᱦᱚᱞᱮ ᱠᱷᱟᱱ ᱫᱚ ᱡᱩᱫᱤ ᱛᱟᱯ ᱮ ᱜᱨᱚᱦᱚᱱᱟ, ᱛᱟᱦᱚᱞᱮ ᱠᱷᱟᱱ ᱫᱚ ᱚᱱᱟ ᱵᱚᱥᱛᱩ ᱨᱮᱱᱟᱜ ᱡᱟᱦᱟᱸ ᱛᱟᱯᱢᱟᱛᱨᱟ ᱢᱮᱱᱟᱜ ᱟᱠᱟᱫᱟ, ᱛᱟᱯᱢᱟᱛᱨᱟ ᱚᱱᱟ ᱵᱟᱲᱦᱟᱜᱼᱟ᱾ ᱟᱨ ᱜᱨᱚᱦᱚᱱ, ᱢᱟᱱᱮ ᱠᱳᱱᱳ ᱵᱚᱥᱛᱩ, ᱢᱟᱱᱮ ᱡᱟᱦᱟᱸ ᱜᱨᱚᱦᱚᱱ ᱞᱮᱠᱷᱟᱱ ᱠᱳᱱᱳ ᱵᱚᱥᱛᱩ ᱨᱮᱱᱟᱜ ᱛᱟᱯᱢᱟᱛᱨᱟ ᱵᱟᱲᱦᱟᱜ ᱠᱟᱱᱟ, ᱠᱤᱝᱵᱟ ᱵᱚᱨᱡᱚᱱ ᱞᱮᱠᱷᱟᱱ ᱛᱟᱯᱢᱟᱛᱨᱟ ᱠᱚᱢᱚᱜ ᱠᱟᱱᱟ, ᱚᱱᱟ ᱜᱮᱵᱚᱱ ᱢᱮᱛᱟᱜ ᱠᱟᱱᱟ ᱛᱟᱯ᱾ ᱛᱟᱦᱞᱮ ᱛᱟᱯ ᱫᱚ ᱪᱮᱫ ᱠᱟᱱᱟ? ᱡᱮ ᱡᱟᱦᱟᱸ ᱜᱨᱚᱦᱚᱱ ᱞᱮᱠᱷᱟᱱ ᱠᱳᱱᱳ ᱵᱚᱥᱛᱩ ᱨᱮᱱᱟᱜ ᱛᱟᱯᱢᱟᱛᱨᱟ ᱵᱟᱲᱦᱟᱜ ᱠᱟᱱᱟ, ᱠᱤᱝᱵᱟ ᱵᱚᱨᱡᱚᱱ, ᱢᱟᱱᱮ ᱡᱩᱫᱤ ᱛᱮᱭᱟᱜᱟᱭ, ᱛᱟᱦᱚᱞᱮ ᱠᱷᱟᱱ ᱫᱚ ᱛᱟᱯᱢᱟᱛᱨᱟ ᱠᱚᱢᱚᱜ ᱠᱟᱱᱟ᱾ ᱱᱤᱭᱟᱹ ᱜᱮᱵᱚᱱ ᱢᱮᱛᱟᱜ ᱠᱟᱱᱟ ᱛᱟᱯ᱾ ᱟᱪᱪᱷᱟ, ᱛᱟᱯ ᱨᱮᱱᱟᱜ ᱮᱠᱚᱠ ᱢᱮᱱᱟᱜ ᱟᱠᱟᱫᱟ᱾ ᱛᱟᱯ ᱨᱮᱱᱟᱜ ᱮᱥᱟᱭ ᱮᱠᱚᱠ ᱪᱮᱫ ᱠᱟᱱᱟ? ᱡᱟᱦᱟᱸᱭ ᱡᱩᱫᱤ ᱵᱚᱱ ᱵᱟᱲᱟᱭ ᱠᱷᱟᱱ ᱵᱚᱱ ᱞᱟᱹᱭ ᱢᱟ ᱦᱟᱸᱜ᱾ ᱛᱟᱯ ᱨᱮᱱᱟᱜ ᱮᱥᱟᱭ ᱮᱠᱚᱠ ᱪᱮᱫ ᱠᱟᱱᱟ, ᱞᱟᱹᱭ ᱛᱟᱵᱚᱱ ᱯᱮ᱾ ᱛᱟᱯ ᱨᱮᱱᱟᱜ ᱮᱥᱟᱭ ᱮᱠᱚᱠ ᱠᱟᱱᱟ ᱡᱩᱞ᱾ ᱟᱨ ᱥᱤᱡᱤᱮᱥ ᱮᱠᱚᱠ ᱡᱟᱦᱟᱸ ᱵᱚᱱ ᱢᱮᱛᱟᱜ ᱠᱟᱱᱟ, ᱥᱤᱡᱤᱮᱥ ᱮᱠᱚᱠ ᱫᱚ ᱦᱩᱭᱩᱜ ᱠᱟᱱᱟ ᱠᱮᱞᱳᱨᱤ᱾ ᱛᱟᱦᱞᱮ ᱛᱟᱯ ᱨᱮᱱᱟᱜ ᱮᱥᱟᱭ ᱮᱠᱚᱠ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱩᱞ, ᱟᱨ ᱥᱤᱡᱤᱮᱥ ᱮᱠᱚᱠ ᱦᱩᱭᱩᱜ ᱠᱟᱱᱟ ᱠᱮᱞᱳᱨᱤ᱾ ᱟᱪᱪᱷᱟ᱾ ᱯᱨᱚᱛᱷᱚᱢ ᱠᱚᱥᱪᱮᱱ ᱢᱮᱱᱟᱜ ᱟᱠᱟᱫ ᱛᱟᱵᱚᱱᱟ ᱡᱮ 273.15 degree centigrade temperature is equal to, ᱟᱪᱪᱷᱟ, ᱛᱟᱯ ᱫᱚ ᱪᱮᱫ ᱛᱮᱵᱚᱱ ᱢᱮᱡᱟᱨᱢᱮᱱᱴ ᱛᱟᱦᱮᱱᱟ? ᱛᱟᱯᱢᱟᱛᱨᱟ ᱫᱚᱵᱚᱱ ᱢᱮᱡᱟᱨᱢᱮᱱᱴ ᱛᱟᱦᱮᱱᱟ ᱰᱤᱜᱽᱨᱤ ᱥᱮᱱᱴᱤᱜᱨᱮᱰ ᱭᱟ ᱯᱷᱟᱨᱮᱱᱦᱟᱭᱤᱴ ᱟᱨ ᱠᱮᱞᱵᱷᱤᱱ ᱛᱮ᱾ ᱛᱟᱦᱚᱞᱮ ᱱᱚᱜᱼᱚᱭ ᱡᱮ ᱢᱮᱱᱫᱟᱭ 273.15 ᱰᱤᱜᱽᱨᱤ ᱥᱮᱱᱴᱤᱜᱨᱮᱰ ᱛᱟᱯᱢᱟᱛᱨᱟ ᱫᱚ ᱛᱤᱱᱟᱹᱜ ᱠᱮᱞᱳᱨᱤ ᱥᱟᱶᱛᱮ ᱥᱚᱢᱟᱱᱟ? ᱥᱚᱨᱤ, ᱱᱚᱰᱮ ᱫᱚ ᱛᱟᱦᱮᱸ ᱠᱟᱱᱟ, ᱮᱠᱪᱩᱭᱮᱞᱤ ᱢᱟᱭᱱᱟᱥ ᱛᱟᱦᱮᱸ ᱠᱟᱱᱟ, ᱢᱟᱭᱱᱟᱥ 273 ᱰᱤᱜᱽᱨᱤ ᱥᱮᱱᱴᱤᱜᱨᱮᱰ᱾ ᱯᱨᱚᱥᱱᱚ ᱫᱚ ᱛᱟᱦᱮᱸ ᱠᱟᱱᱟ ᱡᱮ ᱢᱟᱭᱱᱟᱥ 273.15 ᱰᱤᱜᱽᱨᱤ ᱥᱮᱱᱴᱤᱜᱨᱮᱰ ᱛᱟᱯᱢᱟᱛᱨᱟ ᱫᱚ ᱛᱤᱱᱟᱹᱜ ᱠᱮᱞᱵᱷᱤᱱ ᱥᱚᱸᱜᱮ ᱥᱚᱢᱟᱱᱟ? ᱮᱠᱪᱩᱭᱮᱞᱤ ᱡᱟᱦᱟᱸ ᱠᱮᱞᱵᱷᱤᱱ ᱥᱠᱮᱞ ᱢᱮᱱᱟᱜ ᱟᱠᱟᱫ ᱛᱟᱵᱚᱱᱟ, ᱠᱮᱞᱵᱷᱤᱱ ᱥᱠᱮᱞ ᱡᱮᱢᱚᱱ ᱡᱟᱦᱟᱸ ᱨᱩᱣᱟᱹ ᱦᱟᱹᱥᱩ ᱨᱮ ᱡᱟᱦᱟᱸ ᱵᱚᱱ ᱤᱭᱩᱡᱽ ᱛᱟᱦᱮᱱᱟ ᱯᱷᱟᱨᱮᱱᱦᱟᱭᱤᱴ ᱥᱠᱮᱞ, ᱱᱚᱣᱟ ᱥᱮᱱᱴᱤᱜᱨᱮᱰ ᱥᱠᱮᱞ ᱫᱚ ᱡᱟᱦᱟᱸ ᱫᱚ ᱡᱮᱢᱚᱱ ᱪᱮᱫ ᱠᱚ ᱢᱮᱛᱟᱜ ᱠᱟᱱᱟ, ᱡᱮᱢᱚᱱ 100 ᱰᱤᱜᱽᱨᱤ ᱥᱮᱱᱴᱤᱜᱨᱮᱰ, 200 ᱰᱤᱜᱽᱨᱤ ᱥᱮᱱᱴᱤᱜᱨᱮᱰ, ᱡᱟᱦᱟᱸ ᱡᱮᱢᱚᱱ ᱚᱱᱟ ᱫᱚ ᱦᱩᱭᱩᱜ ᱠᱟᱱᱟ ᱥᱮᱱᱴᱤᱜᱨᱮᱰ ᱥᱠᱮᱞ᱾ ᱛᱟᱦᱞᱮ ᱠᱮᱞᱵᱷᱤᱱ ᱥᱠᱮᱞ ᱫᱚ ᱪᱮᱫ ᱠᱟᱱᱟ? ᱡᱮ ᱱᱚᱣᱟ ᱞᱟᱝ ᱢᱟᱭᱱᱟᱥ 273 ᱰᱤᱜᱽᱨᱤ ᱥᱮᱱᱴᱤᱜᱨᱮᱰ ᱭᱟ ᱢᱟᱭᱱᱟᱥ 273.15 ᱰᱤᱜᱽᱨᱤ ᱥᱮᱱᱴᱤᱜᱨᱮᱰ ᱫᱚ 0 ᱠᱮᱞᱵᱷᱤᱱ ᱥᱟᱵ ᱠᱟᱛᱮ ᱡᱟᱦᱟᱸ ᱥᱠᱮᱞ ᱦᱩᱭᱩᱜ ᱛᱟᱦᱮᱱᱟ, ᱢᱟᱱᱮ ᱢᱟᱭᱱᱟᱥ 273 ᱰᱤᱜᱽᱨᱤ ᱥᱮᱱᱴᱤᱜᱨᱮᱰ ᱥᱚᱢᱟᱱ 0 ᱠᱮᱞᱵᱷᱤᱱ ᱥᱟᱵ ᱠᱟᱛᱮ ᱡᱟᱦᱟᱸ ᱥᱠᱮᱞ ᱵᱚᱱ ᱵᱮᱱᱟᱣ ᱛᱟᱦᱮᱱᱟ, ᱛᱟᱦᱞᱮ ᱚᱱᱟ ᱫᱚᱠᱚ ᱢᱮᱛᱟᱜ ᱠᱟᱱᱟ ᱠᱮᱞᱵᱷᱤᱱ ᱥᱠᱮᱞ᱾ ᱛᱟᱦᱚᱞᱮ ᱱᱚᱜᱼᱚᱭ ᱞᱟᱝ ᱡᱮ 273.15 ᱰᱤᱜᱽᱨᱤ ᱥᱮᱱᱴᱤᱜᱨᱮᱰ, ᱛᱟᱦᱞᱮ ᱱᱚᱣᱟ ᱫᱚ ᱚᱠᱟᱴᱟᱜ ᱥᱚᱸᱜᱮ ᱥᱚᱢᱟᱱᱚᱜᱼᱟ? 0 ᱠᱮᱞᱵᱷᱤᱱ, 0 ᱠᱮᱞᱵᱷᱤᱱ ᱥᱟᱶᱛᱮ ᱥᱚᱢᱟᱱᱚᱜᱼᱟ᱾ ᱵᱩᱡᱷᱟᱹᱣ ᱧᱟᱢ ᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱱᱚᱜᱼᱚᱭ ᱞᱟᱝ ᱡᱮ -273 ᱰᱤᱜᱽᱨᱤ ᱥᱮᱱᱴᱤᱜᱨᱮᱰ ᱫᱚ ᱛᱤᱱᱟᱹᱜ ᱠᱮᱞᱵᱷᱤᱱ ᱥᱟᱶᱛᱮ ᱥᱚᱢᱟᱱᱟ? 0 ᱠᱮᱞᱵᱷᱤᱱ ᱥᱟᱶᱛᱮ ᱥᱚᱢᱟᱱ ᱜᱮᱭᱟ᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱟᱪᱪᱷᱟ, ᱱᱮᱠᱥᱴ ᱠᱚᱥᱪᱮᱱ ᱵᱚᱱ ᱧᱮᱞ ᱢᱟ᱾ ᱦᱳᱭ, ᱵᱩᱡᱷᱟᱹᱣ ᱧᱟᱢ᱾ What is the freezing point of water on Kelvin scale? ᱛᱟᱦᱚᱞᱮ ᱯᱷᱨᱤᱡᱤᱝ ᱯᱚᱭᱮᱱᱴ ᱢᱟᱱᱮ ᱫᱚ ᱦᱩᱭᱩᱜ ᱠᱟᱱᱟ, ᱯᱷᱨᱤᱡᱽ ᱢᱟᱱᱮ ᱦᱩᱭᱩᱜ ᱠᱟᱱᱟ ᱵᱚᱨᱚᱯᱷ᱾ ᱡᱮ ᱱᱚᱜᱼᱚᱭ ᱞᱟᱝ ᱡᱮ ᱣᱟᱴᱟᱨ ᱢᱟᱱᱮ ᱡᱚᱞ ᱛᱤᱱᱟᱹᱜ ᱰᱤᱜᱽᱨᱤ ᱥᱮᱱᱴᱤᱜᱨᱮᱰ ᱛᱮ, ᱟᱪᱪᱷᱟ, ᱱᱚᱰᱮ ᱫᱚ ᱮᱠᱪᱩᱭᱮᱞᱤ ᱢᱮᱱᱟᱜ ᱟᱠᱟᱫᱟ ᱠᱮᱞᱵᱷᱤᱱ ᱛᱮ ᱱᱟᱦᱟᱜ ᱵᱚᱱ ᱩᱫᱩᱜ ᱮᱫᱟ᱾ ᱛᱚ ᱢᱮᱱᱫᱟ, what is the freezing point of water on Kelvin scale? ᱛᱟᱦᱚᱞᱮ ᱡᱚᱞ ᱛᱤᱱᱟᱹᱜ ᱰᱤᱜᱽᱨᱤ ᱥᱮᱱᱴᱤᱜᱨᱮᱰ ᱨᱮ ᱵᱚᱨᱚᱯᱷ ᱨᱮ ᱠᱚᱱᱵᱷᱟᱨᱴᱚᱜ ᱠᱟᱱᱟ? ᱞᱟᱹᱭ ᱛᱟᱵᱚᱱ ᱯᱮ᱾ ᱢᱟᱱᱮ ᱡᱚᱞ ᱠᱷᱚᱱᱟᱜ ᱡᱚᱠᱷᱚᱱ ᱜᱮ ᱵᱚᱨᱚᱯᱷ ᱦᱩᱭᱩᱜᱼᱟ, ᱛᱟᱦᱞᱮ ᱛᱤᱱᱟᱹᱜ ᱰᱤᱜᱽᱨᱤ ᱥᱮᱱᱴᱤᱜᱨᱮᱰ? 273.15᱾ ᱦᱮᱸ, ᱢᱟᱱᱮ 0 ᱰᱤᱜᱽᱨᱤ ᱥᱮᱱᱴᱤᱜᱨᱮᱰ ᱨᱮ ᱵᱚᱨᱚᱯᱷ ᱦᱩᱭᱩᱜ ᱠᱟᱱᱟ, ᱟᱨ 0 ᱰᱤᱜᱽᱨᱤ ᱥᱮᱱᱴᱤᱜᱨᱮᱰ ᱢᱟᱱᱮ ᱦᱩᱭᱩᱜ ᱠᱟᱱᱟ ᱛᱤᱱᱟᱹᱜ? 273.15 ᱠᱮᱞᱵᱷᱤᱱ᱾ ᱛᱟᱦᱚᱞᱮ ᱚᱯᱥᱮᱱ ᱚᱠᱟᱴᱟᱜ ᱦᱩᱭᱩᱜ ᱠᱟᱱ ᱛᱟᱵᱚᱱᱟ? Option D᱾ At which temperature is the density of water is maximum? ᱛᱟᱦᱞᱮ ᱡᱚᱞ ᱨᱮᱱᱟᱜ ᱦᱟᱭᱮᱥᱴ ᱰᱮᱱᱥᱤᱴᱤ, ᱢᱟᱱᱮ ᱜᱷᱚᱱᱚᱛᱛᱚ ᱫᱚ ᱛᱤᱱᱟᱹᱜ ᱠᱮᱞᱵᱷᱤᱱ ᱨᱮ ᱢᱮᱠᱥᱤᱢᱟᱢ ᱢᱮᱱᱟᱜ ᱟᱠᱟᱫᱟ? ᱮᱠᱪᱩᱭᱮᱞᱤ ᱡᱟᱦᱟᱸ ᱞᱤᱠᱩᱭᱤᱰ, ᱢᱟᱱᱮ ᱡᱮᱠᱳᱱᱳ ᱯᱚᱫᱟᱨᱛᱷᱚ ᱜᱮ ᱢᱚᱴᱟᱢᱩᱴᱤ ᱚᱱᱟ ᱨᱮᱱᱟᱜ ᱥᱴᱮᱴ ᱢᱮᱱᱟᱜ ᱟᱠᱟᱫᱟ ᱛᱤᱱᱟᱹᱜ? ᱯᱮᱭᱟ ᱥᱴᱮᱴ ᱢᱮᱱᱟᱜ ᱟᱠᱟᱫᱟ᱾ ᱢᱤᱫᱴᱮᱱ ᱦᱩᱭᱩᱜ ᱠᱟᱱᱟ ᱠᱚᱴᱷᱤᱱ, ᱠᱚᱴᱷᱤᱱ, ᱛᱚᱨᱚᱞ ᱟᱨ ᱜᱮᱥᱤᱭᱚ᱾ ᱛᱟᱦᱚᱞᱮ ᱡᱮ ᱠᱳᱱᱳ ᱛᱚᱨᱚᱞ ᱯᱚᱫᱟᱨᱛᱷᱚ ᱨᱮᱱᱟᱜ ᱛᱚᱨᱚᱞ ᱯᱚᱫᱟᱨᱛᱷᱚ ᱨᱮ ᱡᱚᱠᱷᱚᱱ ᱜᱮ ᱛᱟᱯ ᱵᱚᱱ ᱮᱢᱟᱜᱼᱟ, ᱛᱟᱦᱞᱮ ᱛᱟᱯ ᱮᱢ ᱥᱟᱶ ᱥᱟᱶᱛᱮ ᱛᱚᱨᱚᱞ ᱨᱮᱱᱟᱜ ᱪᱤᱠᱟᱹᱜ ᱠᱟᱱᱟ? ᱛᱚᱨᱚᱞ ᱨᱮ ᱡᱚᱠᱷᱚᱱ ᱜᱮ, ᱞᱤᱠᱩᱭᱤᱰ ᱨᱮ ᱡᱚᱠᱷᱚᱱ ᱜᱮ ᱛᱟᱯ ᱵᱚᱱ ᱮᱢᱟᱜᱼᱟ, ᱛᱟᱦᱞᱮ ᱛᱟᱯ ᱮᱢ ᱥᱟᱶ ᱥᱟᱶᱛᱮ ᱱᱚᱣᱟ ᱨᱮᱱᱟᱜ ᱮᱠᱪᱩᱭᱮᱞᱤ ᱟᱭᱚᱛᱚᱱ ᱵᱟᱲᱦᱟᱜᱼᱟ ᱟᱨ ᱜᱷᱚᱱᱚᱛᱛᱚ ᱠᱚᱢᱚᱜᱼᱟ᱾ ᱠᱤᱱᱛᱩ ᱡᱚᱞ ᱠᱷᱮᱛᱨᱮ ᱨᱮᱫᱚ ᱪᱤᱠᱟᱹᱜ ᱠᱟᱱᱟ? ᱡᱚᱞ ᱠᱷᱮᱛᱨᱮ ᱨᱮ ᱪᱤᱠᱟᱹᱜ ᱠᱟᱱᱟ ᱡᱮ 0 ᱠᱷᱚᱱᱟᱜ 4 ᱰᱤᱜᱽᱨᱤ ᱥᱮᱱᱴᱤᱜᱨᱮᱰ ᱛᱮ, 0 ᱠᱷᱚᱱ 4 ᱰᱤᱜᱽᱨᱤ ᱥᱮᱱᱴᱤᱜᱨᱮᱰ, ᱡᱚᱠᱷᱚᱱ 4 ᱰᱤᱜᱽᱨᱤ ᱥᱮᱱᱴᱤᱜᱨᱮᱰ, ᱢᱟᱱᱮ 0 ᱰᱤᱜᱽᱨᱤ ᱥᱮᱱᱴᱤᱜᱨᱮᱰ ᱠᱷᱚᱱᱟᱜ 4 ᱰᱤᱜᱽᱨᱤ ᱥᱮᱱᱴᱤᱜᱨᱮᱰ ᱨᱮ ᱱᱚᱣᱟ ᱨᱮᱱᱟᱜ ᱫᱚ ᱜᱷᱚᱱᱚᱛᱛᱚ ᱮᱠᱪᱩᱭᱮᱞᱤ ᱡᱮᱛᱱᱟ ᱛᱟᱯ ᱵᱚᱱ ᱮᱢᱟᱜᱼᱟ, ᱛᱟᱯ ᱮᱢ ᱥᱟᱶ ᱥᱟᱶᱛᱮ ᱱᱚᱣᱟ ᱨᱮᱱᱟᱜ ᱪᱤᱠᱟᱹᱜᱼᱟ? ᱜᱷᱚᱱᱚᱛᱛᱚ ᱵᱟᱲᱦᱟᱜ ᱛᱟᱦᱮᱱᱟ ᱟᱨ ᱟᱭᱚᱛᱚᱱ ᱠᱚᱢᱚᱜ ᱛᱟᱦᱮᱱᱟ ᱟᱨ ᱜᱷᱚᱱᱚᱛᱛᱚ ᱵᱟᱲᱦᱟᱜᱼᱟ᱾ ᱱᱚᱣᱟ ᱫᱚ ᱮᱠᱪᱩᱭᱮᱞᱤ ᱵᱮᱛᱤᱠᱨᱚᱢ ᱠᱮᱥ ᱦᱩᱭᱩᱜ ᱠᱟᱱᱟ᱾ ᱛᱟᱦᱞᱮ 4 ᱰᱤᱜᱽᱨᱤ ᱥᱮᱱᱴᱤᱜᱨᱮᱰ ᱨᱮ, 4 ᱰᱤᱜᱽᱨᱤ ᱥᱮᱱᱴᱤᱜᱨᱮᱰ ᱨᱮ ᱡᱚᱞ ᱨᱮᱱᱟᱜ ᱟᱭᱚᱛᱚᱱ ᱫᱚ ᱢᱮᱠᱥᱤᱢᱟᱢ ᱦᱩᱭᱩᱜ ᱛᱟᱦᱮᱱᱟ᱾ ᱛᱟᱦᱞᱮ 4 ᱰᱤᱜᱽᱨᱤ ᱥᱮᱱᱴᱤᱜᱨᱮᱰ, ᱛᱟᱦᱞᱮ 4 ᱰᱤᱜᱽᱨᱤ ᱥᱮᱱᱴᱤᱜᱨᱮᱰ ᱢᱟᱱᱮ ᱛᱤᱱᱟᱹᱜ ᱠᱮᱞᱵᱷᱤᱱ ᱦᱩᱭᱩᱜᱼᱟ? ᱡᱮ 0 ᱰᱤᱜᱽᱨᱤ ᱥᱮᱱᱴᱤᱜᱨᱮᱰ ᱢᱟᱱᱮ ᱦᱩᱭᱩᱜ ᱠᱟᱱᱟ 273 ᱠᱮᱞᱵᱷᱤᱱ᱾ ᱛᱟᱦᱞᱮ 1 ᱰᱤᱜᱽᱨᱤ ᱥᱮᱱᱴᱤᱜᱨᱮᱰ ᱢᱟᱱᱮ ᱱᱤᱝᱠᱟᱹ ᱜᱮ, ᱢᱟᱱᱮ ᱡᱮ ᱠᱳᱱᱳ ᱥᱮᱱᱴᱤᱜᱨᱮᱰ ᱠᱷᱚᱱᱟᱜ ᱡᱩᱫᱤ ᱠᱮᱞᱵᱷᱤᱱ ᱨᱮᱵᱚᱱ ᱟᱹᱜᱩᱭᱟ, ᱛᱟᱦᱚᱞᱮ ᱥᱮᱱᱴᱤᱜᱨᱮᱰ ᱠᱷᱚᱱᱟᱜ ᱡᱚᱠᱷᱚᱱ ᱜᱮ ᱠᱮᱞᱵᱷᱤᱱ ᱨᱮᱵᱚᱱ ᱟᱹᱜᱩᱭᱟ, ᱛᱟᱦᱚᱞᱮ 273 ᱰᱤᱜᱽᱨᱤ, 273 ᱵᱚᱱ ᱡᱳᱜᱟ᱾ ᱛᱟᱦᱞᱮ 4 ᱰᱤᱜᱽᱨᱤ ᱠᱷᱚᱱᱟᱜ ᱡᱩᱫᱤ ᱠᱮᱞᱵᱷᱤᱱ ᱨᱮᱵᱚᱱ ᱟᱹᱜᱩᱭᱟ, ᱛᱟᱦᱞᱮ ᱛᱤᱱᱟᱹᱜ ᱡᱳᱜ ᱦᱩᱭᱩᱜᱼᱟ? 273 ᱵᱚᱱ ᱡᱳᱜᱟ᱾ ᱛᱟᱦᱚᱞᱮ 4 ᱰᱤᱜᱽᱨᱤ ᱥᱮᱱᱴᱤᱜᱨᱮᱰ ᱢᱟᱱᱮ ᱱᱚᱣᱟ ᱨᱮ ᱟᱨᱚ ᱡᱩᱫᱤ 4 ᱵᱚᱱ ᱡᱳᱜᱟ, ᱛᱟᱦᱞᱮ ᱛᱤᱱᱟᱹᱜ ᱦᱩᱭᱩᱜ ᱠᱟᱱᱟ? ᱢᱟᱱᱮ 4 ᱥᱟᱶ ᱟᱨᱚ 273 ᱵᱚᱱ ᱡᱳᱜ ᱞᱮᱠᱷᱟᱱ ᱛᱤᱱᱟᱹᱜ ᱦᱩᱭᱩᱜᱼᱟ? 277 ᱠᱮᱞᱵᱷᱤᱱ᱾ ᱛᱟᱦᱚᱞᱮ ᱛᱤᱱᱟᱹᱜ ᱦᱩᱭᱩᱜᱼᱟ? 277 ᱠᱮᱞᱵᱷᱤᱱ ᱨᱮ ᱡᱚᱞ ᱨᱮᱱᱟᱜ ᱰᱮᱱᱥᱤᱴᱤ, ᱢᱟᱱᱮ ᱜᱷᱚᱱᱚᱛᱛᱚ ᱫᱚ ᱢᱮᱠᱥᱤᱢᱟᱢ ᱦᱩᱭᱩᱜᱼᱟ᱾ ᱵᱩᱡᱷᱟᱹᱣ ᱧᱟᱢ ᱠᱟᱱᱟ? ᱛᱟᱦᱞᱮ ᱥᱮᱱᱴᱤᱜᱨᱮᱰ ᱠᱷᱚᱱᱟᱜ ᱡᱚᱠᱷᱚᱱ ᱜᱮ ᱠᱮᱞᱵᱷᱤᱱ ᱵᱚᱱ ᱠᱚᱱᱵᱷᱟᱨᱴᱟ, ᱥᱮᱱᱴᱤᱜᱨᱮᱰ ᱠᱷᱚᱱᱟᱜ ᱡᱚᱠᱷᱚᱱ ᱜᱮ ᱠᱮᱞᱵᱷᱤᱱ ᱨᱮᱵᱚᱱ ᱠᱚᱱᱵᱷᱟᱨᱴᱟ, ᱛᱟᱦᱚᱞᱮ ᱠᱷᱟᱱ ᱫᱚ ᱡᱟᱦᱟᱸ ᱛᱤᱱᱟᱹᱜ ᱥᱮᱱᱴᱤᱜᱨᱮᱰ ᱛᱟᱦᱮᱱᱟ, ᱛᱟᱦᱚᱞᱮ ᱠᱮᱞᱵᱷᱤᱱ ᱥᱚᱢᱟᱱ ᱪᱮᱫ ᱵᱚᱱ ᱢᱮᱱ ᱫᱟᱲᱮᱭᱟᱜᱼᱟ? ᱥᱮᱱᱴᱤᱜᱨᱮᱰ ᱯᱞᱟᱥ 273᱾ ᱟᱪᱪᱷᱟ, ᱱᱚᱰᱮ ᱢᱮᱱᱟᱜ ᱟᱠᱟᱫᱟ ᱠᱚᱥᱪᱮᱱ ᱡᱮ ᱛᱤᱱᱟᱹᱜ ᱰᱤᱜᱽᱨᱤ ᱥᱮᱞᱥᱤᱭᱟᱥ 167 ᱯᱷᱟᱨᱮᱱᱦᱟᱭᱤᱴ ᱥᱟᱶᱛᱮ ᱥᱚᱢᱟᱱ ᱦᱩᱭᱩᱜᱼᱟ? ᱛᱟᱦᱞᱮ ᱱᱚᱣᱟ ᱫᱚ ᱪᱤᱠᱟᱹ ᱛᱮᱵᱚᱱ ᱠᱚᱨᱟᱣᱟ? C by 5 ᱥᱚᱢᱟᱱ F minus 32 by 9᱾ Actually ᱡᱮᱢᱚᱱ ᱵᱟᱨᱭᱟ ᱥᱮᱱᱴᱤᱜᱨᱮᱰ ᱥᱠᱮᱞ ᱟᱨ ᱯᱷᱟᱨᱮᱱᱦᱟᱭᱤᱴ ᱥᱠᱮᱞ᱾ ᱥᱮᱱᱴᱤᱜᱨᱮᱰ ᱥᱠᱮᱞ ᱟᱨ ᱯᱷᱟᱨᱮᱱᱦᱟᱭᱤᱴ ᱥᱠᱮᱞ ᱨᱮ ᱡᱮᱢᱚᱱ ᱥᱮᱱᱴᱤᱜᱨᱮᱰ ᱫᱚ 0 ᱠᱷᱚᱱᱟᱜ ᱥᱩᱨᱩᱜ ᱛᱟᱦᱮᱱᱟ, ᱡᱮ 0 ᱰᱤᱜᱽᱨᱤ ᱥᱮᱱᱴᱤᱜᱨᱮᱰ, ᱛᱟᱦᱞᱮ 0 ᱰᱤᱜᱽᱨᱤ ᱥᱮᱱᱴᱤᱜᱨᱮᱰ ᱠᱷᱚᱱᱟᱜ ᱛᱤᱱᱟᱹᱜ ᱰᱤᱜᱽᱨᱤ? 100 ᱰᱤᱜᱽᱨᱤ ᱥᱮᱱᱴᱤᱜᱨᱮᱰ ᱫᱷᱟᱹᱵᱤᱡ ᱦᱩᱭᱩᱜᱼᱟ᱾ ᱟᱨ ᱯᱷᱟᱨᱮᱱᱦᱟᱭᱤᱴ ᱨᱮᱫᱚ 32 ᱰᱤᱜᱽᱨᱤ ᱠᱷᱚᱱᱟᱜ 212 ᱰᱤᱜᱽᱨᱤ ᱯᱷᱟᱨᱮᱱᱦᱟᱭᱤᱴ ᱫᱷᱟᱹᱵᱤᱡ ᱦᱩᱭᱩᱜᱼᱟ᱾ ᱛᱟᱦᱞᱮ ᱮᱠᱪᱩᱭᱮᱞᱤ ᱱᱚᱜᱼᱚᱭ ᱡᱮ C by 5 R F minus 32 by 9, ᱱᱚᱣᱟ ᱫᱚ ᱚᱠᱟ ᱠᱷᱚᱱᱟᱜ ᱦᱮᱡ ᱟᱠᱟᱱᱟ? ᱡᱮ ᱮᱠᱪᱩᱭᱮᱞᱤ C ᱢᱟᱱᱮ ᱥᱮᱱᱴᱤᱜᱨᱮᱰ ᱥᱠᱮᱞ ᱟᱨ ᱚᱱᱟ ᱨᱮᱱᱟᱜ ᱞᱳᱣᱟᱨ, ᱢᱟᱱᱮ C ᱢᱟᱱᱮ ᱦᱩᱭᱩᱜ ᱠᱟᱱᱟ ᱥᱮᱱᱴᱤᱜᱨᱮᱰ ᱥᱠᱮᱞ ᱟᱨ ᱞᱳᱣᱟᱨ ᱡᱟᱦᱟᱸ ᱨᱤᱰᱤᱝ ᱚᱱᱟ ᱫᱚ ᱦᱩᱭᱩᱜ ᱠᱟᱱᱟ 0 ᱰᱤᱜᱽᱨᱤ᱾ ᱟᱨ ᱯᱨᱚᱛᱛᱮᱠᱴᱟ ᱮᱠ ᱮᱠ ᱵᱷᱟᱜᱽ ᱢᱟᱱᱮ ᱛᱤᱱᱟᱹᱜ ᱢᱮᱱᱟᱜ ᱟᱠᱟᱫᱟ? 0 ᱠᱷᱚᱱᱟᱜ 100, ᱢᱟᱱᱮ ᱛᱤᱱᱟᱹᱜ ᱵᱷᱟᱜᱽ ᱦᱩᱭᱩᱜ ᱠᱟᱱᱟ? 100 ᱵᱷᱟᱜᱽ᱾ ᱥᱚᱢᱟᱱ ᱛᱤᱱᱟᱹᱜ ᱢᱮᱱᱟᱜ ᱟᱠᱟᱫᱟ? ᱱᱚᱰᱮ ᱫᱚ ᱯᱷᱟᱨᱮᱱᱦᱟᱭᱤᱴ ᱨᱮᱫᱚ ᱢᱟᱱᱮ F ᱟᱨ ᱞᱳᱣᱟᱨ ᱯᱟᱨᱴ ᱫᱚ ᱦᱩᱭᱩᱜ ᱠᱟᱱᱟ ᱛᱤᱱᱟᱹᱜ? ᱞᱳᱣᱟᱨ ᱯᱟᱨᱴ ᱢᱮᱱᱟᱜ ᱟᱠᱟᱫᱟ 32, ᱛᱟᱦᱞᱮ F minus 32᱾ ᱟᱨ 220 ᱢᱟᱭᱱᱟᱥ ᱡᱩᱫᱤ 32 ᱵᱚᱱ ᱠᱚᱨᱟᱣᱟ, ᱛᱟᱦᱞᱮ 220 ᱢᱟᱭᱱᱟᱥ 32 ᱢᱟᱱᱮ 180᱾ ᱢᱟᱱᱮ ᱱᱚᱰᱮ ᱫᱚ ᱛᱤᱱᱟᱹᱜ ᱯᱟᱨᱴ, ᱛᱤᱱᱟᱹᱜ ᱵᱷᱟᱜᱽ ᱢᱮᱱᱟᱜ ᱟᱠᱟᱫᱟ? ᱴᱳᱴᱟᱞ ᱵᱷᱟᱜᱽ ᱢᱮᱱᱟᱜ ᱟᱠᱟᱫᱟ 180ᱴᱟ᱾ ᱛᱟᱦᱞᱮ ᱱᱚᱰᱮ ᱠᱷᱚᱱᱟᱜ ᱱᱚᱣᱟ ᱠᱟᱴᱟ ᱠᱟᱴᱤ ᱠᱟᱛᱮ ᱦᱩᱭ ᱠᱟᱱᱟ 0 0 ᱠᱮᱱᱥᱮᱞ, 5 ᱫᱩᱜᱩᱱᱮ 10, 9 ᱫᱩᱜᱩᱱᱮ 18᱾ ᱛᱟᱦᱞᱮ ᱱᱚᱰᱮ ᱠᱷᱚᱱᱟᱜ ᱜᱮ ᱱᱚᱣᱟ ᱯᱷᱚᱨᱢᱩᱞᱟ ᱫᱚ ᱦᱮᱡ ᱠᱟᱱᱟ, C ᱵᱟᱭ 5 ᱥᱚᱢᱟᱱ F minus 32 ᱵᱟᱭ 9᱾ ᱛᱟᱦᱞᱮ ᱱᱚᱜᱼᱚᱭ ᱱᱚᱣᱟ ᱡᱮ ᱡᱟᱦᱟᱸ ᱯᱷᱚᱨᱢᱩᱞᱟ, ᱱᱚᱣᱟ ᱠᱷᱚᱱᱟᱜ ᱫᱚ ᱟᱵᱚ ᱪᱮᱫ ᱵᱚᱱ ᱠᱚᱨᱟᱣ ᱫᱟᱲᱮᱭᱟᱜᱼᱟ? ᱡᱮ ᱥᱮᱱᱴᱤᱜᱨᱮᱰ ᱠᱷᱚᱱᱟᱜ ᱯᱷᱟᱨᱮᱱᱦᱟᱭᱤᱴ, ᱡᱮ ᱛᱤᱱᱟᱹᱜ ᱥᱮᱱᱴᱤᱜᱨᱮᱰ, ᱡᱮ ᱱᱚᱰᱮ ᱡᱟᱦᱟᱸ ᱯᱨᱚᱥᱱᱚ ᱢᱮᱱᱟᱜ ᱟᱠᱟᱫᱟ, ᱪᱮᱫ ᱢᱮᱱᱫᱟᱭ ᱡᱮ 167 ᱰᱤᱜᱽᱨᱤ ᱯᱷᱟᱨᱮᱱᱦᱟᱭᱤᱴ ᱥᱚᱢᱟᱱ ᱛᱤᱱᱟᱹᱜ ᱰᱤᱜᱽᱨᱤ ᱥᱮᱱᱴᱤᱜᱨᱮᱰ ᱦᱩᱭᱩᱜᱼᱟ? ᱛᱟᱦᱞᱮ ᱯᱷᱟᱨᱮᱱᱦᱟᱭᱤᱴ ᱢᱮᱱᱟᱜ ᱟᱠᱟᱫᱟ ᱛᱤᱱᱟᱹᱜ? 167᱾ ᱛᱟᱦᱞᱮ C ᱵᱟᱭ 5 ᱥᱚᱢᱟᱱ ᱯᱷᱟᱨᱮᱱᱦᱟᱭᱤᱴ ᱨᱮ ᱡᱟᱦᱟᱸ ᱢᱮᱱᱟᱜ ᱟᱠᱟᱫᱟ ᱚᱱᱟ ᱵᱚᱱ ᱵᱟᱭᱥᱟᱣᱟ, 167 ᱢᱟᱭᱱᱟᱥ ᱛᱤᱱᱟᱹᱜ ᱢᱮᱱᱟᱜ ᱟᱠᱟᱫᱟ? 32 ᱵᱟᱭ 9᱾ ᱛᱟᱦᱞᱮ C ᱵᱟᱭ 5 ᱤᱠᱩᱭᱮᱞᱥ ᱴᱩ ᱛᱤᱱᱟᱹᱜ ᱦᱩᱭᱩᱜ ᱠᱟᱱᱟ? 32᱾ 167 ᱠᱷᱚᱱᱟᱜ ᱡᱩᱫᱤ 32 ᱵᱚᱱ ᱢᱟᱭᱱᱟᱥᱟ, ᱛᱟᱦᱞᱮ 5, 3, 135 ᱵᱟᱭ 9᱾ ᱛᱟᱦᱞᱮ 9 ᱛᱮ ᱡᱩᱫᱤ ᱵᱚᱱ ᱠᱟᱴᱟᱣᱟ, ᱛᱟᱦᱞᱮ ᱠᱷᱟᱱ ᱫᱚ 9 15 135᱾ ᱛᱟᱦᱞᱮ C ᱥᱚᱢᱟᱱ ᱛᱤᱱᱟᱹᱜ ᱦᱩᱭᱩᱜ ᱠᱟᱱᱟ? 15 ᱤᱱᱴᱩ 5, ᱢᱟᱱᱮ 5 15 ᱦᱩᱭᱩᱜ ᱠᱟᱱᱟ 75᱾ ᱛᱟᱦᱞᱮ 75 ᱰᱤᱜᱽᱨᱤ ᱥᱮᱱᱴᱤᱜᱨᱮᱰ᱾ ᱛᱟᱦᱞᱮ ᱛᱤᱱᱟᱹᱜ ᱦᱩᱭᱱᱟ? ᱡᱮ 167 ᱯᱷᱟᱨᱮᱱᱦᱟᱭᱤᱴ ᱥᱚᱢᱟᱱ 75 ᱰᱤᱜᱽᱨᱤ ᱥᱮᱱᱴᱤᱜᱨᱮᱰ᱾ ᱛᱟᱦᱞᱮ ᱱᱚᱰᱮ ᱫᱚ ᱦᱩᱭᱩᱜᱼᱟ ᱛᱤᱱᱟᱹᱜ? 75 ᱰᱤᱜᱽᱨᱤ ᱥᱮᱱᱴᱤᱜᱨᱮᱰ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ᱾ ᱱᱟᱥᱮ ᱨᱮᱥᱯᱚᱱᱥ ᱛᱟᱵᱚᱱ ᱯᱮ, ᱵᱩᱡᱷᱟᱹᱣ ᱧᱟᱢ ᱮᱱᱟ ᱥᱮ ᱵᱟᱝ? ᱟᱪᱪᱷᱟ, ᱪᱚᱞᱚ ᱱᱮᱠᱥᱴ ᱠᱚᱥᱪᱮᱱ ᱵᱚᱱ ᱧᱮᱞᱟ᱾ Normal temperature of a human body is, ᱢᱟᱱᱮ ᱱᱚᱨᱢᱟᱞ ᱴᱮᱢᱯᱟᱨᱮᱪᱟᱨ, ᱢᱟᱱᱮ ᱢᱟᱱᱚᱵ ᱫᱮᱦᱚ ᱨᱮᱱᱟᱜ ᱱᱚᱨᱢᱟᱞ ᱴᱮᱢᱯᱟᱨᱮᱪᱟᱨ ᱫᱚ ᱛᱤᱱᱟᱹᱜ ᱠᱟᱱᱟ? ᱵᱟᱲᱟᱭ ᱠᱷᱟᱱ ᱢᱟᱵᱚᱱ ᱞᱟᱹᱭ ᱢᱟ ᱦᱟᱸᱜ᱾ ᱢᱮᱱᱟᱜ ᱟᱠᱟᱫᱟ 98.6 degree centigrade, 98.6 degree Fahrenheit, 37 degree Fahrenheit ᱥᱮ 40 ᱰᱤᱜᱽᱨᱤ ᱥᱮᱱᱴᱤᱜᱨᱮᱰ᱾ 98.6 ᱰᱤᱜᱽᱨᱤ ᱯᱷᱟᱨᱮᱱᱦᱟᱭᱤᱴ᱾ ᱛᱟᱦᱞᱮ ᱢᱟᱱᱮ ᱢᱟᱱᱚᱵ ᱫᱮᱦᱚ, ᱢᱟᱱᱮ ᱥᱟᱫᱷᱟᱨᱚᱱ ᱦᱚᱲᱢᱚ ᱨᱮᱱᱟᱜ ᱛᱟᱯᱢᱟᱛᱨᱟ ᱦᱩᱭᱩᱜ ᱠᱟᱱ ᱛᱟᱵᱚᱱᱟ ᱛᱤᱱᱟᱹᱜ? 98.6 ᱰᱤᱜᱽᱨᱤ ᱯᱷᱟᱨᱮᱱᱦᱟᱭᱤᱴ᱾ ᱱᱮᱠᱥᱴ ᱠᱚᱥᱪᱮᱱ ᱵᱚᱱ ᱧᱮᱞ ᱢᱟ, ᱡᱮ ᱪᱮᱫ ᱢᱮᱱᱫᱟᱭ ᱡᱮ what is the measure of room temperature on the Kelvin scale? ᱛᱟᱦᱞᱮ ᱨᱩᱢ ᱴᱮᱢᱯᱟᱨᱮᱪᱟᱨ ᱵᱮᱥᱤᱠᱟᱞᱤ ᱟᱵᱚ ᱢᱟᱱᱮ ᱡᱮᱠᱳᱱᱳ ᱥᱤᱡᱮᱱ ᱨᱮᱜᱮ ᱨᱩᱢ ᱴᱮᱢᱯᱟᱨᱮᱪᱟᱨ ᱢᱮᱱᱛᱮ ᱫᱚ 20 ᱠᱷᱚᱱᱟᱜ 25 ᱰᱤᱜᱽᱨᱤ ᱥᱮᱱᱴᱤᱜᱨᱮᱰ ᱵᱚᱱ ᱢᱮᱛᱟᱜ ᱛᱟᱦᱮᱱᱟ᱾ ᱛᱟᱦᱚᱞᱮ ᱱᱚᱣᱟ 20 ᱠᱷᱚᱱᱟᱜ 25 ᱰᱤᱜᱽᱨᱤ ᱥᱮᱱᱴᱤᱜᱨᱮᱰ ᱭᱟ 25 ᱰᱤᱜᱽᱨᱤ ᱥᱮᱱᱴᱤᱜᱨᱮᱰ ᱵᱮᱥᱤᱨ ᱵᱷᱟᱜᱽ ᱥᱚᱢᱚᱭ ᱨᱩᱢ ᱴᱮᱢᱯᱟᱨᱮᱪᱟᱨ ᱫᱚᱵᱚᱱ ᱥᱟᱵ ᱛᱟᱦᱮᱱᱟ 25 ᱰᱤᱜᱽᱨᱤ ᱥᱮᱱᱴᱤᱜᱨᱮᱰ᱾ ᱛᱟᱦᱞᱮ ᱱᱚᱜᱼᱚ ᱱᱟ 25 ᱰᱤᱜᱽᱨᱤ ᱥᱮᱱᱴᱤᱜᱨᱮᱰ ᱥᱚᱢᱟᱱ ᱛᱤᱱᱟᱹᱜ ᱠᱮᱞᱵᱷᱤᱱ ᱦᱩᱭᱩᱜᱼᱟ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱨᱩᱢ ᱴᱮᱢᱯᱟᱨᱮᱪᱟᱨ ᱫᱚ ᱠᱮᱞᱵᱷᱤᱱ ᱥᱠᱮᱞ ᱨᱮ ᱛᱤᱱᱟᱹᱜ ᱦᱩᱭᱩᱜᱼᱟ? ᱱᱟᱥᱮᱱᱟᱜ ᱠᱮᱞᱠᱩᱞᱮᱥᱚᱱ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ, ᱚᱠᱟᱴᱟᱜ ᱚᱯᱥᱮᱱ ᱴᱷᱤᱠᱟ ᱦᱟᱸᱜ᱾ ᱟᱪᱪᱷᱟ, ᱠᱮᱞᱵᱷᱤᱱ, ᱥᱮᱱᱴᱤᱜᱨᱮᱰ ᱠᱷᱚᱱᱟᱜ ᱠᱮᱞᱵᱷᱤᱱ ᱵᱚᱱ ᱠᱚᱱᱵᱷᱟᱨᱴ ᱞᱮᱠᱷᱟᱱ ᱵᱚᱱ ᱪᱤᱠᱟᱹᱭ ᱛᱟᱦᱮᱱᱟ, ᱞᱟᱹᱭ ᱛᱟᱵᱚᱱ ᱢᱮ ᱞᱟᱦᱟᱛᱮ᱾ ᱜᱚᱝᱠᱮ, 298 ᱦᱩᱭᱩᱜᱼᱟ᱾ ᱟᱪᱪᱷᱟ, ᱡᱮᱦᱮᱛᱩ ᱥᱮᱱᱴᱤᱜᱨᱮᱰ ᱠᱷᱚᱱᱟᱜ ᱡᱚᱠᱷᱚᱱ ᱜᱮ ᱯᱷᱟᱨᱮᱱᱦᱟᱭᱤᱴ ᱵᱚᱱ ᱠᱚᱱᱵᱷᱟᱨᱴ ᱮᱫᱟ, ᱛᱟᱦᱞᱮ ᱥᱮᱱᱴᱤᱜᱨᱮᱰ ᱡᱟᱦᱟᱸ ᱢᱮᱱᱟᱜ ᱟᱠᱟᱫᱟ, ᱚᱱᱟ 25 ᱰᱤᱜᱽᱨᱤ ᱥᱮᱱᱴᱤᱜᱨᱮᱰ, ᱱᱚᱣᱟ ᱥᱟᱶᱛᱮ ᱛᱤᱱᱟᱹᱜ ᱡᱳᱜᱚᱜᱼᱟ? ᱟᱨᱚ 273᱾ ᱛᱟᱦᱚᱞᱮ ᱴᱳᱴᱟᱞ ᱛᱤᱱᱟᱹᱜ ᱦᱩᱭᱩᱜ ᱠᱟᱱᱟ? 298 ᱠᱮᱞᱵᱷᱤᱱ᱾ ᱛᱟᱦᱞᱮ ᱚᱯᱥᱮᱱ ᱵᱤ ᱦᱩᱭᱩᱜ ᱛᱟᱵᱚᱱᱟ ᱥᱚᱴᱷᱤᱠ ᱟᱱᱥᱟᱨ ᱫᱚ᱾ ᱟᱪᱪᱷᱟ, ᱯᱨᱚᱥᱱᱚ ᱢᱮᱱᱟᱜ ᱟᱠᱟᱫᱟ ᱡᱮ what temperature will Celsius and Fahrenheit scale show a similar reading? ᱢᱟᱱᱮ ᱚᱠᱟ ᱴᱮᱢᱯᱟᱨᱮᱪᱟᱨ ᱨᱮᱫᱚ ᱥᱮᱱᱴᱤᱜᱨᱮᱰ ᱥᱠᱮᱞ ᱟᱨ ᱯᱷᱟᱨᱮᱱᱦᱟᱭᱤᱴ ᱥᱠᱮᱞ ᱨᱤᱰᱤᱝ ᱥᱚᱢᱟᱱ ᱜᱮ ᱦᱩᱭᱩᱜᱼᱟ? -40 ᱰᱤᱜᱽᱨᱤ᱾ -40 ᱰᱤᱜᱽᱨᱤ᱾ ᱮᱠᱪᱩᱭᱮᱞᱤ ᱥᱮᱱᱴᱤᱜᱨᱮᱰ ᱥᱠᱮᱞ, ᱟᱪᱪᱷᱟ, ᱡᱟᱦᱟᱸ ᱯᱷᱚᱨᱢᱩᱞᱟ ᱵᱚᱱ ᱧᱮᱞ ᱠᱮᱫᱟ ᱚᱱᱟ ᱫᱚ ᱪᱮᱫ ᱠᱟᱱᱟ? C by 5 equals to F minus 32 by 9᱾ ᱛᱟᱦᱚᱞᱮ ᱪᱮᱫ ᱢᱮᱱᱫᱟ ᱡᱮ ᱥᱚᱢᱟᱱ ᱥᱚᱢᱟᱱ ᱦᱩᱭᱩᱜᱼᱟ? ᱛᱟᱦᱚᱞᱮ ᱥᱚᱢᱟᱱ ᱥᱚᱢᱟᱱ ᱦᱩᱭᱩᱜᱼᱟ, ᱛᱟᱦᱚᱞᱮᱧ ᱥᱟᱵ ᱮᱫᱟ ᱡᱮ x degree centigrade ᱭᱟ x degree centigrade ᱭᱟ x degree Fahrenheit, ᱱᱟᱦᱟᱜ ᱢᱟᱱᱮ ᱥᱮᱱᱴᱤᱜᱨᱮᱰ ᱟᱨ ᱥᱮᱱᱴᱤᱜᱨᱮᱰ ᱨᱮ ᱡᱟᱦᱟᱸ ᱛᱤᱱᱟᱹᱜ ᱨᱤᱰᱤᱝ ᱦᱩᱭᱩᱜᱼᱟ, ᱯᱷᱟᱨᱮᱱᱦᱟᱭᱤᱴ ᱨᱮᱦᱚᱸ ᱤᱱᱟᱹᱜ ᱜᱮ ᱨᱤᱰᱤᱝ ᱦᱩᱭᱩᱜᱼᱟ᱾ ᱛᱟᱦᱚᱞᱮ ᱥᱟᱵ ᱮᱫᱟᱹᱧ ᱡᱮ x degree centigrade ᱭᱟ x degree Fahrenheit ᱵᱟᱱᱟᱨ ᱥᱚᱢᱟᱱ ᱥᱚᱢᱟᱱᱚᱜᱼᱟ᱾ ᱛᱟᱦᱚᱞᱮ ᱵᱚᱱ ᱪᱤᱠᱟᱹᱭᱟ ᱡᱮ C ᱡᱟᱭᱜᱟ ᱨᱤᱧ ᱵᱟᱹᱭᱥᱟᱹᱣ ᱮᱫᱟ x by 5 ᱥᱚᱢᱟᱱ F, ᱢᱟᱱᱮ ᱡᱮᱦᱮᱛᱩ ᱵᱟᱱᱟᱨ ᱜᱮ ᱥᱚᱢᱟᱱᱟ, C ᱟᱨ F, ᱢᱟᱱᱮ ᱥᱮᱱᱴᱤᱜᱨᱮᱰ ᱟᱨ ᱯᱷᱟᱨᱮᱱᱦᱟᱭᱤᱴ ᱡᱩᱫᱤ ᱵᱟᱱᱟᱨ ᱜᱮ ᱥᱚᱢᱟᱱᱚᱜᱼᱟ, ᱛᱟᱦᱚᱞᱮ x minus 32 by 9᱾ ᱮᱨᱯᱚᱨᱮ ᱵᱚᱱ ᱪᱤᱠᱟᱹᱭᱟ? ᱟᱲᱟ ᱟᱲᱤ ᱵᱚᱱ ᱜᱩᱱ ᱠᱟᱜ ᱢᱟ, ᱡᱮ 9 into x, 9x ᱥᱚᱢᱟᱱ ᱛᱤᱱᱟᱹᱜ ᱦᱩᱭᱩᱜ ᱠᱟᱱᱟ? ᱱᱚᱛᱮ ᱦᱩᱭᱩᱜ ᱠᱟᱱᱟ 5x minus 5 into 32, ᱢᱟᱱᱮ 5 ᱫᱩᱜᱩᱱᱮ 10 ᱟᱨ 5 ᱛᱤᱱᱮ 15, ᱢᱟᱱᱮ 16, ᱢᱟᱱᱮ 160᱾ ᱛᱟᱦᱞᱮ 9x ᱱᱚᱛᱮ ᱠᱷᱚᱱᱟᱜ ᱵᱚᱱ ᱢᱟᱭᱱᱟᱥ 5x ᱥᱚᱢᱟᱱ ᱛᱤᱱᱟᱹᱜ ᱦᱩᱭᱩᱜ ᱠᱟᱱᱟ? ᱢᱟᱭᱱᱟᱥ 160᱾ ᱛᱟᱦᱚᱞᱮ 4x ᱥᱚᱢᱟᱱ ᱛᱤᱱᱟᱹᱜ ᱦᱩᱭᱩᱜ ᱠᱟᱱᱟ? ᱢᱟᱭᱱᱟᱥ 160᱾ ᱛᱟᱦᱚᱞᱮ x ᱥᱚᱢᱟᱱ ᱢᱟᱭᱱᱟᱥ 160 ᱵᱟᱭ 4, ᱛᱟᱦᱚᱞᱮ 4 4 16, ᱢᱟᱱᱮ 40᱾ ᱛᱟᱦᱚᱞᱮ x ᱥᱚᱢᱟᱱ ᱦᱩᱭᱩᱜ ᱠᱟᱱᱟ ᱢᱟᱭᱱᱟᱥ 40᱾ ᱛᱟᱦᱚᱞᱮ x ᱥᱚᱢᱟᱱ ᱦᱩᱭᱩᱜ ᱠᱟᱱᱟ ᱛᱤᱱᱟᱹᱜ? -40, ᱛᱟᱦᱞᱮ -40 ᱰᱤᱜᱽᱨᱤ ᱥᱮᱱᱴᱤᱜᱨᱮᱰ, -40 ᱰᱤᱜᱽᱨᱤ ᱥᱮᱱᱴᱤᱜᱨᱮᱰ ᱥᱚᱢᱟᱱ ᱛᱟᱦᱞᱮ ᱛᱤᱱᱟᱹᱜ ᱦᱩᱭᱩᱜ ᱠᱟᱱᱟ? -40 ᱰᱤᱜᱽᱨᱤ ᱯᱷᱟᱨᱮᱱᱦᱟᱭᱤᱴ᱾ ᱛᱟᱦᱞᱮ ᱱᱚᱣᱟ -40 ᱰᱤᱜᱽᱨᱤ ᱥᱮᱱᱴᱤᱜᱨᱮᱰ ᱤᱭᱟ -40 ᱰᱤᱜᱽᱨᱤ ᱯᱷᱟᱨᱮᱱᱦᱟᱭᱤᱴ, ᱢᱟᱱᱮ 40 ᱰᱤᱜᱽᱨᱤ, ᱱᱚᱣᱟ ᱫᱚ ᱥᱚᱢᱟᱱ ᱜᱮᱭᱟ ᱥᱮᱱᱴᱤᱜᱨᱮᱰ ᱥᱠᱮᱞ ᱨᱮᱦᱚᱸ ᱟᱨ ᱯᱷᱟᱨᱮᱱᱦᱟᱭᱤᱴ ᱥᱠᱮᱞ ᱨᱮᱦᱚᱸ᱾ ᱟᱪᱪᱷᱟ, ᱱᱚᱰᱮ ᱢᱮᱱᱫᱟᱭ, what is the relation between Celsius to Kelvin temperature? ᱛᱟᱦᱞᱮ ᱚᱠᱟᱴᱟᱜ ᱨᱤᱞᱮᱥᱚᱱ ᱴᱷᱤᱠᱟ, ᱞᱟᱹᱭ ᱛᱟᱵᱚᱱ ᱯᱮ ᱦᱟᱸᱜ᱾ Option B. Option B, 0 degree centigrade ᱥᱚᱢᱟᱱ ᱦᱩᱭᱩᱜ ᱠᱟᱱᱟ 273 ᱠᱮᱞᱵᱷᱤᱱ᱾ Melting point of ice is, ᱢᱟᱱᱮ ᱢᱮᱞᱴᱤᱝ ᱯᱚᱭᱮᱱᱴ ᱢᱟᱱᱮ ᱡᱟᱦᱟᱸ ᱫᱚ ᱜᱚᱞᱚᱱ, ᱢᱟᱱᱮ ᱛᱤᱱᱟᱹᱜ ᱰᱤᱜᱽᱨᱤ ᱥᱮᱱᱴᱤᱜᱨᱮᱰ ᱨᱮ ᱵᱚᱨᱚᱯᱷ ᱫᱚ, ᱵᱚᱨᱚᱯᱷ ᱢᱟᱱᱮ ᱜᱚᱞᱟᱜ ᱛᱟᱦᱮᱱᱟ ᱟᱨᱠᱤ᱾ ᱢᱟᱱᱮ ᱢᱮᱞᱴᱤᱝ ᱯᱚᱭᱮᱱᱴ ᱱᱚᱣᱟ ᱫᱚ ᱚᱠᱟᱴᱟᱜ ᱵᱚᱱ ᱢᱮᱛᱟᱜ ᱠᱟᱱᱟ? ᱠᱤᱪᱷᱩ ᱠᱤᱪᱷᱩ ᱢᱮᱱᱟᱜ ᱟᱠᱟᱫᱟ, ᱡᱮᱢᱚᱱ ᱡᱮᱢᱚᱱ ᱡᱮᱠᱳᱱᱳ ᱠᱚᱴᱷᱤᱱ ᱯᱚᱫᱟᱨᱛᱷᱚ, ᱢᱟᱱᱮ ᱥᱚᱞᱤᱰ, ᱥᱚᱞᱤᱰ, ᱞᱤᱠᱩᱭᱤᱰ ᱟᱨ ᱜᱮᱥ ᱢᱮᱱᱟᱜᱼᱟ ᱛᱚ᱾ ᱢᱟᱱᱮ ᱥᱚᱞᱤᱰ ᱠᱷᱚᱱᱟᱜ ᱡᱚᱠᱷᱚᱱ ᱞᱤᱠᱩᱭᱤᱰ ᱦᱩᱭᱩᱜᱼᱟ, ᱢᱟᱱᱮ ᱠᱚᱴᱷᱤᱱ ᱠᱷᱚᱱᱟᱜ ᱡᱚᱠᱷᱚᱱ ᱛᱚᱨᱚᱞ ᱦᱩᱭᱩᱜᱼᱟ, ᱛᱟᱦᱞᱮ ᱪᱤᱠᱟᱹᱜ ᱠᱟᱱᱟ? ᱜᱚᱞᱚᱱ ᱠᱟᱱᱟ, ᱜᱚᱞᱟᱜ ᱠᱟᱱᱟ, ᱢᱮᱞᱴᱚᱜ ᱠᱟᱱᱟ᱾ ᱛᱟᱦᱞᱮ ᱚᱱᱟ ᱫᱚᱵᱚᱱ ᱢᱮᱛᱟᱜ ᱠᱟᱱᱟ, ᱛᱟᱦᱞᱮ ᱡᱟᱦᱟᱸ ᱴᱮᱢᱯᱟᱨᱮᱪᱟᱨ ᱨᱮ ᱡᱮᱠᱳᱱᱳ ᱠᱚᱴᱷᱤᱱ ᱵᱚᱥᱛᱩ ᱛᱚᱨᱚᱞ ᱨᱮ ᱦᱤᱡᱩᱜ ᱛᱟᱦᱮᱱᱟ, ᱛᱟᱦᱞᱮ ᱚᱱᱟ ᱫᱚᱵᱚᱱ ᱢᱮᱛᱟᱜ ᱠᱟᱱᱟ ᱢᱮᱞᱴᱤᱝ ᱯᱚᱭᱮᱱᱴ ᱭᱟ ᱢᱮᱞᱴᱤᱝ ᱴᱮᱢᱯᱟᱨᱮᱪᱟᱨ, ᱡᱟᱦᱟᱸ ᱢᱮᱞᱴᱚᱜ ᱛᱟᱦᱮᱱᱟ᱾ ᱛᱟᱦᱚᱞᱮ ᱵᱚᱨᱚᱯᱷ ᱜᱚᱞᱚᱱ ᱨᱮᱱᱟᱜ ᱛᱟᱯᱢᱟᱛᱨᱟ ᱛᱤᱱᱟᱹᱜ ᱠᱟᱱᱟ? 0 degree centigrade. 0 degree centigrade ᱨᱮ ᱡᱮ ᱠᱳᱱᱳ ᱵᱚᱨᱚᱯᱷ ᱜᱮ ᱜᱚᱞᱟᱜ ᱛᱟᱦᱮᱱᱟ᱾ ᱛᱟᱦᱚᱞᱮ 0 ᱰᱤᱜᱽᱨᱤ ᱥᱮᱱᱴᱤᱜᱨᱮᱰ ᱢᱟᱱᱮ ᱛᱤᱱᱟᱹᱜ ᱦᱩᱭᱩᱜᱼᱟ? 273 ᱠᱮᱞᱵᱷᱤᱱ᱾ ᱯᱚᱨᱮ ᱢᱮᱱᱟᱜ ᱟᱠᱟᱫᱟ ᱠᱚᱱᱰᱟᱠᱴᱟᱨ᱾ ᱱᱚᱱ ᱠᱚᱱᱰᱟᱠᱴᱟᱨ ᱟᱨ ᱤᱱᱥᱩᱞᱮᱴᱚᱨ᱾ ᱟᱨ ᱢᱤᱫᱴᱮᱱ ᱵᱚᱱ ᱯᱟᱲᱦᱟᱜᱼᱟ, ᱡᱟᱦᱟᱸ ᱢᱮᱱᱟᱜ ᱟᱠᱟᱫᱟ ᱥᱮᱢᱤ ᱠᱚᱱᱰᱟᱠᱴᱟᱨ᱾ ᱠᱚᱱᱰᱟᱠᱴᱟᱨ ᱢᱟᱱᱮ ᱡᱟᱦᱟᱸ ᱢᱟᱫᱽᱫᱷᱚᱢ ᱛᱮᱫᱚ ᱛᱟᱯ ᱟᱨ ᱠᱟᱨᱮᱱᱴ, ᱢᱟᱱᱮ ᱦᱤᱴ ᱟᱨ ᱤᱞᱮᱠᱴᱨᱤᱥᱤᱴᱤ, ᱫᱚ, ᱢᱟᱱᱮ ᱠᱚᱱᱰᱟᱠᱴᱟᱨ ᱢᱟᱱᱮ ᱪᱮᱫ ᱦᱩᱭᱩᱜ ᱠᱟᱱᱟ? ᱡᱮ ᱡᱟᱦᱟᱸ ᱢᱟᱫᱽᱫᱷᱚᱢ ᱛᱮᱫᱚ ᱛᱟᱯ ᱠᱤᱝᱵᱟ ᱤᱞᱮᱠᱴᱨᱤᱥᱤᱴᱤ ᱥᱮᱱ ᱫᱟᱲᱮᱭᱟᱜᱼᱟ ᱟᱨᱠᱤ, ᱡᱮᱢᱚᱱ ᱛᱟᱨ ᱦᱩᱭᱩᱜ ᱠᱟᱱᱟ᱾ ᱛᱟᱦᱞᱮ ᱠᱚᱱᱰᱟᱠᱴᱟᱨ ᱡᱟᱦᱟᱸ ᱢᱟᱫᱽᱫᱷᱚᱢ ᱛᱮᱫᱚ ᱪᱮᱫ ᱠᱚ ᱵᱚᱱ ᱢᱮᱛᱟᱜ ᱠᱟᱱᱟ, ᱦᱤᱴ ᱟᱨ ᱤᱞᱮᱠᱴᱨᱤᱥᱤᱴᱤ ᱡᱩᱫᱤ ᱪᱟᱞᱟᱜᱼᱟ, ᱥᱟᱵ ᱠᱟᱜ ᱢᱮ ᱡᱩᱫᱤ ᱠᱳᱱᱳ ᱨᱚᱰ ᱢᱮᱱᱟᱜ ᱟᱠᱟᱫᱟ, ᱛᱟᱦᱞᱮ ᱨᱚᱰ ᱡᱩᱫᱤ ᱠᱳᱱᱳ ᱢᱤᱫᱴᱮᱱ ᱨᱚᱰ ᱢᱮᱱᱟᱜ ᱟᱠᱟᱫᱟ, ᱱᱚᱣᱟ ᱫᱚ ᱡᱩᱫᱤ ᱢᱤᱫ ᱪᱩᱞᱦᱟᱹ ᱨᱮᱵᱚᱱ, ᱡᱟᱦᱟᱸ ᱨᱮᱫᱚ ᱥᱮᱸᱜᱮᱞ ᱢᱮᱱᱟᱜ ᱟᱠᱟᱫᱟ, ᱚᱸᱰᱮ ᱡᱩᱫᱤ ᱵᱚᱱ ᱫᱚᱦᱚ ᱠᱟᱜᱼᱟ, ᱛᱟᱦᱞᱮ ᱠᱤᱪᱷᱩ ᱠᱷᱚᱱ ᱯᱚᱨᱮ ᱪᱤᱠᱟᱹᱜ ᱛᱟᱦᱮᱱᱟ ᱡᱮ ᱱᱚᱰᱮ ᱠᱷᱚᱱᱟᱜ ᱫᱷᱤᱨᱮ ᱫᱷᱤᱨᱮ ᱛᱮ ᱛᱟᱯ ᱫᱚ, ᱢᱟᱱᱮ ᱛᱟᱯ ᱱᱚᱰᱮ ᱠᱷᱚᱱᱟᱜ ᱫᱷᱤᱨᱮ ᱫᱷᱤᱨᱮ ᱛᱮ, ᱢᱟᱱᱮ ᱡᱟᱦᱟᱸ ᱨᱮᱵᱚᱱ, ᱡᱮᱢᱚᱱ ᱥᱟᱵ ᱠᱟᱜ ᱢᱮ ᱡᱩᱫᱤ ᱠᱳᱱᱳ ᱨᱚᱰ ᱢᱮᱱᱟᱜ ᱟᱠᱟᱫᱟ, ᱭᱟ ᱛᱚ ᱯᱷᱤᱨ ᱠᱳᱱᱳ, ᱛᱟᱦᱞᱮ ᱡᱮᱠᱳᱱᱳ ᱵᱚᱥᱛᱩ ᱡᱟᱦᱟᱸ ᱫᱚ ᱛᱟᱯ ᱠᱤᱝᱵᱟ ᱤᱞᱮᱠᱴᱨᱤᱥᱤᱴᱤ ᱵᱚᱦᱚᱱ ᱫᱟᱲᱮᱭᱟᱜᱼᱟᱭ, ᱛᱟᱦᱞᱮ ᱚᱱᱟ ᱫᱚᱵᱚᱱ ᱢᱮᱛᱟᱜ ᱠᱟᱱᱟ ᱠᱚᱱᱰᱟᱠᱴᱟᱨ ᱵᱟ ᱯᱚᱨᱤᱵᱟᱦᱤ᱾ ᱠᱚᱱᱰᱟᱠᱴᱟᱨ ᱵᱟ ᱱᱚᱣᱟ ᱫᱚᱵᱚᱱ ᱢᱮᱛᱟᱜ ᱠᱟᱱᱟ ᱯᱚᱨᱤᱵᱟᱦᱤ᱾ ᱱᱚᱱ ᱠᱚᱱᱰᱟᱠᱴᱟᱨ ᱠᱤᱝᱵᱟ ᱤᱱᱥᱩᱞᱮᱴᱟᱨ, ᱢᱟᱱᱮ ᱛᱟᱦᱞᱮ ᱠᱚᱱᱰᱟᱠᱴᱟᱨ ᱢᱚᱫᱽᱫᱷᱮ ᱨᱮᱫᱚ ᱯᱟᱲᱟᱜ ᱠᱟᱱᱟ ᱡᱮᱢᱚᱱ ᱨᱚᱰ ᱦᱩᱭᱮᱱᱟ, ᱤᱭᱟ ᱮᱞᱩᱢᱤᱱᱤᱭᱟᱢ, ᱢᱟᱱᱮ ᱡᱟᱦᱟᱸ ᱢᱟᱫᱽᱫᱷᱚᱢ ᱛᱮᱫᱚ ᱠᱟᱨᱮᱱᱴ ᱪᱚᱞᱟᱪᱚᱞᱚᱜ ᱛᱟᱦᱮᱱᱟ ᱭᱟ ᱦᱤᱴ ᱪᱚᱞᱟᱪᱚᱞᱚᱜ ᱛᱟᱦᱮᱱᱟ, ᱚᱱᱟ ᱫᱚᱵᱚᱱ ᱢᱮᱛᱟᱜ ᱠᱟᱱᱟ ᱯᱚᱨᱤᱵᱟᱦᱤ᱾ ᱱᱚᱱ ᱠᱚᱱᱰᱟᱠᱴᱟᱨ ᱵᱟ ᱤᱱᱥᱩᱞᱮᱴᱟᱨ ᱡᱮᱢᱚᱱ ᱦᱩᱭᱩᱜ ᱠᱟᱱᱟ, ᱡᱟᱦᱟᱸ ᱢᱟᱫᱽᱫᱷᱚᱢ ᱛᱮ ᱡᱮᱢᱚᱱ ᱠᱳᱱᱳ ᱯᱞᱟᱥᱴᱤᱠ ᱠᱤᱝᱵᱟ ᱠᱟᱴ, ᱡᱟᱦᱟᱸ ᱢᱟᱫᱽᱫᱷᱚᱢ ᱛᱮᱫᱚ ᱤᱞᱮᱠᱴᱨᱤᱥᱤᱴᱤ ᱠᱤᱝᱵᱟ ᱠᱟᱨᱮᱱᱴ ᱵᱟᱝ, ᱢᱟᱱᱮ ᱵᱟᱝ ᱪᱟᱞᱟᱜᱼᱟ, ᱚᱱᱟ ᱫᱚᱵᱚᱱ ᱢᱮᱛᱟᱜ ᱠᱟᱱᱟ ᱤᱱᱥᱩᱞᱮᱴᱟᱨ ᱭᱟ ᱱᱚᱱ ᱠᱚᱱᱰᱟᱠᱴᱟᱨ, ᱚᱯᱚᱨᱤᱵᱟᱦᱤ᱾ ᱟᱨ ᱱᱚᱣᱟ ᱫᱚᱠᱚ ᱢᱮᱛᱟᱜ ᱠᱟᱱᱟ ᱥᱮᱢᱤ ᱠᱚᱱᱰᱟᱠᱴᱟᱨ, ᱡᱟᱦᱟᱸ ᱫᱚ ᱠᱤᱪᱷᱩ ᱠᱤᱪᱷᱩ ᱫᱚ ᱪᱟᱞᱟᱜᱼᱟ, ᱤᱭᱟ ᱢᱟᱱᱮ ᱠᱤᱪᱷᱩ ᱛᱟᱯ ᱯᱚᱨᱤᱵᱚᱦᱚᱱ ᱦᱚᱸ ᱦᱩᱭᱩᱜᱼᱟ, ᱠᱤᱝᱵᱟ ᱢᱟᱱᱮ ᱱᱚᱣᱟ ᱠᱚᱱᱰᱟᱠᱴᱟᱨ ᱟᱨ ᱱᱚᱱ ᱠᱚᱱᱰᱟᱠᱴᱟᱨ ᱨᱮᱱᱟᱜ ᱢᱟᱡᱷᱟᱢᱟᱡᱷᱤ ᱡᱟᱦᱟᱸ ᱥᱴᱮᱴ, ᱱᱚᱣᱟ ᱫᱚ ᱡᱮᱢᱚᱱ ᱥᱤᱞᱤᱠᱚᱱ ᱦᱩᱭᱩᱜ ᱠᱟᱱᱟ, ᱡᱟᱨᱢᱮᱱᱤᱭᱟᱢ, ᱱᱚᱣᱟ ᱠᱚᱫᱚ ᱠᱚ ᱢᱮᱛᱟᱜ ᱠᱟᱱᱟ ᱥᱮᱢᱤ ᱠᱚᱱᱰᱟᱠᱴᱟᱨ᱾ ᱛᱟᱦᱚᱞᱮ ᱠᱚᱱᱰᱟᱠᱴᱟᱨ ᱢᱟᱱᱮ ᱡᱟᱦᱟᱸ ᱫᱚ ᱛᱚᱲᱤᱛ ᱮᱵᱚᱝ ᱛᱟᱯ ᱨᱮᱱᱟᱜ ᱯᱚᱨᱤᱵᱚᱦᱚᱱ ᱫᱟᱲᱮᱭᱟᱜᱼᱟ, ᱢᱤᱫ ᱡᱟᱭᱜᱟ ᱠᱷᱚᱱ ᱟᱨ ᱢᱤᱫ ᱡᱟᱭᱜᱟ ᱪᱟᱞᱟᱜᱼᱟ᱾ ᱱᱚᱱ ᱠᱚᱱᱰᱟᱠᱴᱟᱨ ᱡᱟᱦᱟᱸ ᱨᱮᱫᱚ ᱛᱚᱲᱤᱛ ᱮᱵᱚᱝ ᱛᱟᱯ ᱵᱟᱝ ᱯᱚᱨᱤᱵᱚᱦᱚᱱᱚᱜᱼᱟ, ᱭᱟ ᱤᱱᱥᱩᱞᱮᱴᱟᱨ, ᱡᱮᱢᱚᱱ ᱡᱮᱠᱳᱱᱳ ᱛᱟᱨ, ᱛᱟᱨ ᱪᱮᱛᱟᱱ ᱨᱮ, ᱡᱮᱢᱚᱱ ᱡᱮᱠᱳᱱᱳ ᱛᱟᱨ ᱵᱚᱱ ᱡᱟᱦᱟᱸ ᱵᱚᱱ ᱤᱭᱩᱡᱽ ᱛᱟᱦᱮᱱᱟ ᱵᱚᱱ ᱚᱲᱟᱜ ᱠᱚᱨᱮ, ᱚᱱᱟ ᱛᱟᱨ ᱨᱮᱱᱟᱜ ᱪᱮᱛᱟᱱ ᱨᱮ ᱢᱤᱫᱴᱮᱱ ᱯᱞᱟᱥᱴᱤᱠ ᱨᱮᱱᱟᱜ ᱡᱟᱦᱟᱸ ᱟᱥᱛᱚᱨᱚᱱ ᱛᱟᱦᱮᱱ ᱠᱟᱱᱟ, ᱛᱟᱦᱞᱮ ᱛᱟᱨ ᱵᱷᱤᱛᱤᱨ ᱨᱮ ᱱᱚᱣᱟ ᱫᱚ ᱛᱟᱦᱮᱱ ᱠᱟᱱᱟ ᱠᱚᱯᱟᱨ ᱠᱤᱝᱵᱟ ᱮᱞᱩᱢᱤᱱᱤᱭᱟᱢ ᱨᱮᱱᱟᱜ, ᱛᱟᱦᱞᱮ ᱚᱱᱟ ᱪᱮᱛᱟᱱ ᱨᱮ ᱡᱟᱦᱟᱸ ᱛᱟᱦᱮᱱ ᱠᱟᱱᱟ ᱯᱞᱟᱥᱴᱤᱠ ᱨᱮᱱᱟᱜ ᱟᱵᱚᱨᱚᱱ, ᱚᱱᱟ ᱫᱚᱵᱚᱱ ᱢᱮᱛᱟᱜ ᱠᱟᱱᱟ ᱤᱱᱥᱩᱞᱮᱴᱟᱨ᱾ ᱛᱟᱦᱞᱮ ᱚᱱᱟ ᱛᱟᱨ ᱪᱮᱛᱟᱱ ᱨᱮᱱᱟᱜ ᱡᱟᱦᱟᱸ ᱟᱵᱚᱨᱚᱱ ᱯᱞᱟᱥᱴᱤᱠ ᱨᱮᱵᱚᱱ ᱥᱟᱵ ᱞᱮᱠᱷᱟᱱ ᱟᱵᱚ ᱫᱚ ᱠᱟᱨᱮᱱᱴ, ᱢᱟᱱᱮ ᱮᱢᱱᱤ ᱛᱮᱫᱚ ᱚᱱᱟ ᱛᱟᱨ ᱫᱚ ᱦᱩᱭᱩᱜ ᱠᱟᱱᱟ ᱠᱚᱱᱰᱟᱠᱴᱟᱨ, ᱛᱟᱨ ᱢᱟᱫᱽᱫᱷᱚᱢ ᱛᱮᱫᱚ ᱤᱞᱮᱠᱴᱨᱤᱥᱤᱴᱤ ᱪᱟᱞᱟᱜ ᱠᱟᱱᱟ, ᱠᱤᱱᱛᱩ ᱚᱱᱟ ᱪᱮᱛᱟᱱ ᱨᱮ ᱡᱟᱦᱟᱸ ᱢᱮᱱᱟᱜ ᱟᱠᱟᱫᱟ ᱯᱞᱟᱥᱴᱤᱠ ᱨᱮᱱᱟᱜ ᱟᱵᱚᱨᱚᱱ, ᱚᱱᱟ ᱫᱚᱵᱚᱱ ᱢᱮᱛᱟᱜ ᱠᱟᱱᱟ ᱤᱱᱥᱩᱞᱮᱴᱟᱨ᱾ Woolen cloth keep the body warm in winter because, ᱢᱟᱱᱮ ᱩᱞᱮᱱ ᱨᱮᱱᱟᱜ ᱡᱟᱦᱟᱸ ᱡᱟᱢᱟ ᱠᱟᱯᱚᱲ ᱦᱩᱭᱩᱜ ᱠᱟᱱᱟ, ᱚᱱᱟ ᱫᱚ ᱡᱚᱠᱷᱚᱱ ᱥᱤᱛ ᱠᱟᱞ ᱨᱮᱵᱚᱱ ᱦᱚᱨᱚᱜ ᱛᱟᱦᱮᱱᱟ, ᱛᱟᱦᱚᱞᱮ ᱠᱷᱟᱱ ᱫᱚ ᱟᱵᱚᱣᱟᱜ ᱡᱟᱦᱟᱸ ᱦᱚᱲᱢᱚ ᱢᱮᱱᱟᱜ ᱟᱠᱟᱫᱟ, ᱚᱱᱟ ᱜᱚᱨᱚᱢ ᱜᱮ ᱫᱚᱦᱚᱭ ᱛᱟᱦᱮᱱᱟ᱾ ᱪᱮᱫᱟᱜ ᱮ ᱫᱚᱦᱚᱭ ᱛᱟᱦᱮᱱᱟ? ᱛᱟᱦᱞᱮ wool is a bad conductor of heat, ᱥᱮ wool is a good conductor of heat, ᱥᱮ wool is increase the body temperature. ᱢᱟᱱᱮ ᱯᱨᱚᱛᱷᱚᱢ ᱦᱩᱭᱩᱜ ᱠᱟᱱᱟ ᱵᱮᱰ ᱠᱚᱱᱰᱟᱠᱴᱚᱨ᱾ ᱵᱮᱰ ᱠᱚᱱᱰᱟᱠᱴᱚᱨ ᱢᱟᱱᱮ ᱛᱟᱯ ᱢᱟᱱᱮ ᱵᱟᱭ ᱯᱚᱨᱤᱵᱚᱦᱚᱱ ᱛᱟᱦᱮᱱᱟ᱾ ᱜᱩᱰ ᱠᱚᱱᱰᱟᱠᱴᱚᱨ ᱢᱟᱱᱮ ᱛᱟᱯ ᱮ ᱯᱚᱨᱤᱵᱚᱦᱚᱱ ᱛᱟᱦᱮᱱᱟ᱾ ᱟᱨ ᱪᱮᱫ ᱢᱮᱱᱫᱟᱭ ᱡᱮ wool increase the body temperature. ᱩᱞ ᱡᱟᱦᱟᱸ ᱩᱞ ᱨᱮᱱᱟᱜ ᱡᱟᱦᱟᱸ ᱡᱟᱢᱟ ᱠᱟᱯᱚᱲ, ᱚᱱᱟ ᱫᱚ ᱪᱮᱫ ᱵᱚᱰᱤ ᱨᱮᱱᱟᱜ ᱴᱮᱢᱯᱟᱨᱮᱪᱟᱨ ᱮ ᱵᱟᱲᱦᱟᱣ ᱛᱟᱦᱮᱱᱟ, ᱥᱮ ᱰᱤᱠᱨᱤᱡ ᱫᱟ ᱵᱚᱰᱤ ᱴᱮᱢᱯᱟᱨᱮᱪᱟᱨ, ᱥᱮ ᱵᱚᱰᱤ ᱴᱮᱢᱯᱟᱨᱮᱪᱟᱨ ᱢᱟᱱᱮ ᱦᱚᱲᱢᱚ ᱨᱮᱱᱟᱜ ᱡᱟᱦᱟᱸ ᱴᱮᱢᱯᱟᱨᱮᱪᱟᱨ ᱚᱱᱟᱭ ᱠᱚᱢ ᱛᱟᱦᱮᱱᱟ᱾ ᱛᱟᱦᱞᱮ ᱚᱠᱟᱴᱟᱜ ᱦᱩᱭᱩᱜᱼᱟ ᱞᱟᱹᱭ ᱛᱟᱵᱚᱱ ᱯᱮ ᱦᱟᱸᱜ᱾ ᱜᱚᱝᱠᱮ, option A. Option A, option A ᱢᱟᱱᱮ ᱩᱞ ᱡᱟᱦᱟᱸ ᱦᱩᱭᱩᱜ ᱠᱟᱱᱟ, ᱩᱞ ᱫᱚ ᱦᱩᱭᱩᱜ ᱠᱟᱱᱟ ᱛᱟᱯ ᱨᱮᱱᱟᱜ ᱵᱮᱰ ᱠᱚᱱᱰᱟᱠᱴᱚᱨ, ᱢᱟᱱᱮ ᱡᱟᱦᱟᱸ ᱟᱵᱚᱣᱟᱜ ᱡᱮ ᱡᱟᱦᱟᱸ ᱦᱚᱲᱢᱚ ᱢᱮᱱᱟᱜ ᱟᱠᱟᱫᱟ, ᱛᱟᱦᱞᱮ ᱦᱚᱲᱢᱚ ᱨᱮᱱᱟᱜ ᱡᱟᱦᱟᱸ ᱴᱮᱢᱯᱟᱨᱮᱪᱟᱨ, ᱦᱚᱲᱢᱚ ᱨᱮᱱᱟᱜ ᱡᱟᱦᱟᱸ ᱴᱮᱢᱯᱟᱨᱮᱪᱟᱨ, ᱚᱱᱟ ᱫᱚ ᱵᱟᱦᱨᱮ ᱥᱮᱱ ᱵᱟᱭ ᱪᱟᱞᱟᱣ ᱦᱚᱪᱚᱣᱟᱜ ᱠᱟᱱᱟ᱾ ᱦᱚᱲᱢᱚ ᱨᱮᱱᱟᱜ ᱡᱟᱦᱟᱸ ᱴᱮᱢᱯᱟᱨᱮᱪᱟᱨ, ᱚᱱᱟ ᱫᱚ ᱵᱟᱦᱨᱮ ᱥᱮᱱ ᱵᱟᱭ ᱪᱟᱞᱟᱣ ᱦᱚᱪᱚᱣᱟᱜ ᱠᱟᱱᱟ᱾ ᱡᱮᱢᱚᱱ ᱩᱞ ᱨᱮᱱᱟᱜ ᱡᱟᱦᱟᱸ ᱡᱟᱢᱟ ᱠᱟᱯᱚᱲ ᱵᱚᱱ ᱦᱚᱨᱚᱜ ᱮᱫᱟ, ᱛᱟᱦᱞᱮ ᱠᱷᱟᱱ ᱫᱚ ᱱᱚᱣᱟ ᱦᱚᱲᱢᱚ ᱨᱮᱱᱟᱜ ᱡᱩᱫᱤ ᱴᱮᱢᱯᱟᱨᱮᱪᱟᱨ, ᱦᱚᱲᱢᱚ ᱨᱮᱱᱟᱜ ᱴᱮᱢᱯᱟᱨᱮᱪᱟᱨ ᱡᱩᱫᱤ 98.6 ᱰᱤᱜᱽᱨᱤ ᱯᱷᱟᱨᱮᱱᱦᱟᱭᱤᱴ ᱠᱤᱝᱵᱟ ᱯᱨᱟᱭ ᱜᱮ ᱛᱤᱱᱟᱹᱜ ᱰᱤᱜᱽᱨᱤ ᱱᱚᱣᱟ ᱥᱮᱱᱴᱤᱜᱨᱮᱰ ᱡᱩᱫᱤ ᱵᱚᱱ ᱠᱚᱱᱵᱷᱟᱨᱴᱟ, ᱛᱟᱦᱞᱮ ᱠᱷᱟᱱ ᱫᱚ ᱯᱨᱟᱭ 37 ᱰᱤᱜᱽᱨᱤ ᱥᱮᱱᱴᱤᱜᱨᱮᱰ ᱞᱮᱠᱟ ᱦᱤᱡᱩᱜᱼᱟ᱾ ᱛᱟᱦᱚᱞᱮ ᱡᱮᱦᱮᱛᱩ ᱵᱚᱰᱤ ᱨᱮᱱᱟᱜ ᱡᱟᱦᱟᱸ ᱴᱮᱢᱯᱟᱨᱮᱪᱟᱨ ᱢᱮᱱᱟᱜ ᱟᱠᱟᱫᱟ, ᱚᱱᱟ ᱵᱟᱦᱨᱮ ᱥᱮᱱ ᱵᱟᱝ ᱪᱟᱞᱟᱜ ᱠᱟᱱᱟ, ᱛᱟᱦᱞᱮ ᱚᱱᱟ ᱠᱷᱟᱹᱛᱤᱨ ᱛᱮ ᱱᱚᱣᱟ ᱩᱞ ᱨᱮᱱᱟᱜ ᱡᱟᱢᱟ ᱠᱟᱯᱚᱲ ᱫᱚ ᱟᱵᱚᱣᱟᱜ ᱵᱚᱰᱤ ᱱᱚᱣᱟ ᱥᱤᱛ ᱠᱟᱞ ᱨᱮ ᱜᱚᱨᱚᱢ ᱜᱮ ᱫᱚᱦᱚᱭ ᱛᱟᱦᱮᱱᱟ᱾ ᱛᱟᱦᱞᱮ wool is a bad conductor of heat. ᱟᱪᱪᱷᱟ, ᱱᱚᱰᱮ ᱢᱮᱱᱟᱜ ᱟᱠᱟᱫᱟ ᱠᱤᱪᱷᱩ ᱡᱮ which of the following is bad conductor of heat? ᱚᱠᱟᱴᱟᱜ ᱦᱩᱭᱩᱜᱼᱟ? ᱩᱞ ᱥᱮ ᱰᱟᱭᱢᱚᱱᱰ ᱢᱟᱱᱮ ᱦᱤᱨᱟ, ᱥᱮ ᱣᱟᱴᱟᱨ, ᱥᱮ ᱢᱟᱭᱠᱟ, ᱢᱟᱭᱠᱟ ᱢᱟᱱᱮ ᱦᱩᱭᱩᱜ ᱠᱟᱱᱟ ᱚᱵᱷᱨᱚ᱾ ᱚᱯᱥᱮᱱ ᱮ, ᱩᱰ, ᱠᱟᱴ᱾ ᱩᱰ ᱢᱟᱱᱮ ᱦᱩᱭᱩᱜ ᱠᱟᱱᱟ ᱠᱟᱴ᱾ ᱢᱟᱱᱮ ᱠᱟᱴ ᱢᱟᱫᱽᱫᱷᱚᱢ ᱛᱮᱫᱚ ᱡᱮ ᱛᱟᱯ ᱠᱤᱝᱵᱟ ᱛᱚᱲᱤᱛ ᱚᱠᱟᱴᱟᱜ ᱜᱮ ᱵᱟᱝ ᱯᱨᱚᱵᱟᱦ, ᱛᱟᱦᱚᱞᱮ ᱠᱷᱟᱱ ᱫᱚ ᱱᱚᱣᱟ ᱫᱚ ᱦᱩᱭᱩᱜ ᱠᱟᱱᱟ ᱢᱤᱫᱴᱮᱱ ᱵᱮᱰ ᱠᱚᱱᱰᱟᱠᱴᱚᱨ ᱨᱮᱱᱟᱜ ᱩᱫᱟᱦᱚᱨᱚᱱ᱾ ᱪᱮᱫ ᱢᱮᱱᱫᱟᱭ ᱡᱮ which of this is a very good conductor of electricity? ᱛᱟᱦᱚᱞᱮ ᱱᱚᱰᱮ ᱢᱮᱱᱟᱜ ᱟᱠᱟᱫᱟ ᱡᱟᱦᱟᱸ ᱫᱚ ᱵᱷᱮᱨᱤ ᱜᱩᱰ ᱠᱚᱱᱰᱟᱠᱴᱚᱨ, ᱢᱟᱱᱮ ᱡᱟᱦᱟᱸ ᱫᱚ ᱤᱞᱮᱠᱴᱨᱤᱥᱤᱴᱤ ᱪᱟᱞᱟᱜ ᱛᱟᱦᱮᱱᱟ ᱟᱨᱠᱤ, ᱢᱟᱱᱮ ᱤᱞᱮᱠᱴᱨᱤᱥᱤᱴᱤ ᱢᱤᱫ ᱡᱟᱭᱜᱟ ᱠᱷᱚᱱ ᱟᱨ ᱢᱤᱫ ᱡᱟᱭᱜᱟ ᱠᱷᱚᱱ ᱠᱚᱱᱰᱟᱠᱴᱚᱜ ᱛᱟᱦᱮᱱᱟ, ᱛᱟᱦᱚᱞᱮ ᱪᱮᱫ ᱦᱩᱭᱩᱜᱼᱟ? ᱢᱟᱭᱠᱟ ᱢᱟᱱᱮ ᱚᱵᱷᱨᱚ, ᱵᱮᱠᱮᱞᱟᱭᱤᱴ ᱱᱚᱣᱟ ᱫᱚ ᱢᱤᱫ ᱨᱚᱠᱚᱢ ᱨᱮᱱᱟᱜ ᱯᱞᱟᱥᱴᱤᱠ ᱠᱟᱱᱟ, ᱵᱮᱠᱮᱞᱟᱭᱤᱴ ᱱᱚᱣᱟ ᱫᱚ ᱢᱤᱫ ᱨᱚᱠᱚᱢ ᱯᱞᱟᱥᱴᱤᱠ ᱠᱟᱱᱟ, ᱜᱨᱟᱯᱷᱟᱭᱤᱴ ᱥᱮ ᱰᱨᱟᱭ ᱮᱭᱟᱨ, ᱥᱩᱥᱠᱚ ᱵᱟᱭᱩ᱾ ᱚᱯᱥᱮᱱ ᱮ, ᱢᱤᱠᱟ᱾ ᱦᱮᱸ, ᱚᱯᱥᱮᱱ? ᱜᱨᱟᱯᱷᱟᱭᱤᱴ᱾ ᱮ, ᱢᱤᱠᱟ᱾ ᱢᱟᱭᱠᱟ ᱢᱟᱱᱮ ᱫᱚ ᱚᱵᱷᱨᱚ ᱵᱚᱱ ᱢᱮᱛᱟᱜ ᱠᱟᱱᱟ, ᱚᱵᱷᱨᱚ᱾ ᱢᱟᱭᱠᱟ ᱢᱟᱱᱮ ᱦᱩᱭᱩᱜ ᱠᱟᱱᱟ ᱚᱵᱷᱨᱚ᱾ ᱚᱵᱷᱨᱚ ᱫᱚᱵᱚᱱ ᱧᱮᱞ ᱛᱟᱦᱮᱱᱟ ᱡᱮ ᱨᱟᱥᱛᱟ ᱜᱷᱟᱴ ᱨᱮ ᱢᱤᱫ ᱨᱚᱠᱚᱢ ᱪᱚᱠ ᱪᱚᱠ, ᱢᱟᱱᱮ ᱨᱟᱥᱛᱟ ᱜᱷᱟᱴ ᱨᱮ ᱢᱤᱫ ᱨᱚᱠᱚᱢ ᱪᱚᱠ ᱪᱚᱠ ᱯᱚᱫᱟᱨᱛᱷ, ᱢᱟᱱᱮ ᱤᱭᱟᱹ ᱨᱮᱱᱟᱜ ᱢᱤᱫ ᱨᱚᱠᱚᱢ ᱯᱟᱛᱷᱚᱨ ᱜᱮ ᱥᱟᱵ ᱠᱟᱜ ᱢᱮ, ᱟᱨ ᱚᱱᱟ ᱡᱚᱠᱷᱚᱱ ᱵᱚᱱ ᱪᱷᱟᱲᱟᱣ ᱞᱟᱹᱜᱤᱫᱚᱜᱼᱟ ᱠᱷᱟᱱ ᱫᱚ ᱪᱷᱟᱲᱟᱜ ᱛᱟᱦᱮᱱᱟ, ᱪᱚᱠ ᱪᱚᱠᱚᱜ ᱛᱟᱦᱮᱱᱟ, ᱟᱵᱟᱨ ᱪᱷᱟᱲᱟᱜ ᱛᱟᱦᱮᱱᱟ ᱱᱚᱝᱠᱟ, ᱟᱨ ᱜᱩᱲᱟᱹ ᱜᱩᱲᱟᱹ ᱜᱚᱫᱚᱜᱼᱟ᱾ ᱵᱟᱝ ᱜᱚᱝᱠᱮ, ᱚᱯᱥᱮᱱ ᱥᱤ ᱦᱩᱭᱩᱜᱼᱟ, ᱜᱨᱟᱯᱷᱟᱭᱤᱴ ᱦᱩᱭᱩᱜᱼᱟ, ᱜᱨᱟᱯᱷᱟᱭᱤᱴ᱾ ᱛᱟᱦᱞᱮ ᱢᱟᱭᱠᱟ ᱫᱚ ᱢᱤᱫ ᱨᱚᱠᱚᱢ ᱯᱟᱛᱷᱚᱨ ᱠᱟᱱ ᱜᱮᱭᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱛᱟᱦᱞᱮ ᱜᱨᱟᱯᱷᱟᱭᱤᱴ ᱦᱩᱭᱩᱜᱼᱟ᱾ ᱜᱨᱟᱯᱷᱟᱭᱤᱴ᱾ ᱟᱨ ᱜᱨᱟᱯᱷᱟᱭᱤᱴ ᱢᱟᱱᱮ ᱱᱚᱣᱟ ᱫᱚ ᱡᱟᱦᱟᱸ ᱯᱮᱱᱥᱤᱞ, ᱯᱮᱱᱥᱤᱞ ᱨᱮᱱᱟᱜ ᱡᱟᱦᱟᱸ ᱨᱩᱞ ᱯᱮᱱᱥᱤᱞ ᱡᱟᱦᱟᱸ ᱨᱮᱵᱚᱱ ᱤᱭᱩᱡᱽ ᱛᱟᱦᱮᱱᱟ, ᱚᱱᱟ ᱥᱤᱥ ᱴᱟᱜ ᱡᱟᱦᱟᱸ ᱦᱩᱭᱩᱜ ᱠᱟᱱᱟ, ᱚᱱᱟ ᱫᱚ ᱜᱨᱟᱯᱷᱟᱭᱤᱴ ᱨᱮᱱᱟᱜ ᱠᱟᱱᱟ᱾ ᱟᱨ ᱜᱨᱟᱯᱷᱟᱭᱤᱴ ᱢᱤᱫ ᱨᱚᱠᱚᱢ ᱫᱚ ᱱᱚᱣᱟ ᱫᱚ ᱪᱮᱫ ᱠᱟᱱᱟ? ᱢᱤᱫᱴᱮᱱ ᱪᱮᱫ ᱠᱚ ᱢᱮᱛᱟᱜ ᱠᱟᱱᱟ ᱱᱚᱣᱟ ᱫᱚ? ᱚᱫᱷᱟᱛᱩ ᱠᱟᱱᱟ᱾ ᱜᱨᱟᱯᱷᱟᱭᱤᱴ ᱢᱤᱫ ᱨᱚᱠᱚᱢ ᱚᱫᱷᱟᱛᱩ ᱠᱟᱱᱟ᱾ ᱛᱟᱦᱞᱮ ᱢᱤᱫᱴᱮᱱ ᱠᱚᱥᱪᱮᱱ ᱦᱩᱭᱩᱜ ᱛᱟᱦᱮᱱᱟ ᱱᱚᱰᱮ ᱠᱷᱚᱱᱟᱜ ᱜᱮ, ᱡᱮ ᱚᱫᱷᱟᱛᱩ ᱛᱚᱵᱩ ᱪᱤᱠᱟᱹᱭᱮᱫᱟᱭ ᱡᱮ ᱤᱞᱮᱠᱴᱨᱤᱥᱤᱴᱤ ᱠᱚᱱᱰᱟᱠᱴ ᱮᱫᱟᱭ᱾ ᱢᱟᱱᱮ ᱱᱚᱝᱠᱟᱱ ᱠᱚᱥᱪᱮᱱ ᱦᱩᱭ ᱫᱟᱲᱮᱭᱟᱜᱼᱟ ᱡᱮ ᱢᱤᱫᱴᱮᱱ ᱚᱫᱷᱟᱛᱩ ᱡᱟᱦᱟᱸ ᱫᱚ ᱤᱞᱮᱠᱴᱨᱤᱥᱤᱴᱤ, ᱢᱟᱱᱮ ᱮᱠᱪᱩᱭᱮᱞᱤ ᱵᱚ ᱪᱮᱫ ᱵᱚᱱ ᱵᱟᱲᱟᱭᱟ ᱡᱮ ᱫᱷᱟᱛᱩ ᱤᱞᱮᱠᱴᱨᱤᱥᱤᱴᱤ ᱫᱚ ᱠᱚᱱᱵᱷᱟᱨᱴ ᱛᱟᱦᱮᱱ, ᱢᱟᱱᱮ ᱠᱚᱱᱰᱟᱠᱴ ᱛᱟᱦᱮᱱᱟ, ᱢᱟᱱᱮ ᱢᱤᱫ ᱡᱟᱭᱜᱟ ᱠᱷᱚᱱᱟᱜ ᱟᱨ ᱢᱤᱫ ᱡᱟᱭᱜᱟ ᱫᱷᱟᱛᱩ ᱢᱟᱫᱽᱫᱷᱚᱢ ᱨᱮ ᱪᱟᱞᱟᱜ ᱛᱟᱦᱮᱱᱟ᱾ ᱠᱤᱱᱛᱩ ᱚᱫᱷᱟᱛᱩ ᱦᱚᱸ ᱤᱞᱮᱠᱴᱨᱤᱥᱤᱴᱤ ᱠᱚᱱᱵᱷᱟᱨᱴ, ᱢᱟᱱᱮ ᱠᱚᱱᱰᱟᱠᱴ ᱮᱫᱟᱭ, ᱛᱟᱦᱞᱮ ᱚᱱᱟ ᱫᱚ ᱦᱩᱭᱩᱜ ᱠᱟᱱᱟ ᱜᱨᱟᱯᱷᱟᱭᱤᱴ᱾ ᱛᱟᱦᱞᱮ ᱚᱯᱥᱮᱱ ᱥᱤ ᱦᱩᱭᱩᱜ ᱠᱟᱱ ᱛᱟᱵᱚᱱᱟ᱾ ᱟᱪᱪᱷᱟ, ᱰᱤᱭᱩ ᱴᱩ ᱯᱨᱮᱡᱮᱱᱥ ᱚᱯᱷ ᱪᱮᱫ ᱦᱩᱭᱩᱜᱼᱟ? In an object is conduct electricity. ᱛᱟᱦᱞᱮ ᱪᱮᱫ ᱢᱮᱱᱟᱜ ᱠᱷᱟᱹᱛᱤᱨ ᱡᱮ ᱡᱮᱠᱳᱱᱳ ᱵᱚᱥᱛᱩ ᱤᱞᱮᱠᱴᱨᱤᱥᱤᱴᱤ ᱠᱚᱱᱰᱟᱠᱴ ᱮᱫᱟᱭ, ᱢᱟᱱᱮ ᱮᱠ ᱡᱟᱭᱜᱟ ᱠᱷᱚᱱ ᱟᱨᱮᱠ ᱡᱟᱭᱜᱟ ᱤᱫᱤᱭᱮᱫᱟ ᱤᱞᱮᱠᱴᱨᱤᱠ ᱠᱟᱨᱮᱱᱴ, ᱢᱟᱱᱮ ᱪᱮᱫ ᱢᱮᱱᱟᱜ ᱠᱷᱟᱹᱛᱤᱨ ᱛᱮ ᱡᱮ ᱚᱱᱟ ᱵᱚᱥᱛᱩ ᱨᱮ ᱪᱮᱫ ᱛᱟᱦᱮᱱ, ᱢᱟᱱᱮ ᱚᱱᱟ ᱵᱚᱥᱛᱩ ᱨᱮ ᱪᱮᱫ ᱢᱮᱱᱟᱜᱼᱟ ᱡᱟᱨ ᱡᱚᱱᱱᱚ ᱪᱤᱠᱟᱹᱭᱮᱫᱟᱭ ᱡᱮ ᱤᱞᱮᱠᱴᱨᱤᱥᱤᱴᱤ ᱢᱤᱫ ᱡᱟᱭᱜᱟ ᱠᱷᱚᱱ ᱟᱨ ᱢᱤᱫ ᱡᱟᱭᱜᱟ ᱠᱚᱱᱰᱟᱠᱴ ᱮᱫᱟᱭ᱾ ᱪᱮᱫ ᱦᱩᱭᱩᱜᱼᱟ? ᱯᱚᱡᱤᱴᱨᱚᱱ᱾ ᱤᱞᱮᱠᱴᱨᱚᱱ ᱢᱮᱱᱟᱜᱼᱟ᱾ ᱛᱟᱦᱞᱮ ᱤᱞᱮᱠᱴᱨᱚᱱ᱾ ᱤᱞᱮᱠᱴᱨᱚᱱ, ᱤᱞᱮᱠᱴᱨᱚᱱ ᱢᱮᱱᱟᱜᱼᱟ, ᱚᱱᱟ ᱠᱷᱟᱹᱛᱤᱨ ᱛᱮ ᱪᱤᱠᱟᱹᱭᱮᱫᱟᱭ? ᱤᱞᱮᱠᱴᱨᱤᱥᱤᱴᱤ ᱠᱚᱱᱰᱟᱠᱴ ᱮᱫᱟᱭ᱾ ᱟᱨ ᱪᱮᱫ ᱵᱚᱱ ᱵᱟᱲᱟᱭᱟ ᱡᱮ ᱤᱞᱮᱠᱴᱨᱤᱥᱤᱴᱤ ᱚᱠᱟ ᱥᱮᱱ ᱪᱟᱞᱟᱜᱼᱟ? ᱡᱮ ᱤᱞᱮᱠᱴᱨᱚᱱ ᱡᱟᱦᱟᱸ ᱥᱮᱱ ᱪᱟᱞᱟᱜ ᱠᱟᱱᱟ, ᱚᱱᱟ ᱨᱮᱱᱟᱜ ᱚᱯᱳᱡᱤᱴ ᱥᱟᱭᱤᱰ ᱛᱮ ᱠᱟᱨᱮᱱᱴ ᱫᱚ ᱯᱷᱚᱞᱳᱜ ᱛᱟᱦᱮᱱᱟ᱾ ᱛᱟᱦᱞᱮ ᱡᱟᱦᱟᱸ ᱥᱮᱱ ᱤᱞᱮᱠᱴᱨᱤᱠ, ᱢᱟᱱᱮ ᱡᱟᱦᱟᱸ ᱥᱮᱱ ᱤᱞᱮᱠᱴᱨᱚᱱ ᱡᱟᱦᱟᱸ ᱥᱮᱫ ᱠᱚ ᱪᱟᱞᱟᱜᱼᱟ, ᱛᱟᱦᱞᱮ ᱚᱱᱟ ᱨᱮᱱᱟᱜ ᱚᱯᱳᱡᱤᱴ ᱥᱟᱭᱤᱰ ᱨᱮ ᱤᱞᱮᱠᱴᱨᱤᱥᱤᱴᱤ ᱪᱟᱞᱟᱜᱼᱟ᱾ ᱟᱪᱪᱷᱟ, ᱪᱮᱫ ᱢᱮᱱᱫᱟᱭ? Which of the following is the conductor of electric charge? ᱛᱟᱦᱞᱮ ᱢᱮᱱᱫᱟᱭ ᱡᱮ which of the following is the conductor of electric charge, ᱢᱟᱱᱮ ᱤᱞᱮᱠᱴᱨᱤᱠ ᱪᱟᱨᱡᱽ ᱮ ᱠᱚᱱᱰᱟᱠᱴ ᱮᱫᱟᱭ, ᱠᱚᱱᱰᱟᱠᱴᱚᱨ ᱠᱟᱱᱟᱭ, ᱤᱞᱮᱠᱴᱨᱤᱠ ᱪᱟᱨᱡᱽ ᱨᱮᱱᱟᱜ ᱠᱚᱱᱰᱟᱠᱴᱚᱨ᱾ ᱛᱟᱦᱞᱮ ᱪᱮᱫ ᱦᱩᱭᱩᱜᱼᱟ? ᱛᱟᱢᱟ᱾ Option C, copper. Copper, option C, copper. Electric charge ᱠᱤᱝᱵᱟ ᱡᱟᱦᱟᱸ ᱫᱚᱵᱚᱱ ᱢᱮᱛᱟᱜ ᱠᱟᱱᱟ ᱛᱚᱲᱤᱛ ᱟᱫᱷᱟᱱ᱾ ᱛᱟᱦᱞᱮ ᱛᱚᱲᱤᱛ ᱟᱫᱷᱟᱱᱮ ᱠᱚᱱᱰᱟᱠᱴ ᱮᱫᱟᱭ, ᱢᱟᱱᱮ ᱜᱮ ᱛᱚᱲᱤᱛ ᱠᱚᱱᱰᱟᱠᱴ ᱮᱫᱟᱭ᱾ ᱛᱟᱦᱞᱮ ᱦᱩᱭᱩᱜ ᱠᱟᱱᱟ ᱚᱯᱥᱮᱱ ᱥᱤ, ᱠᱚᱯᱟᱨ᱾ ᱟᱪᱪᱷᱟ, ᱱᱚᱰᱮ ᱪᱮᱫ ᱢᱮᱱᱟᱜ ᱟᱠᱟᱫᱟ? ᱯᱷᱟᱭᱤᱱᱰ ᱫᱟ ᱥᱤᱢᱤᱞᱟᱨᱤᱴᱤ, ᱢᱟᱱᱮ ᱥᱤᱢᱤᱞᱟᱨᱤᱴᱤ ᱢᱟᱱᱮ ᱥᱮᱢ ᱪᱮᱫ ᱠᱟᱱᱟ, of the following silver, copper, gold R aluminium. ᱪᱮᱫ ᱪᱮᱫ ᱢᱮᱱᱟᱜ ᱟᱠᱟᱫᱟ? ᱥᱤᱞᱵᱷᱟᱨ ᱢᱟᱱᱮ ᱨᱩᱯᱟ, ᱠᱚᱯᱟᱨ ᱢᱟᱱᱮ ᱛᱟᱢᱟ, ᱜᱳᱞᱰ ᱢᱟᱱᱮ ᱥᱚᱱᱟ, ᱟᱨ ᱮᱞᱩᱢᱤᱱᱤᱭᱟᱢ ᱢᱟᱱᱮ ᱦᱩᱭᱩᱜ ᱠᱟᱱᱟ ᱮᱞᱩᱢᱤᱱᱤᱭᱟᱢ᱾ ᱪᱮᱫ ᱢᱮᱱᱫᱟᱭ ᱡᱮ ᱛᱟᱦᱞᱮ ᱥᱤᱢᱤᱞᱟᱨᱤᱴᱤ ᱪᱮᱫ ᱢᱮᱱᱟᱜ ᱟᱠᱟᱫᱟ ᱱᱚᱣᱟ ᱠᱚ ᱢᱚᱫᱽᱫᱷᱮ ᱨᱮ? ᱢᱮᱱᱫᱟᱭ these are all good electrical insulator. Insulator ᱢᱟᱱᱮ ᱦᱩᱭᱩᱜ ᱠᱟᱱᱟ ᱱᱚᱱ ᱠᱚᱱᱰᱟᱠᱴᱚᱨ, ᱢᱟᱱᱮ ᱛᱚᱲᱤᱛ ᱯᱚᱨᱤᱵᱚᱦᱚᱱ ᱵᱟᱠᱚ ᱫᱟᱲᱮᱭᱟᱜᱼᱟ᱾ These all are precious metal, ᱢᱟᱱᱮ ᱯᱨᱮᱥᱤᱭᱟᱥ ᱢᱮᱴᱟᱞ ᱢᱟᱱᱮ ᱦᱩᱭᱩᱜ ᱠᱟᱱᱟ ᱥᱟᱱᱟᱢ ᱜᱮ ᱢᱩᱞᱞᱚᱵᱟᱱ ᱫᱷᱟᱛᱩ᱾ ᱟᱨ these all are good conductor, ᱛᱟᱦᱞᱮ ᱱᱚᱣᱟ ᱫᱚᱠᱚ ᱦᱩᱭᱩᱜ ᱠᱟᱱᱟ ᱜᱩᱰ ᱠᱚᱱᱰᱟᱠᱴᱚᱨ, ᱥᱮ this is no equality, ᱥᱮ ᱱᱚᱣᱟ ᱠᱚᱨᱮᱱᱟᱜ ᱠᱳᱱᱳ ᱤᱠᱩᱣᱮᱞᱤᱴᱤ ᱵᱟᱹᱱᱩᱜ ᱟᱠᱟᱫ ᱜᱮᱭᱟ, ᱥᱤᱢᱤᱞᱟᱨᱤᱴᱤ ᱵᱟᱹᱱᱩᱜ ᱟᱠᱟᱫ ᱜᱮᱭᱟ᱾ ᱚᱠᱟᱴᱟᱜ ᱦᱩᱭᱩᱜᱼᱟ? Option C, good conductor. Option C. Option C, ᱢᱟᱱᱮ ᱱᱚᱣᱟ ᱠᱚᱫᱚ ᱦᱩᱭᱩᱜ ᱠᱟᱱᱟ ᱡᱮ ᱥᱤᱞᱵᱷᱟᱨ, ᱠᱚᱯᱟᱨ, ᱜᱳᱞᱰ ᱟᱨ ᱮᱞᱩᱢᱤᱱᱤᱭᱟᱢ, ᱱᱚᱣᱟ ᱠᱚ ᱥᱟᱱᱟᱢ ᱜᱮ ᱦᱩᱭᱩᱜ ᱠᱟᱱᱟ ᱜᱩᱰ ᱠᱚᱱᱰᱟᱠᱴᱚᱨ᱾ ᱠᱳᱱᱳ ᱯᱚᱫᱟᱨᱛᱷᱚ ᱨᱮᱱᱟᱜ ᱜᱮ ᱟᱯᱟᱛᱚᱛᱚ ᱛᱤᱱᱟᱹᱜ ᱥᱴᱮᱴ ᱢᱮᱱᱟᱜ ᱟᱠᱟᱫᱟ, ᱢᱟᱱᱮ ᱚᱵᱚᱥᱛᱷᱟ ᱛᱤᱱᱟᱹᱜ, ᱡᱮᱢᱚᱱ ᱠᱚᱴᱷᱤᱱ, ᱛᱚᱨᱚᱞ ᱟᱨ ᱜᱮᱥ᱾ ᱡᱮᱠᱳᱱᱳ ᱢᱟᱱᱮ ᱯᱚᱫᱟᱨᱛᱷᱚ ᱢᱚᱴᱟᱢᱩᱴᱤ ᱯᱮᱭᱟ ᱚᱵᱚᱥᱛᱷᱟ ᱨᱮ ᱢᱮᱱᱟᱜ ᱟᱠᱟᱫᱟ᱾ ᱟᱨ ᱢᱤᱫᱴᱮᱱ ᱢᱮᱱᱟᱜ ᱟᱠᱟᱫᱟ ᱡᱟᱦᱟᱸ ᱫᱚᱵᱚᱱ ᱢᱮᱛᱟᱜ ᱠᱟᱱᱟ ᱯᱞᱟᱡᱽᱢᱟ ᱥᱴᱮᱴ, ᱢᱟᱱᱮ ᱱᱚᱣᱟ ᱫᱚ ᱦᱩᱭ ᱠᱟᱱᱟ ᱠᱚᱴᱷᱤᱱ, ᱵᱟᱝ ᱠᱚᱴᱷᱤᱱ ᱵᱟᱝ ᱛᱚᱨᱚᱞ᱾ ᱛᱟᱦᱞᱮ ᱥᱟᱫᱷᱟᱨᱚᱱᱛᱚ ᱦᱩᱭᱩᱜ ᱠᱟᱱᱟ ᱯᱚᱫᱟᱨᱛᱷᱚ ᱨᱮᱱᱟᱜ ᱯᱮᱭᱟ ᱥᱴᱮᱴ, ᱠᱤᱱᱛᱩ ᱯᱩᱱᱭᱟᱹ, ᱥᱟᱫᱷᱟᱨᱚᱱᱛᱚ ᱯᱮᱭᱟ ᱥᱴᱮᱴ ᱜᱮᱠᱚ ᱥᱟᱵ ᱛᱟᱦᱮᱱᱟ᱾ ᱟᱨ ᱢᱤᱫᱴᱮᱱ ᱥᱴᱮᱴ, ᱢᱟᱱᱮ ᱟᱨ ᱢᱤᱫᱴᱮᱱ ᱚᱵᱚᱥᱛᱷᱟ ᱫᱚ ᱦᱩᱭᱩᱜ ᱠᱟᱱᱟ ᱯᱞᱟᱡᱽᱢᱟ ᱥᱴᱮᱴ᱾ ᱛᱟᱦᱞᱮ ᱚᱱᱟ ᱫᱚ ᱠᱚᱴᱷᱤᱱ ᱟᱨ ᱛᱚᱨᱚᱞ ᱨᱮᱱᱟᱜ ᱢᱟᱡᱷᱟᱢᱟᱡᱷᱤ ᱡᱟᱦᱟᱸ ᱚᱵᱚᱥᱛᱷᱟ, ᱚᱱᱟ ᱫᱚᱠᱚ ᱢᱮᱛᱟᱜ ᱠᱟᱱᱟ ᱠᱚᱴᱷᱤᱱ ᱯᱞᱟᱡᱽᱢᱟ ᱚᱵᱚᱥᱛᱷᱟ᱾ ᱛᱟᱦᱞᱮ ᱠᱚᱴᱷᱤᱱ ᱯᱚᱫᱟᱨᱛᱷᱚ ᱠᱷᱚᱱᱟᱜ ᱛᱚᱨᱚᱞ ᱭᱟ ᱛᱚᱨᱚᱞ ᱠᱷᱚᱱᱟᱜ ᱜᱮᱥᱤᱭᱚ, ᱛᱟᱦᱞᱮ ᱢᱤᱫᱴᱮᱱ ᱚᱵᱚᱥᱛᱷᱟ ᱠᱷᱚᱱᱟᱜ ᱟᱨ ᱢᱤᱫᱴᱮᱱ ᱚᱵᱚᱥᱛᱷᱟ ᱨᱮ ᱟᱵᱚ ᱵᱚᱱ ᱠᱚᱱᱵᱷᱟᱨᱴ ᱫᱟᱲᱮᱭᱟᱜ ᱛᱟᱦᱮᱱᱟ᱾ ᱡᱮᱢᱚᱱ ᱠᱚᱴᱷᱤᱱ ᱯᱚᱫᱟᱨᱛᱷᱚ ᱡᱟᱦᱟᱸ ᱢᱮᱱᱟᱜ ᱟᱠᱟᱫᱟ, ᱡᱮᱢᱚᱱ ᱠᱚᱴᱷᱤᱱ ᱵᱚᱨᱚᱯᱷ ᱢᱮᱱᱟᱜ ᱟᱠᱟᱫᱟ, ᱵᱚᱨᱚᱯᱷ ᱨᱮ ᱡᱩᱫᱤ ᱦᱤᱴ ᱵᱚᱱ ᱮᱢᱟᱜᱼᱟ, ᱵᱚᱨᱚᱯᱷ ᱨᱮ ᱡᱩᱫᱤ ᱛᱟᱯ ᱵᱚᱱ ᱮᱢᱟᱜᱼᱟ, ᱛᱟᱦᱞᱮ ᱫᱷᱤᱨᱮ ᱫᱷᱤᱨᱮ ᱛᱮ ᱪᱤᱠᱟᱹᱜᱼᱟ? ᱵᱚᱨᱚᱯᱷ ᱠᱷᱚᱱᱟᱜ ᱛᱚᱨᱚᱞ ᱨᱮ ᱠᱚᱱᱵᱷᱟᱨᱴᱚᱜᱼᱟ᱾ ᱟᱵᱟᱨ ᱛᱚᱨᱚᱞ ᱯᱚᱫᱟᱨᱛᱷᱚ, ᱢᱟᱱᱮ ᱡᱚᱞ ᱠᱷᱚᱱᱟᱜ, ᱡᱚᱞ ᱨᱮ ᱡᱩᱫᱤ ᱟᱨᱚ ᱦᱤᱴ ᱵᱚᱱ ᱮᱢᱟᱜᱼᱟ, ᱛᱟᱦᱞᱮ ᱠᱷᱟᱱ ᱫᱚ ᱵᱟᱥᱯᱚ ᱨᱮ ᱠᱚᱱᱵᱷᱟᱨᱴᱚᱜᱼᱟ᱾ ᱚᱱᱠᱟᱜᱮ ᱡᱮ ᱠᱳᱱᱳ ᱜᱮᱥ ᱠᱷᱚᱱᱟᱜ, ᱢᱟᱱᱮ ᱱᱚᱜᱼᱚ ᱱᱚᱣᱟ ᱡᱟᱦᱟᱸ ᱥᱤᱢᱵᱚᱞ ᱢᱮᱱᱟᱜ ᱟᱠᱟᱫᱟ, ᱱᱚᱣᱟ ᱫᱚ ᱦᱩᱭᱩᱜ ᱠᱟᱱᱟ ᱦᱤᱴ ᱨᱮᱱᱟᱜ ᱥᱤᱢᱵᱚᱞ᱾ ᱟᱪᱪᱷᱟ, ᱱᱚᱣᱟ ᱡᱮᱢᱚᱱ ᱜᱮᱥᱤᱭᱚ ᱯᱚᱫᱟᱨᱛᱷᱚ, ᱛᱟᱦᱞᱮ ᱜᱮᱥ ᱠᱷᱚᱱᱟᱜ ᱡᱩᱫᱤ ᱛᱟᱯ ᱵᱚᱱ ᱥᱳᱥᱚᱱᱟ, ᱛᱟᱦᱞᱮ ᱜᱮᱥ ᱠᱷᱚᱱᱟᱜ ᱡᱩᱫᱤ ᱛᱟᱯ ᱥᱳᱥᱚᱱ ᱜᱟᱱᱚᱜᱼᱟ, ᱛᱟᱦᱞᱮ ᱠᱷᱟᱱ ᱟᱨᱚ ᱛᱚᱨᱚᱞ ᱨᱮ ᱦᱤᱡᱩᱜᱼᱟ᱾ ᱟᱨ ᱛᱚᱨᱚᱞ ᱠᱷᱚᱱᱟᱜ, ᱛᱚᱨᱚᱞ ᱨᱮᱱᱟᱜ ᱟᱨᱦᱚᱸ ᱡᱩᱫᱤ ᱛᱟᱯ ᱵᱚᱱ ᱥᱳᱥᱚᱱᱟ, ᱛᱟᱦᱞᱮ ᱛᱚᱨᱚᱞ ᱨᱮᱱᱟᱜ ᱟᱨᱦᱚᱸ ᱡᱩᱫᱤ ᱛᱟᱯ ᱥᱳᱥᱚᱱᱟ, ᱛᱟᱦᱞᱮ ᱛᱚᱨᱚᱞ ᱠᱷᱚᱱᱟᱜ ᱠᱚᱴᱷᱤᱱ ᱨᱮ ᱠᱚᱱᱵᱷᱟᱨᱴᱚᱜᱼᱟ᱾ ᱛᱟᱦᱞᱮ ᱡᱮ ᱠᱳᱱᱳ ᱠᱚᱴᱷᱤᱱ ᱯᱚᱫᱟᱨᱛᱷᱚ ᱨᱮᱜᱮ ᱡᱩᱫᱤ ᱛᱟᱯ ᱵᱚᱱ ᱮᱢᱟ, ᱛᱟᱦᱞᱮ ᱠᱷᱟᱱ ᱛᱚᱨᱚᱞ ᱨᱮ ᱦᱤᱡᱩᱜᱼᱟ᱾ ᱛᱟᱦᱞᱮ ᱛᱚᱨᱚᱞ ᱯᱚᱫᱟᱨᱛᱷᱚ ᱨᱮ ᱡᱩᱫᱤ ᱟᱨᱚ ᱛᱟᱯ ᱵᱚᱱ ᱮᱢᱟ, ᱛᱟᱦᱞᱮ ᱜᱮᱥ ᱨᱮ ᱠᱚᱱᱵᱷᱟᱨᱴᱚᱜᱼᱟ᱾ ᱟᱨ ᱜᱮᱥ ᱠᱷᱚᱱᱟᱜ ᱡᱩᱫᱤ ᱛᱟᱯ ᱵᱚᱱ ᱥᱳᱥᱚᱱᱟ, ᱛᱟᱦᱞᱮ ᱠᱷᱟᱱ ᱫᱚ ᱛᱚᱨᱚᱞ ᱨᱮ ᱦᱤᱡᱩᱜᱼᱟ᱾ ᱟᱨ ᱛᱚᱨᱚᱞ ᱠᱷᱚᱱᱟᱜ ᱡᱩᱫᱤ ᱟᱨᱦᱚᱸ ᱛᱟᱯ ᱵᱚᱱ ᱥᱳᱥᱚᱱᱟ, ᱛᱟᱦᱞᱮ ᱠᱷᱟᱱ ᱫᱚ ᱠᱚᱴᱷᱤᱱ ᱨᱮ᱾ ᱡᱮᱢᱚᱱ ᱠᱚᱴᱷᱤᱱ ᱯᱚᱫᱟᱨᱛᱷᱚ ᱡᱮᱢᱚᱱ ᱦᱩᱭᱩᱜ ᱠᱟᱱᱟ ᱵᱚᱨᱚᱯᱷ᱾ ᱵᱚᱨᱚᱯᱷ ᱨᱮ ᱡᱩᱫᱤ ᱛᱟᱯ ᱵᱚᱱ ᱮᱢᱟᱜᱼᱟ, ᱵᱚᱨᱚᱯᱷ, ᱵᱚᱨᱚᱯᱷ ᱨᱮ ᱡᱩᱫᱤ ᱛᱟᱯ ᱵᱚᱱ ᱮᱢᱟ, ᱛᱟᱦᱞᱮ ᱫᱷᱤᱨᱮ ᱫᱷᱤᱨᱮ, ᱡᱮᱢᱚᱱ ᱟᱭᱤᱥᱠᱨᱤᱢ, ᱟᱭᱤᱥᱠᱨᱤᱢ ᱡᱩᱫᱤ ᱱᱚᱝᱠᱟ ᱜᱮ ᱠᱷᱳᱞᱟ ᱢᱮᱞᱟᱢ ᱫᱚᱦᱚ ᱠᱟᱜᱼᱟ, ᱛᱟᱦᱞᱮ ᱫᱷᱤᱨᱮ ᱫᱷᱤᱨᱮ ᱛᱮ ᱪᱤᱠᱟᱹᱜᱼᱟ? ᱜᱚᱞᱟᱜᱼᱟ᱾ ᱢᱟᱱᱮ ᱡᱮᱦᱮᱛᱩ ᱵᱟᱦᱨᱮ ᱠᱷᱚᱱᱟᱜ ᱴᱮᱢᱯᱟᱨᱮᱪᱟᱨ ᱮ ᱦᱟᱛᱟᱣ ᱮᱫᱟ, ᱫᱷᱤᱨᱮ ᱫᱷᱤᱨᱮ ᱛᱮ ᱚᱱᱟ ᱫᱚ ᱪᱤᱠᱟᱹᱜᱼᱟ? ᱜᱚᱞᱟᱜᱼᱟ᱾ ᱛᱟᱦᱞᱮ ᱠᱷᱟᱱ ᱫᱚ ᱛᱚᱨᱚᱞ ᱨᱮ ᱠᱚᱱᱵᱷᱟᱨᱴᱚᱜᱼᱟ᱾ ᱟᱨ ᱛᱚᱨᱚᱞ, ᱡᱮᱢᱚᱱ ᱫᱟᱜ, ᱡᱚᱠᱷᱚᱱ ᱜᱮ ᱫᱟᱜ ᱨᱮ ᱡᱩᱫᱤ ᱟᱨᱦᱚᱸ ᱛᱟᱯ ᱵᱚᱱ ᱮᱢᱟᱜᱼᱟ, ᱛᱟᱦᱞᱮ ᱠᱷᱟᱱ ᱫᱚ ᱫᱷᱤᱨᱮ ᱫᱷᱤᱨᱮ ᱪᱤᱠᱟᱹᱜ ᱛᱟᱦᱮᱱᱟ? ᱵᱟᱥᱯᱚ ᱨᱮ ᱠᱚᱱᱵᱷᱟᱨᱴᱚᱜ ᱛᱟᱦᱮᱱᱟ᱾ ᱢᱟᱱᱮ ᱵᱟᱥᱯᱚ ᱢᱟᱱᱮ ᱜᱮᱥ ᱨᱮ ᱠᱚᱱᱵᱷᱟᱨᱴᱚᱜ ᱠᱟᱱᱟ᱾ ᱟᱨ ᱚᱱᱟ ᱵᱟᱥᱯᱚ ᱜᱮ ᱡᱩᱫᱤ ᱵᱚᱱ ᱢᱚᱱᱮ ᱠᱚᱨᱚ ᱡᱮ ᱢᱤᱫᱴᱮᱱ ᱯᱟᱛᱨᱚ ᱢᱮᱱᱟᱜ ᱟᱠᱟᱫᱟ, ᱡᱟᱦᱟᱸ ᱨᱮᱫᱚ ᱫᱟᱜ ᱢᱮᱱᱟᱜ ᱟᱠᱟᱫᱟ, ᱱᱚᱣᱟ ᱡᱩᱫᱤ ᱵᱚᱱ ᱦᱤᱴ ᱟᱵᱚᱱ, ᱛᱟᱦᱞᱮ ᱠᱷᱟᱱ ᱫᱚ ᱫᱟᱜ ᱫᱷᱤᱨᱮ ᱫᱷᱤᱨᱮ ᱛᱮ ᱵᱟᱥᱯᱚ ᱨᱮ ᱠᱚᱱᱵᱷᱟᱨᱴᱚᱜᱼᱟ᱾ ᱛᱟᱦᱞᱮ ᱵᱟᱥᱯᱚ ᱨᱮ, ᱱᱚᱣᱟ ᱵᱟᱥᱯᱚ ᱡᱩᱫᱤ ᱱᱚᱣᱟ ᱪᱮᱛᱟᱱ ᱨᱮ ᱢᱤᱫᱴᱮᱱ ᱛᱷᱟᱹᱨᱤ ᱠᱤᱝᱵᱟ ᱡᱟᱦᱟᱱᱟᱜ ᱵᱚᱱ ᱮᱢᱟᱜᱼᱟ, ᱛᱟᱦᱞᱮ ᱠᱷᱟᱱ ᱫᱚ ᱚᱱᱟ ᱵᱟᱥᱯᱚ ᱫᱷᱤᱨᱮ ᱫᱷᱤᱨᱮ ᱛᱮ ᱚᱱᱟ ᱛᱷᱟᱹᱨᱤ ᱨᱮ ᱪᱮᱫ ᱛᱟᱦᱮᱱᱟ? ᱟᱴᱠᱟᱜᱼᱟ᱾ ᱟᱨ ᱚᱸᱰᱮ ᱡᱮᱦᱮᱛᱩ ᱴᱮᱢᱯᱟᱨᱮᱪᱟᱨ ᱡᱩᱫᱤ ᱵᱚ ᱟᱨᱦᱚᱸ ᱱᱚᱸᱰᱮᱱᱟᱜ ᱠᱚᱢᱚᱜᱼᱟ, ᱛᱟᱦᱞᱮ ᱠᱷᱟᱱ ᱫᱚ ᱚᱱᱟ ᱫᱚ, ᱚᱱᱟ ᱵᱟᱥᱯᱚ ᱡᱟᱦᱟᱸ ᱢᱮᱱᱟᱜ ᱟᱠᱟᱫᱟ, ᱚᱱᱟ ᱫᱷᱤᱨᱮ ᱫᱷᱤᱨᱮ ᱛᱮ ᱟᱨᱦᱚᱸ ᱪᱮᱫ ᱨᱮ ᱠᱚᱱᱵᱷᱟᱨᱴᱚᱜ ᱛᱟᱦᱮᱱᱟ? ᱫᱟᱜ ᱨᱮ ᱠᱚᱱᱵᱷᱟᱨᱴᱚᱜ ᱛᱟᱦᱮᱱᱟ, ᱢᱟᱱᱮ ᱛᱚᱨᱚᱞ ᱨᱮ ᱠᱚᱱᱵᱷᱟᱨᱴᱚᱜ ᱛᱟᱦᱮᱱᱟ᱾ ᱟᱵᱟᱨ ᱡᱮᱠᱳᱱᱳ ᱛᱚᱨᱚᱞ ᱜᱮ, ᱡᱮᱢᱚᱱ ᱫᱟᱜ ᱜᱮ ᱡᱩᱫᱤ ᱯᱷᱨᱤᱡᱽ ᱨᱮᱵᱚᱱ ᱫᱚᱦᱚᱭᱟᱵᱚᱱ, ᱫᱷᱤᱨᱮ ᱫᱷᱤᱨᱮ ᱛᱮ ᱴᱮᱢᱯᱟᱨᱮᱪᱟᱨ ᱵᱚᱱ ᱠᱚᱢ ᱟᱵᱚᱱ, ᱛᱟᱦᱞᱮ ᱠᱷᱟᱱ ᱫᱚ ᱚᱱᱟ ᱛᱚᱨᱚᱞ ᱫᱷᱤᱨᱮ ᱫᱷᱤᱨᱮ ᱛᱮ ᱪᱮᱫ ᱨᱮ ᱠᱚᱱᱵᱷᱟᱨᱴᱚᱜ ᱛᱟᱦᱮᱱᱟ? ᱵᱚᱨᱚᱯᱷ ᱨᱮ᱾ ᱛᱟᱦᱞᱮ ᱡᱟᱦᱟᱸ ᱯᱚᱫᱟᱨᱛᱷᱚ ᱫᱚ, ᱢᱟᱱᱮ ᱡᱟᱦᱟᱸ ᱴᱮᱢᱯᱟᱨᱮᱪᱟᱨ ᱛᱮ ᱠᱳᱱᱳ ᱯᱚᱫᱟᱨᱛᱷᱚ ᱜᱮ ᱠᱚᱴᱷᱤᱱ ᱠᱷᱚᱱᱟᱜ ᱛᱚᱨᱚᱞᱚᱜ, ᱠᱚᱴᱷᱤᱱ ᱠᱷᱚᱱᱟᱜ ᱛᱚᱨᱚᱞᱚᱜ ᱠᱟᱱᱟ, ᱚᱱᱟ ᱫᱚᱵᱚᱱ ᱢᱮᱛᱟᱜ ᱠᱟᱱᱟ, ᱢᱟᱱᱮ ᱠᱚᱴᱷᱤᱱ ᱯᱚᱫᱟᱨᱛᱷᱚ ᱠᱷᱚᱱᱟᱜ ᱡᱩᱫᱤ ᱛᱚᱨᱚᱞ ᱦᱤᱡᱩᱜ ᱠᱟᱱᱟ, ᱢᱟᱱᱮ ᱢᱮᱞᱴᱚᱜ ᱠᱟᱱᱟ, ᱜᱚᱞᱚᱱ ᱦᱩᱭᱩᱜ ᱠᱟᱱᱟ, ᱛᱟᱦᱞᱮ ᱚᱱᱟ ᱴᱮᱢᱯᱟᱨᱮᱪᱟᱨ ᱫᱚᱵᱚᱱ ᱢᱮᱛᱟᱜ ᱠᱟᱱᱟ ᱢᱮᱞᱴᱤᱝ ᱯᱚᱭᱮᱱᱴ᱾ ᱢᱟᱱᱮ ᱜᱚᱞᱚᱱ ᱨᱮᱱᱟᱜ, ᱡᱮᱠᱳᱱᱳ ᱠᱚᱴᱷᱤᱱ ᱯᱚᱫᱟᱨᱛᱷᱚ ᱡᱟᱦᱟᱸ ᱫᱚ, ᱡᱟᱦᱟᱸ ᱛᱟᱯᱢᱟᱛᱨᱟ ᱨᱮᱫᱚ ᱠᱚᱴᱷᱤᱱ ᱠᱷᱚᱱᱟᱜ ᱛᱚᱨᱚᱞ ᱦᱤᱡᱩᱜ ᱠᱟᱱᱟ, ᱛᱟᱦᱞᱮ ᱚᱱᱟ ᱜᱚᱞᱚᱱ ᱨᱮᱱᱟᱜ ᱛᱟᱯᱢᱟᱛᱨᱟ, ᱠᱤᱝᱵᱟ ᱡᱟᱦᱟᱸ ᱵᱚᱱ ᱢᱮᱛᱟᱜ ᱠᱟᱱᱟ ᱵᱚᱱ ᱢᱮᱞᱴᱤᱝ ᱯᱚᱭᱮᱱᱴ᱾ ᱟᱨ ᱜᱮᱥ ᱠᱷᱚᱱᱟᱜ ᱡᱟᱦᱟᱸ, ᱢᱟᱱᱮ ᱛᱚᱨᱚᱞ ᱠᱷᱚᱱᱟᱜ ᱡᱟᱦᱟᱸ ᱜᱮᱥᱚᱜ ᱠᱟᱱᱟ, ᱛᱟᱦᱞᱮ ᱚᱱᱟ ᱫᱚᱵᱚᱱ ᱢᱮᱛᱟᱜᱼᱟ ᱡᱮ ᱛᱚᱨᱚᱞ ᱠᱷᱚᱱᱟᱜ ᱜᱮᱥ, ᱢᱟᱱᱮ ᱵᱚᱭᱮᱞ ᱦᱩᱭᱩᱜ ᱠᱟᱱᱟ, ᱚᱱᱟ ᱫᱚᱵᱚᱱ ᱢᱮᱛᱟᱜ ᱠᱟᱱᱟ ᱡᱟᱦᱟᱸ ᱛᱟᱯᱢᱟᱛᱨᱟ ᱨᱮ ᱡᱮᱢᱚᱱ ᱠᱚᱴᱷᱤᱱ, ᱢᱟᱱᱮ ᱛᱚᱨᱚᱞ ᱯᱚᱫᱟᱨᱛᱷᱚ, ᱡᱮᱢᱚᱱ 100 ᱰᱤᱜᱽᱨᱤ ᱥᱮᱱᱴᱤᱜᱨᱮᱰ ᱨᱮ ᱫᱟᱜ ᱪᱤᱠᱟᱹᱜ ᱠᱟᱱᱟ? ᱵᱚᱭᱮᱞᱚᱜ ᱠᱟᱱᱟ, ᱢᱟᱱᱮ ᱵᱟᱥᱯᱚ ᱨᱮ ᱠᱚᱱᱵᱷᱟᱨᱴᱚᱜ ᱠᱟᱱᱟ᱾ ᱛᱟᱦᱞᱮ ᱡᱚᱞ ᱨᱮᱱᱟᱜ ᱵᱚᱭᱞᱤᱝ ᱯᱚᱭᱮᱱᱴ ᱫᱚ ᱛᱤᱱᱟᱹᱜ ᱠᱟᱱᱟ? ᱡᱚᱞ ᱨᱮᱱᱟᱜ ᱵᱚᱭᱞᱤᱝ ᱯᱚᱭᱮᱱᱴ ᱫᱚᱵᱚᱱ ᱢᱮᱱ ᱫᱟᱲᱮᱭᱟᱜᱼᱟ 100 ᱰᱤᱜᱽᱨᱤ ᱥᱮᱱᱴᱤᱜᱨᱮᱰ᱾ ᱡᱮᱢᱚᱱ ᱠᱚᱴᱷᱤᱱ ᱠᱷᱚᱱᱟᱜ ᱜᱚᱞᱚᱱᱚᱜ ᱠᱟᱱᱟ, ᱢᱟᱱᱮ ᱜᱚᱞᱚᱱ, ᱠᱚᱴᱷᱤᱱ ᱠᱷᱚᱱᱟᱜ ᱡᱚᱠᱷᱚᱱ ᱛᱚᱨᱚᱞ ᱦᱤᱡᱩᱜ ᱠᱟᱱᱟ, ᱡᱮᱢᱚᱱ ᱥᱟᱵ ᱢᱮ 0 ᱰᱤᱜᱽᱨᱤ ᱥᱮᱱᱴᱤᱜᱨᱮᱰ ᱛᱮ ᱡᱮᱠᱳᱱᱳ ᱵᱚᱨᱚᱯᱷ ᱪᱤᱠᱟᱹᱜ ᱠᱟᱱᱟ? ᱵᱚᱨᱚᱯᱷ ᱠᱷᱚᱱᱟᱜ ᱜᱚᱞᱟᱜ ᱠᱟᱱᱟ᱾ ᱛᱟᱦᱞᱮ ᱱᱚᱜᱼᱚᱭ ᱞᱟᱝ ᱡᱮ ᱵᱚᱨᱚᱯᱷ ᱨᱮᱱᱟᱜ ᱡᱟᱦᱟᱸ ᱢᱮᱞᱴᱤᱝ ᱯᱚᱭᱮᱱᱴ, ᱚᱱᱟ ᱫᱚ ᱦᱩᱭᱩᱜ ᱠᱟᱱᱟ 0 ᱰᱤᱜᱽᱨᱤ ᱥᱮᱱᱴᱤᱜᱨᱮᱰ᱾ ᱟᱪᱪᱷᱟ, ᱱᱚᱰᱮ ᱮᱢ ᱢᱮᱱᱟᱜ ᱟᱠᱟᱫᱟ, ᱪᱮᱫ ᱠᱚ ᱢᱮᱱᱟᱜ ᱟᱠᱟᱫᱟ? What is the temperature when a solid object melt at atmospheric pressure to become a liquid? ᱢᱟᱱᱮ ᱱᱚᱣᱟ ᱴᱮᱢᱯᱟᱨᱮᱪᱟᱨ ᱫᱚ ᱪᱮᱫ ᱵᱚᱱ ᱢᱮᱛᱟᱜ ᱠᱟᱱᱟ? ᱦᱳᱭᱮᱱ ᱢᱮᱱᱫᱟᱭ ᱢᱤᱫᱴᱮᱱ ᱥᱚᱞᱤᱰ ᱚᱵᱡᱮᱠᱴ, ᱢᱟᱱᱮ ᱥᱚᱞᱤᱰ ᱢᱟᱱᱮ ᱠᱚᱴᱷᱤᱱ ᱵᱚᱥᱛᱩ, ᱢᱮᱞᱴ ᱮᱴ ᱮᱴᱢᱚᱥᱯᱷᱮᱨᱤᱠ ᱯᱨᱮᱥᱟᱨ, ᱢᱟᱱᱮ ᱮᱴ ᱮᱴᱢᱚᱥᱯᱷᱮᱨᱤᱠ ᱯᱨᱮᱥᱟᱨ ᱢᱟᱱᱮ ᱴᱩ ᱵᱤᱠᱟᱢ ᱮ ᱞᱤᱠᱩᱭᱤᱰ᱾ ᱢᱟᱱᱮ ᱮᱴᱢᱚᱥᱯᱷᱮᱨᱤᱠ ᱯᱨᱮᱥᱟᱨ ᱫᱚ ᱪᱮᱫ ᱵᱚᱱ ᱢᱮᱛᱟᱜ ᱠᱟᱱᱟ? ᱡᱮ 0 ᱰᱤᱜᱽᱨᱤ ᱥᱮᱱᱴᱤᱜᱨᱮᱰ ᱩଷ୍ଣତା ᱨᱮ 45 ᱰᱤᱜᱽᱨᱤ ᱚᱠᱠᱷᱟᱝᱥᱚ ᱨᱮ ᱯᱚᱨᱤᱵᱮᱥ ᱡᱟᱦᱟᱸ ᱪᱟᱯ ᱮ ᱮᱢᱟᱜ ᱛᱟᱦᱮᱱᱟ, ᱚᱱᱟ ᱜᱮᱵᱚᱱ ᱢᱮᱛᱟᱜ ᱠᱟᱱᱟ ᱮᱠ ᱮᱴᱢᱚᱥᱯᱷᱮᱨᱤᱠ ᱯᱨᱮᱥᱟᱨ᱾ ᱛᱟᱦᱞᱮ ᱮᱴᱢᱚᱥᱯᱷᱮᱨᱤᱠ ᱯᱨᱮᱥᱟᱨ ᱨᱮ ᱡᱮ ᱥᱚᱞᱤᱰ ᱚᱵᱡᱮᱠᱴ, ᱢᱟᱱᱮ ᱠᱚᱴᱷᱤᱱ ᱵᱚᱥᱛᱩ ᱡᱟᱦᱟᱸ ᱫᱚ ᱛᱚᱨᱚᱞ ᱨᱮ ᱠᱚᱱᱵᱷᱟᱨᱴᱚᱜ ᱠᱟᱱᱟ, ᱛᱟᱦᱞᱮ ᱚᱱᱟ ᱫᱚ ᱪᱮᱫ ᱵᱚᱱ ᱢᱮᱛᱟᱜᱼᱟ? ᱢᱮᱞᱴᱤᱝ, ᱢᱟᱱᱮ ᱠᱚᱴᱷᱤᱱ ᱠᱷᱚᱱᱟᱜ ᱥᱚᱞᱤᱰ, ᱢᱟᱱᱮ ᱥᱚᱞᱤᱰ ᱠᱷᱚᱱᱟᱜ ᱛᱚᱨᱚᱞ ᱨᱮ, ᱛᱟᱦᱞᱮ ᱥᱚᱞᱤᱰ ᱠᱷᱚᱱᱟᱜ ᱛᱚᱨᱚᱞ ᱨᱮ ᱡᱩᱫᱤ ᱦᱤᱡᱩᱜᱼᱟ, ᱛᱟᱦᱞᱮ ᱚᱱᱟ ᱫᱚᱵᱚᱱ ᱢᱮᱛᱟᱜ ᱠᱟᱱᱟ ᱢᱮᱞᱴᱤᱝ ᱯᱚᱭᱮᱱᱴ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ᱾ ᱢᱮᱞᱴᱤᱝ ᱯᱚᱭᱮᱱᱴ ᱢᱟᱱᱮ ᱦᱩᱭᱩᱜ ᱠᱟᱱᱟ ᱜᱚᱞᱚᱱᱟᱝᱠᱚ᱾ ᱜᱚᱞᱚᱱᱟᱝᱠᱚ᱾ ᱜᱷᱚᱱᱤᱵᱷᱚᱵᱚᱱ ᱫᱚ ᱛᱟᱦᱞᱮ? ᱜᱷᱚᱱᱤᱵᱷᱚᱵᱚᱱ ᱫᱚᱠᱚ ᱢᱮᱛᱟᱜ ᱠᱟᱱᱟ ᱡᱟᱦᱟᱸ ᱠᱚᱫᱚ, ᱜᱷᱚᱱᱤᱵᱷᱚᱵᱚᱱ ᱢᱟᱱᱮ ᱵᱟᱥᱯᱚ ᱠᱷᱚᱱᱟᱜ, ᱢᱟᱱᱮ ᱜᱮᱥ ᱠᱷᱚᱱᱟᱜ ᱡᱚᱠᱷᱚᱱ ᱞᱤᱠᱩᱭᱤᱰ ᱨᱮ ᱠᱚᱱᱵᱷᱟᱨᱴᱚᱜ ᱠᱟᱱᱟ᱾ ᱜᱷᱚᱱᱤᱵᱷᱚᱵᱚᱱ ᱢᱟᱱᱮ ᱦᱩᱭᱩᱜ ᱠᱟᱱᱟ ᱜᱮᱥ ᱠᱷᱚᱱᱟᱜ ᱛᱚᱨᱚᱞ ᱨᱮ ᱡᱚᱠᱷᱚᱱ ᱦᱩᱭᱩᱜ ᱠᱟᱱᱟ, ᱚᱱᱟ ᱫᱚᱠᱚ ᱢᱮᱛᱟᱜ ᱠᱟᱱᱟ ᱜᱷᱚᱱᱤᱵᱷᱚᱵᱚᱱ᱾ ᱟᱪᱪᱷᱟ, ᱞᱮᱴᱮᱱᱴ ᱦᱤᱴ᱾ ᱞᱮᱴᱮᱱᱴ ᱦᱤᱴ ᱫᱚ ᱚᱠᱟᱴᱟᱜ ᱠᱚ ᱢᱮᱛᱟᱜᱼᱟ? ᱟᱪᱪᱷᱟ, ᱱᱚᱜᱼᱚᱭ ᱵᱚᱭᱞᱤᱝ ᱯᱚᱭᱮᱱᱴ, ᱱᱚᱣᱟ ᱫᱚᱠᱚ ᱢᱮᱛᱟᱜ ᱠᱟᱱᱟ ᱪᱮᱫ? ᱥᱯᱷᱩᱴᱚᱱᱟᱝᱠᱚ᱾ ᱵᱚᱭᱞᱤᱝ ᱯᱚᱭᱮᱱᱴ ᱫᱚ ᱦᱩᱭᱩᱜ ᱠᱟᱱᱟ ᱥᱯᱷᱩᱴᱚᱱᱟᱝᱠᱚ, ᱢᱟᱱᱮ ᱦᱩᱭᱩᱜ ᱠᱟᱱᱟ ᱡᱮ ᱡᱟᱦᱟᱸ ᱥᱯᱷᱩᱴᱚᱱᱟᱝᱠᱚ ᱥᱮ ᱜᱚᱝᱠᱮ ᱵᱟᱥᱯᱤᱵᱷᱚᱵᱚᱱ? ᱵᱟᱥᱯᱤᱵᱷᱚᱵᱚᱱ ᱭᱟ ᱥᱯᱷᱩᱴᱚᱱᱟᱝᱠᱚ ᱡᱟᱦᱟᱸ, ᱚᱱᱟ ᱵᱟᱱᱟᱨ ᱮᱠᱤ ᱜᱮᱭᱟ ᱟᱨᱠᱤ᱾ ᱡᱮ ᱡᱟᱦᱟᱸ ᱴᱮᱢᱯᱟᱨᱮᱪᱟᱨ ᱫᱚ ᱞᱤᱠᱩᱭᱤᱰ ᱪᱮᱫ ᱨᱮ ᱠᱚᱱᱵᱷᱟᱨᱴᱚᱜ ᱠᱟᱱᱟ? ᱜᱮᱥ ᱨᱮ ᱠᱚᱱᱵᱷᱟᱨᱴᱚᱜ ᱠᱟᱱᱟ, ᱛᱟᱦᱞᱮ ᱚᱱᱟ ᱜᱮᱵᱚᱱ ᱢᱮᱛᱟᱜ ᱠᱟᱱᱟ ᱵᱚᱭᱞᱤᱝ ᱯᱚᱭᱮᱱᱴ ᱭᱟ ᱥᱯᱷᱩᱴᱚᱱᱟᱝᱠᱚ᱾ ᱟᱪᱪᱷᱟ, ᱞᱮᱴᱮᱱᱴ ᱦᱤᱴ, ᱞᱮᱴᱮᱱᱴ ᱦᱤᱴ ᱫᱚ ᱚᱠᱟᱴᱟᱜ ᱠᱚ ᱢᱮᱛᱟᱜ ᱠᱟᱱᱟ? ᱞᱮᱴᱮᱱᱴ ᱦᱤᱴ ᱫᱚ ᱦᱩᱭᱩᱜ ᱠᱟᱱᱟ ᱡᱮ ᱠᱳᱱᱳ, ᱢᱟᱱᱮ, ᱮᱠᱚᱠ ᱵᱷᱚᱨ ᱨᱮᱱᱟᱜ ᱠᱳᱱᱳ ᱵᱚᱥᱛᱩ ᱡᱚᱠᱷᱚᱱ ᱜᱮ, ᱱᱚᱜᱼᱚᱭ ᱞᱟᱝ ᱡᱮ ᱡᱩᱫᱤ ᱵᱚᱨᱚᱯᱷ ᱢᱮᱱᱟᱜ ᱟᱠᱟᱫᱟ, ᱛᱟᱦᱞᱮ ᱵᱚᱨᱚᱯᱷ 0 ᱰᱤᱜᱽᱨᱤ ᱥᱮᱱᱴᱤᱜᱨᱮᱰ, ᱥᱟᱵ ᱠᱟᱜ ᱢᱮ ᱱᱚᱣᱟ ᱫᱚ 1 ᱜᱨᱟᱢ ᱨᱮᱱᱟᱜ ᱵᱚᱨᱚᱯᱷ ᱠᱟᱱᱟ, ᱛᱟᱦᱞᱮ 0 ᱰᱤᱜᱽᱨᱤ ᱥᱮᱱᱴᱤᱜᱨᱮᱰ ᱨᱮᱱᱟᱜ ᱵᱚᱨᱚᱯᱷ 0 ᱰᱤᱜᱽᱨᱤ ᱥᱮᱱᱴᱤᱜᱨᱮᱰ ᱨᱮᱱᱟᱜ ᱫᱟᱜ ᱨᱮ ᱠᱚᱱᱵᱷᱟᱨᱴ ᱦᱩᱭᱩᱜ ᱛᱮ ᱡᱟᱦᱟᱸ ᱛᱤᱱᱟᱹᱜ, ᱡᱮᱢᱚᱱ ᱵᱚᱨᱚᱯᱷ ᱢᱮᱱᱟᱜ ᱟᱠᱟᱫᱟ ᱡᱟᱦᱟᱸ, ᱛᱟᱦᱞᱮ ᱵᱚᱨᱚᱯᱷ ᱨᱮ ᱡᱚᱠᱷᱚᱱ ᱜᱮ ᱦᱤᱴ ᱵᱚᱱ ᱮᱢᱟᱜᱼᱟ, ᱛᱟᱦᱞᱮ ᱫᱷᱤᱨᱮ ᱫᱷᱤᱨᱮ ᱛᱮ ᱜᱚᱞᱟᱜᱼᱟ, ᱛᱮ ᱡᱚᱞ ᱨᱮ ᱠᱚᱱᱵᱷᱟᱨᱴᱚᱜ ᱠᱟᱱᱟ᱾ ᱛᱟᱦᱞᱮ ᱵᱚᱨᱚᱯᱷ ᱠᱷᱚᱱᱟᱜ ᱡᱚᱞ ᱨᱮ ᱠᱚᱱᱵᱷᱟᱨᱴᱚᱜ ᱠᱟᱱᱟ, ᱛᱟᱦᱚᱞᱮ ᱠᱷᱟᱱ ᱫᱚ 0 ᱰᱤᱜᱽᱨᱤ ᱥᱮᱱᱴᱤᱜᱨᱮᱰ ᱩଷ୍ণᱛᱟ ᱨᱮ ᱡᱟᱦᱟᱸ ᱵᱚᱨᱚᱯᱷ 0 ᱰᱤᱜᱽᱨᱤ ᱥᱮᱱᱴᱤᱜᱨᱮᱰ ᱨᱮᱱᱟᱜ ᱫᱟᱜ ᱨᱮ ᱠᱚᱱᱵᱷᱟᱨᱴ ᱦᱩᱭᱩᱜ ᱛᱮ ᱡᱟᱦᱟᱸ ᱴᱮᱢᱯᱟᱨᱮᱪᱟᱨ ᱞᱟᱜᱟᱜ ᱠᱟᱱᱟ, ᱢᱟᱱᱮ ᱚᱱᱟ ᱜᱮ ᱦᱩᱭᱩᱜ ᱠᱟᱱᱟ, ᱢᱟᱱᱮ ᱞᱮᱴᱮᱱᱴ ᱦᱤᱴ, ᱢᱟᱱᱮ ᱮᱠᱪᱩᱭᱮᱞᱤ ᱱᱚᱣᱟ ᱫᱚ ᱦᱩᱭᱩᱜ ᱠᱟᱱᱟ ᱞᱮᱴᱮᱱᱴ ᱦᱤᱴ ᱚᱯᱷ, ᱢᱟᱱᱮ fusion, latent heat of fusion, ᱢᱟᱱᱮ ᱠᱚᱴᱷᱤᱱ ᱠᱷᱚᱱᱟᱜ ᱛᱚᱨᱚᱞ ᱨᱮ, ᱢᱟᱱᱮ ᱠᱚᱴᱷᱤᱱ ᱠᱷᱚᱱᱟᱜ ᱛᱚᱨᱚᱞ ᱦᱩᱭᱩᱜ ᱛᱮ, ᱢᱟᱱᱮ ᱴᱮᱢᱯᱟᱨᱮᱪᱟᱨ ᱨᱮᱱᱟᱜ ᱡᱩᱫᱤ ᱠᱳᱱᱳ ᱯᱚᱨᱤᱵᱚᱨᱛᱚᱱ ᱵᱟᱝ ᱦᱩᱭᱩᱜᱼᱟ, ᱢᱟᱱᱮ 0 ᱰᱤᱜᱽᱨᱤ ᱥᱮᱱᱴᱤᱜᱨᱮᱰ ᱨᱮᱱᱟᱜ ᱠᱚᱴᱷᱤᱱ ᱯᱚᱫᱟᱨᱛᱷᱚ ᱛᱟᱦᱮᱸ ᱠᱟᱱᱟ, ᱛᱟᱦᱞᱮ 0 ᱰᱤᱜᱽᱨᱤ ᱥᱮᱱᱴᱤᱜᱨᱮᱰ ᱨᱮᱱᱟᱜ ᱜᱮ ᱛᱚᱨᱚᱞ ᱯᱚᱫᱟᱨᱛᱷᱚ ᱦᱩᱭᱩᱜ ᱛᱮ ᱡᱟᱦᱟᱸ ᱛᱤᱱᱟᱹᱜ ᱮᱠᱥᱴᱨᱟ ᱛᱟᱯ ᱞᱟᱜᱟᱜ ᱠᱟᱱᱟ, ᱛᱟᱦᱞᱮ ᱚᱱᱟ ᱛᱟᱯ ᱜᱮᱵᱚᱱ ᱢᱮᱛᱟᱜ ᱠᱟᱱᱟ ᱞᱮᱴᱮᱱᱴ ᱦᱤᱴ᱾ ᱢᱟᱱᱮ ᱡᱟᱦᱟᱸ ᱫᱚᱠᱚ ᱢᱮᱛᱟᱜ ᱠᱟᱱᱟ ᱞᱮᱴᱮᱱᱴ ᱦᱤᱴ, ᱢᱟᱱᱮ ᱦᱩᱭᱩᱜ ᱠᱟᱱᱟ ᱞᱤᱱ ᱛᱟᱯ᱾ ᱞᱤᱱ ᱛᱟᱯ᱾ ᱟᱨ ᱞᱮᱴᱮᱱᱴ, ᱡᱮ ᱞᱮᱴᱮᱱᱴ ᱦᱤᱴ ᱚᱯᱷ ᱯᱷᱤᱭᱩᱡᱚᱱ, ᱢᱟᱱᱮ ᱜᱚᱞᱚᱱᱮ ᱞᱤᱱ ᱛᱟᱯ᱾ ᱛᱟᱦᱞᱮ ᱜᱚᱞᱚᱱ ᱨᱮ ᱞᱤᱱ ᱛᱟᱯ ᱢᱟᱱᱮ ᱡᱮ 0 ᱰᱤᱜᱽᱨᱤ ᱥᱮᱱᱴᱤᱜᱨᱮᱰ ᱨᱮᱱᱟᱜ ᱠᱳᱱᱳ ᱯᱚᱫᱟᱨᱛᱷᱚ, ᱢᱟᱱᱮ ᱠᱚᱴᱷᱤᱱ ᱯᱚᱫᱟᱨᱛᱷᱚ 0 ᱰᱤᱜᱽᱨᱤ ᱥᱮᱱᱴᱤᱜᱨᱮᱰ ᱨᱮᱱᱟᱜ ᱜᱮ ᱛᱚᱨᱚᱞ ᱯᱚᱫᱟᱨᱛᱷᱚ ᱨᱮ ᱠᱚᱱᱵᱷᱟᱨᱴ ᱦᱩᱭᱩᱜ ᱛᱮ ᱡᱟᱦᱟᱸ ᱛᱤᱱᱟᱹᱜ ᱮᱠᱥᱴᱨᱟ ᱦᱤᱴ ᱞᱟᱜᱟᱜ ᱠᱟᱱᱟ, ᱢᱟᱱᱮ ᱱᱚᱜᱼᱚᱭ ᱡᱮ ᱮᱠᱥᱴᱨᱟ ᱦᱤᱴ ᱵᱚᱱ ᱮᱢᱟᱜ ᱠᱟᱱᱟ, ᱠᱤᱱᱛᱩ ᱛᱟᱯ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭᱩᱜ ᱠᱟᱱᱟ, ᱛᱟᱯᱢᱟᱛᱨᱟ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭᱩᱜ ᱠᱟᱱᱟ, ᱛᱟᱦᱚᱞᱮ ᱠᱷᱟᱱ ᱫᱚ ᱚᱱᱟ ᱮᱠᱥᱴᱨᱟ ᱦᱤᱴ ᱡᱟᱦᱟᱸ ᱞᱟᱜᱟᱜ ᱠᱟᱱᱟ, ᱚᱱᱟ ᱜᱮᱠᱚ ᱢᱮᱛᱟᱜ ᱠᱟᱱᱟ ᱠᱚ latent heat, latent heat of fusion, ᱢᱟᱱᱮ ᱱᱚᱣᱟ ᱫᱚ ᱦᱩᱭᱩᱜ ᱠᱟᱱᱟ ᱜᱚᱞᱚᱱ ᱨᱮᱱᱟᱜ ᱞᱤᱱ ᱛᱟᱯ, ᱜᱚᱞᱚᱱᱮ ᱞᱤᱱ ᱛᱟᱯ᱾ ᱟᱪᱪᱷᱟ, the temperature at which a liquid change from its liquid state to solid state is called. ᱛᱟᱦᱞᱮ ᱢᱮᱱᱫᱟ ᱡᱮ temperature at which a liquid state, ᱢᱟᱱᱮ liquid change its liquid state, ᱢᱟᱱᱮ ᱞᱤᱠᱩᱭᱤᱰ ᱥᱴᱮᱴ ᱠᱷᱚᱱᱟᱜ ᱚᱠᱟ ᱥᱴᱮᱴ ᱦᱤᱡᱩᱜ ᱠᱟᱱᱟ? ᱥᱚᱞᱤᱰ ᱨᱮ᱾ ᱛᱟᱦᱞᱮ ᱞᱤᱠᱩᱭᱤᱰ ᱠᱷᱚᱱᱟᱜ, ᱢᱟᱱᱮ ᱛᱚᱨᱚᱞ ᱠᱷᱚᱱᱟᱜ ᱪᱮᱫ ᱨᱮ ᱦᱤᱡᱩᱜ ᱠᱟᱱᱟ? ᱛᱚᱨᱚᱞ ᱠᱷᱚᱱᱟᱜ ᱠᱚᱴᱷᱤᱱ᱾ ᱠᱚᱴᱷᱤᱱ ᱨᱮ᱾ ᱛᱟᱦᱞᱮ ᱛᱚᱨᱚᱞ ᱠᱷᱚᱱᱟᱜ ᱠᱚᱴᱷᱤᱱ ᱨᱮ ᱦᱤᱡᱩᱜ ᱠᱟᱱᱟ, ᱛᱟᱦᱞᱮ ᱚᱱᱟ ᱫᱚ ᱪᱮᱫ ᱵᱚᱱ ᱢᱮᱛᱟᱜ ᱠᱟᱱᱟ? ᱡᱟᱦᱟᱸ ᱴᱮᱢᱯᱟᱨᱮᱪᱟᱨ ᱨᱮ ᱛᱚᱨᱚᱞ ᱠᱷᱚᱱᱟᱜ ᱠᱚᱴᱷᱤᱱ ᱦᱤᱡᱩᱜ ᱠᱟᱱᱟ, ᱚᱱᱟ ᱫᱚ ᱯᱷᱨᱤᱡᱤᱝ ᱯᱚᱭᱮᱱᱴ, ᱢᱟᱱᱮ ᱱᱚᱣᱟ ᱫᱚ ᱠᱚᱴᱷᱤᱱᱤ ᱵᱷᱚᱵᱚᱱ, ᱯᱷᱨᱤᱡᱤᱝ ᱯᱚᱭᱮᱱᱴ ᱵᱟ ᱠᱚᱴᱷᱤᱱᱤ ᱵᱷᱚᱵᱚᱱ ᱠᱚ ᱢᱮᱛᱟᱜ ᱠᱟᱱᱟ᱾ ᱛᱚᱨᱚᱞ ᱠᱷᱚᱱᱟᱜ ᱠᱚᱴᱷᱤᱱ ᱢᱟᱱᱮ ᱠᱚᱴᱷᱤᱱᱤ ᱵᱷᱚᱵᱚᱱ᱾ ᱟᱪᱪᱷᱟ, what is the physical state of water at 257 degree Celsius? ᱛᱟᱦᱞᱮ 277 ᱰᱤᱜᱽᱨᱤ ᱥᱮᱱᱴᱤᱜᱨᱮᱰ ᱨᱮ, ᱢᱟᱱᱮ, ᱡᱚᱞ ᱨᱮᱱᱟᱜ ᱯᱚᱡᱤᱥᱚᱱ ᱫᱚ ᱪᱮᱫ ᱦᱩᱭᱩᱜᱼᱟ? Plasma, gas, ᱥᱚᱞᱤᱰ ᱥᱮ ᱞᱤᱠᱩᱭᱤᱰ? ᱴᱷᱤᱠ ᱜᱮᱭᱟ, ᱞᱟᱹᱭ ᱛᱟᱵᱚᱱ ᱯᱮ᱾ ᱡᱮ ᱡᱚᱞ ᱨᱮ ᱡᱩᱫᱤ ᱟᱵᱚ ᱴᱮᱢᱯᱟᱨᱮᱪᱟᱨ ᱵᱚᱱ ᱮᱢᱟᱜᱼᱟ, ᱡᱚᱛᱚ ᱜᱮᱵᱚᱱ ᱵᱟᱲᱦᱟᱣᱟ, ᱛᱟᱦᱚᱞᱮ ᱠᱷᱟᱱ ᱫᱚ 100 ᱰᱤᱜᱽᱨᱤ ᱥᱮᱱᱴᱤᱜᱨᱮᱰ ᱨᱮ ᱪᱤᱠᱟᱹᱜ ᱠᱟᱱᱟ? 100 ᱰᱤᱜᱽᱨᱤ ᱥᱮᱱᱴᱤᱜᱨᱮᱰ ᱨᱮ ᱵᱟᱥᱯᱚ ᱨᱮ ᱠᱚᱱᱵᱷᱟᱨᱴᱚᱜ ᱠᱟᱱᱟ᱾ 100 ᱰᱤᱜᱽᱨᱤ ᱥᱮᱱᱴᱤᱜᱨᱮᱰ ᱡᱩᱫᱤ ᱵᱟᱥᱯᱚ ᱨᱮ ᱠᱚᱱᱵᱷᱟᱨᱴᱚᱜᱼᱟ, ᱛᱟᱦᱚᱞᱮ 257 ᱰᱤᱜᱽᱨᱤ ᱥᱮᱱᱴᱤᱜᱨᱮᱰ ᱨᱮᱫᱚ ᱪᱤᱠᱟᱹᱜᱼᱟ? ᱜᱮᱥ, ᱱᱚᱣᱟ ᱫᱚ ᱮᱠᱪᱩᱭᱮᱞᱤ ᱛᱚ ᱜᱮᱥ ᱨᱮ ᱠᱚᱱᱵᱷᱟᱨᱴ ᱟᱠᱟᱱᱟ᱾ ᱛᱟᱦᱚᱞᱮ ᱟᱨᱚ ᱜᱮᱥ ᱨᱮ ᱟᱨᱚ ᱡᱩᱫᱤ ᱴᱮᱢᱯᱟᱨᱮᱪᱟᱨ ᱮᱢ ᱮᱢᱟ, ᱛᱟᱦᱚᱞᱮ ᱚᱱᱟ ᱫᱚ ᱪᱤᱠᱟᱹᱜᱼᱟ? ᱜᱮᱥ ᱨᱮᱜᱮ ᱛᱟᱦᱮᱱᱟ᱾ ᱛᱟᱦᱚᱞᱮ ᱯᱷᱤᱡᱤᱠᱮᱞ ᱥᱴᱮᱴ ᱢᱟᱱᱮ ᱪᱮᱫ ᱦᱩᱭᱩᱜ ᱠᱟᱱᱟ? ᱜᱮᱥ᱾ ᱴᱷᱤᱠ ᱜᱮ ᱵᱩᱡᱷᱟᱹᱣ ᱧᱟᱢ ᱠᱟᱱᱟ? ᱜᱚᱢᱠᱮ, ᱜᱮᱥ ᱫᱚ ᱛᱤᱱᱟᱹᱜ ᱠᱷᱚᱡ ᱛᱤᱱᱟᱹᱜ ᱯᱚᱨᱡᱚᱱᱛᱚ ᱦᱩᱭᱩᱜᱼᱟ? ᱢᱟᱱᱮ ᱮᱠᱪᱩᱭᱮᱞᱤ ᱡᱮ ᱠᱳᱱᱳ, ᱢᱟᱱᱮ ᱡᱚᱛᱚ, ᱢᱟᱱᱮ ᱴᱮᱢᱯᱟᱨᱮᱪᱟᱨ ᱡᱩᱫᱤ ᱵᱚᱱ ᱵᱟᱲᱦᱟᱣ ᱟᱵᱚᱱ, ᱜᱮᱥ ᱨᱮᱱᱟᱜ ᱡᱟᱦᱟᱸ ᱴᱮᱢᱯᱟᱨᱮᱪᱟᱨ, ᱜᱮᱥ ᱨᱮ ᱡᱩᱫᱤ ᱟᱵᱚ ᱴᱮᱢᱯᱟᱨᱮᱪᱟᱨ ᱵᱚᱱ ᱵᱟᱲᱦᱟᱣᱟ, ᱛᱟᱦᱚᱞᱮ ᱟᱨᱦᱚᱸ ᱚᱱᱟ ᱫᱚ ᱜᱮᱥ ᱜᱮ, ᱢᱟᱱᱮ ᱪᱤᱠᱟᱹᱜᱼᱟ ᱟᱨᱠᱤ, ᱜᱮᱥ ᱜᱮ ᱛᱟᱦᱮᱱᱟ ᱚᱱᱟ ᱫᱚ᱾ ᱜᱮᱥ ᱨᱮ ᱡᱟᱦᱟᱸ ᱛᱤᱱᱟᱹᱜ ᱜᱮ ᱴᱮᱢᱯᱟᱨᱮᱪᱟᱨ ᱢᱟᱱᱮ ᱱᱚᱣᱟ ᱞᱤᱧ ᱞᱟᱹᱭ ᱦᱚᱪᱚᱭᱮᱫᱟ ᱡᱮ 100 ᱰᱤᱜᱽᱨᱤ ᱠᱷᱚᱱ ᱛᱤᱱᱟᱹᱜ ᱰᱤᱜᱽᱨᱤ ᱯᱚᱨᱡᱚᱱᱛᱚ ᱜᱮᱥ ᱤᱭᱟᱹᱛᱮ ᱛᱟᱦᱮᱱᱟ? ᱚᱱᱠᱟ ᱫᱚ ᱠᱳᱱᱳ ᱵᱟᱹᱱᱩᱜ ᱟᱠᱟᱫ ᱜᱮᱭᱟ ᱡᱮ ᱜᱮᱥ ᱠᱷᱚᱱᱟᱜ ᱡᱩᱫᱤ ᱟᱵᱚ ᱟᱨᱚ ᱢᱟᱱᱮ ᱢᱮᱱ ᱠᱮᱭᱟ, ᱜᱮᱥ ᱠᱷᱚᱱᱟᱜ ᱡᱩᱫᱤ ᱟᱵᱚ ᱵᱚ ᱢᱟᱱᱮ ᱱᱚᱰᱮ ᱠᱷᱚᱱᱟᱜ ᱴᱮᱢᱯᱟᱨᱮᱪᱟᱨ ᱱᱚᱣᱟ ᱡᱩᱫᱤ ᱫᱚ ᱵᱚᱱ ᱱᱚᱝᱠᱟ ᱞᱟᱹᱭ ᱜᱟᱱᱚᱜᱼᱟ ᱡᱮ ᱜᱚᱢᱠᱮ, ᱞᱟᱹᱭ ᱫᱟᱞᱤᱧ, ᱢᱮᱱᱫᱟᱹᱧ ᱱᱚᱣᱟ ᱫᱚ 100 ᱰᱤᱜᱽᱨᱤ ᱠᱷᱚᱱ ᱪᱮᱛᱟᱱ ᱰᱤᱜᱽᱨᱤ, ᱢᱟᱱᱮ ᱡᱟᱦᱟᱸ ᱛᱤᱱᱟᱹᱜ ᱜᱮ ᱦᱩᱭᱩᱜ, ᱢᱟᱱᱮ 5000 ᱰᱤᱜᱽᱨᱤ ᱦᱚᱸ ᱦᱩᱭ ᱫᱟᱲᱮᱭᱟᱜᱼᱟ, ᱢᱟᱱᱮ ᱜᱮᱥ ᱨᱮᱜᱮ ᱛᱟᱦᱮᱱᱟ, ᱥᱮ ᱪᱮᱫ? ᱦᱮᱸ᱾ ᱛᱟᱦᱞᱮ ᱡᱚᱠᱷᱚᱱ ᱱᱚᱰᱮ ᱠᱷᱚᱱᱟᱜ ᱴᱮᱢᱯᱟᱨᱮᱪᱟᱨ ᱵᱚᱱ ᱡᱚᱠᱷᱚᱱ ᱫᱷᱤᱨᱮ ᱫᱷᱤᱨᱮ ᱵᱚᱱ ᱩᱰᱩᱠ ᱟᱵᱚᱱ, ᱛᱟᱦᱞᱮ ᱠᱷᱟᱱ ᱫᱚ ᱞᱤᱠᱩᱭᱤᱰ ᱨᱮ ᱠᱚᱱᱵᱷᱟᱨᱴᱚᱜᱼᱟ᱾ ᱛᱟᱦᱞᱮ ᱟᱨᱦᱚᱸ ᱚᱸᱰᱮ ᱠᱷᱚᱱᱟᱜ ᱴᱮᱢᱯᱟᱨᱮᱪᱟᱨ ᱡᱩᱫᱤ ᱟᱨᱦᱚᱸ ᱵᱚᱱ ᱥᱳᱥᱚᱱ ᱟᱵᱚᱱ, ᱛᱟᱦᱞᱮ ᱠᱷᱟᱱ ᱫᱚ ᱠᱚᱴᱷᱤᱱ ᱨᱮ᱾ ᱠᱤᱱᱛᱩ ᱜᱮᱥ ᱠᱷᱚᱱᱟᱜ ᱜᱮ ᱡᱩᱫᱤ ᱟᱨᱦᱚᱸ ᱜᱮᱥ ᱴᱮᱢᱯᱟᱨᱮᱪᱟᱨ ᱮᱢ ᱮᱢᱟ, ᱛᱟᱦᱞᱮ ᱟᱨᱦᱚᱸ ᱢᱟᱱᱮ ᱜᱮᱥ ᱜᱮ ᱛᱟᱦᱮᱱᱟ ᱟᱨᱠᱤ᱾ The amount of heat per unit mass required to change a substance from a solid to liquid at the same temperature and pressure. ᱡᱩᱫᱤ ᱥᱮᱢ ᱴᱮᱢᱯᱟᱨᱮᱪᱟᱨ ᱢᱟᱱᱮ ᱥᱚᱢᱟᱱ ᱛᱟᱯᱢᱟᱛᱨᱟ ᱟᱨ ᱯᱨᱮᱥᱟᱨ ᱨᱮ, ᱪᱮᱫ ᱢᱮᱱᱫᱟᱭ ᱡᱮ ᱢᱟᱱᱮ ᱮᱠᱚᱠ ᱵᱷᱚᱨ ᱨᱮᱱᱟᱜ ᱠᱳᱱᱳ ᱵᱚᱥᱛᱩ ᱨᱮ ᱢᱟᱱᱮ ᱛᱤᱱᱟᱹᱜ ᱡᱟᱦᱟᱸ amount of heat per unit mass, ᱢᱟᱱᱮ ᱮᱠᱚᱠ ᱵᱷᱚᱨ ᱨᱮᱱᱟᱜ ᱠᱳᱱᱳ ᱵᱚᱥᱛᱩ ᱨᱮ ᱡᱟᱦᱟᱸ ᱮᱢᱟᱣᱩᱱᱴ ᱚᱯᱷ ᱦᱤᱴ ᱦᱩᱭᱩᱜ ᱠᱟᱱᱟ, ᱪᱮᱫ ᱢᱮᱱᱫᱟ, change a substance from solid to liquid. ᱛᱟᱦᱞᱮ ᱥᱚᱞᱤᱰ ᱠᱷᱚᱱᱟᱜ ᱞᱤᱠᱩᱭᱤᱰ ᱨᱮ ᱡᱮ ᱠᱚᱱᱵᱷᱟᱨᱴ ᱮᱫᱟᱭ, ᱠᱳᱱᱳ ᱴᱮᱢᱯᱟᱨᱮᱪᱟᱨ ᱟᱨ ᱯᱨᱮᱥᱟᱨ ᱨᱮᱱᱟᱜ ᱠᱳᱱᱳ ᱪᱮᱧᱡᱽ ᱵᱟᱝ ᱦᱩᱭᱩᱜ ᱠᱟᱱᱟ, ᱛᱟᱦᱚᱞᱮ ᱱᱚᱣᱟ ᱫᱚ ᱪᱮᱫ ᱵᱚᱱ ᱢᱮᱛᱟᱜᱼᱟ? ᱥᱚᱞᱤᱰ ᱠᱷᱚᱱᱟᱜ ᱞᱤᱠᱩᱭᱤᱰ ᱨᱮ ᱦᱤᱡᱩᱜ ᱠᱟᱱᱟ, ᱠᱳᱱᱳ ᱢᱟᱱᱮ ᱥᱚᱞᱤᱰ ᱛᱟᱦᱮᱸ ᱠᱟᱱᱟ, ᱥᱚᱞᱤᱰ ᱠᱷᱚᱱᱟᱜ ᱞᱤᱠᱩᱭᱤᱰ ᱨᱮ ᱠᱚᱱᱵᱷᱟᱨᱴᱚᱜ ᱠᱟᱱᱟ᱾ ᱛᱟᱦᱞᱮ ᱥᱚᱞᱤᱰ ᱠᱷᱚᱱᱟᱜ ᱞᱤᱠᱩᱭᱤᱰ ᱨᱮ ᱡᱚᱠᱷᱚᱱ ᱠᱚᱱᱵᱷᱟᱨᱴᱚᱜ ᱠᱟᱱᱟ, ᱟᱨ ᱠᱳᱱᱳ ᱴᱮᱢᱯᱟᱨᱮᱪᱟᱨ ᱨᱮᱱᱟᱜ ᱪᱮᱧᱡᱽ ᱵᱟᱝ ᱦᱩᱭᱩᱜ ᱠᱟᱱᱟ, ᱠᱤᱝᱵᱟ ᱯᱨᱮᱥᱟᱨ ᱨᱮᱱᱟᱜ ᱡᱩᱫᱤ ᱪᱮᱧᱡᱽ ᱵᱟᱝ ᱦᱩᱭᱩᱜᱼᱟ, ᱛᱟᱦᱚᱞᱮ ᱱᱚᱣᱟ ᱴᱮᱢᱯᱟᱨᱮᱪᱟᱨ ᱫᱚ ᱪᱮᱫ ᱵᱚᱱ ᱢᱮᱛᱟᱜ ᱠᱟᱱᱟ? ᱪᱮᱫ ᱵᱚᱱ ᱧᱮᱞ ᱠᱮᱫᱟ ᱱᱟᱥᱮᱱᱟᱜ ᱞᱟᱦᱟ ᱜᱮ, ᱡᱮ ᱞᱮᱴᱮᱱᱴ ᱦᱤᱴ ᱚᱯᱷ ᱯᱷᱤᱭᱩᱡᱚᱱ, ᱠᱤᱝᱵᱟ ᱱᱚᱣᱟ ᱫᱚ ᱪᱮᱫ ᱠᱚ ᱢᱮᱛᱟᱜ ᱠᱟᱱᱟ ᱛᱟᱦᱞᱮ? ᱞᱤᱠᱩᱭᱤᱰ ᱠᱷᱚᱱᱟᱜ, ᱥᱚᱞᱤᱰ ᱠᱷᱚᱱᱟᱜ ᱞᱤᱠᱩᱭᱤᱰ, ᱛᱟᱦᱞᱮ ᱥᱚᱞᱤᱰ ᱠᱷᱚᱱᱟᱜ ᱞᱤᱠᱩᱭᱤᱰ, ᱛᱟᱦᱞᱮ ᱞᱤᱠᱩᱭᱯᱷᱤᱠᱮᱥᱚᱱ, ᱢᱟᱱᱮ ᱡᱮ ᱠᱳᱱᱳ ᱡᱤᱱᱤᱥ ᱜᱮ ᱥᱚᱞᱤᱰ ᱠᱷᱚᱱᱟᱜ ᱞᱤᱠᱩᱭᱤᱰ ᱭᱟ ᱜᱮᱥ ᱠᱷᱚᱱᱟᱜ ᱞᱤᱠᱩᱭᱤᱰ ᱜᱮ ᱡᱚᱠᱷᱚᱱ ᱵᱚᱱ ᱠᱚᱱᱵᱷᱟᱨᱴ ᱟᱹᱜᱩᱭᱟ, ᱛᱟᱦᱞᱮ ᱠᱷᱟᱱ ᱫᱚ ᱚᱱᱟ ᱫᱚ ᱦᱩᱭᱩᱜ ᱠᱟᱱᱟ ᱞᱮᱴᱮᱱᱴ ᱦᱤᱴ ᱚᱯᱷ ᱞᱤᱠᱩᱭᱯᱷᱤᱠᱮᱥᱚᱱ᱾ ᱵᱷᱮᱯᱟᱨᱟᱭᱡᱮᱥᱚᱱ ᱫᱚ ᱚᱠᱟᱴᱟᱜ ᱠᱚ ᱢᱮᱛᱟᱜ ᱠᱟᱱᱟ? ᱵᱷᱮᱯᱟᱨᱟᱭᱡᱮᱥᱚᱱ ᱫᱚ ᱢᱟᱱᱮ ᱦᱩᱭᱩᱜ ᱠᱟᱱᱟ ᱡᱮ ᱡᱮᱠᱳᱱᱳ ᱛᱚᱨᱚᱞ ᱯᱚᱫᱟᱨᱛᱷᱚ ᱡᱚᱠᱷᱚᱱ ᱜᱮ ᱛᱟᱯ ᱵᱚᱱ ᱮᱢᱟᱜᱼᱟ, ᱛᱟᱦᱞᱮ ᱚᱱᱟ ᱫᱚ ᱵᱟᱥᱯᱚ ᱨᱮ ᱯᱚᱨᱤᱵᱚᱨᱛᱚᱱᱚᱜᱼᱟ, ᱛᱟᱦᱞᱮ ᱚᱱᱟ ᱫᱚᱠᱚ ᱢᱮᱛᱟᱜ ᱠᱟᱱᱟ ᱵᱷᱮᱯᱟᱨᱟᱭᱡᱮᱥᱚᱱ᱾ ᱟᱨ ᱥᱟᱵᱞᱤᱢᱮᱥᱚᱱ, ᱥᱟᱵᱞᱤᱢᱮᱥᱚᱱ ᱫᱚ ᱚᱠᱟᱴᱟᱜ ᱠᱚ ᱢᱮᱛᱟᱜ ᱠᱟᱱᱟ? ᱡᱮᱠᱳᱱᱳ ᱥᱚᱞᱤᱰ ᱠᱷᱚᱱᱟᱜ ᱰᱟᱭᱨᱮᱠᱴ ᱜᱮᱥ ᱠᱤᱝᱵᱟ ᱜᱮᱥ ᱠᱷᱚᱱᱟᱜ ᱰᱟᱭᱨᱮᱠᱴ ᱥᱚᱞᱤᱰ ᱡᱟᱦᱟᱸ ᱠᱚᱱᱵᱷᱟᱨᱥᱮᱥᱚᱱ ᱦᱩᱭᱩᱜ ᱠᱟᱱᱟ, ᱚᱱᱟ ᱠᱚ ᱢᱮᱛᱟᱜ ᱠᱟᱱᱟ ᱥᱟᱵᱞᱤᱢᱮᱥᱚᱱ᱾ ᱛᱟᱦᱞᱮ ᱢᱤᱫᱴᱮᱱ ᱩᱫᱟᱦᱚᱨᱚᱱ ᱵᱚᱱ ᱞᱟᱹᱭ ᱫᱟᱲᱮᱭᱟᱜᱼᱟ ᱡᱮ ᱥᱟᱵᱞᱤᱢᱮᱥᱚᱱ ᱨᱮᱱᱟᱜ, ᱡᱟᱦᱟᱸ ᱫᱚ ᱥᱟᱵᱞᱤᱢᱮᱥᱚᱱ ᱢᱟᱱᱮ ᱦᱩᱭᱩᱜ ᱠᱟᱱᱟ ᱡᱮᱠᱳᱱᱳ ᱢᱟᱱᱮ ᱠᱚᱴᱷᱤᱱ ᱯᱚᱫᱟᱨᱛᱷᱚ ᱠᱷᱚᱱᱟᱜ ᱛᱚᱨᱚᱞ ᱨᱮ ᱵᱟᱝ ᱠᱚᱱᱵᱷᱟᱨᱴ ᱠᱟᱛᱮ ᱰᱟᱭᱨᱮᱠᱴ ᱜᱮᱥ ᱨᱮ ᱠᱚᱱᱵᱷᱟᱨᱴᱚᱜ ᱠᱟᱱᱟ᱾ ᱟᱨ ᱚᱱᱟ ᱜᱮᱥ ᱠᱷᱚᱱᱟᱜ ᱡᱚᱠᱷᱚᱱ ᱵᱚᱱ ᱟᱹᱜᱩᱭᱟ, ᱛᱟᱦᱞᱮ ᱛᱚᱨᱚᱞ ᱨᱮ ᱵᱟᱝ ᱠᱚᱱᱵᱷᱟᱨᱴ ᱠᱟᱛᱮ ᱜᱮᱥ ᱠᱷᱚᱱᱟᱜ ᱰᱟᱭᱨᱮᱠᱴ ᱚᱠᱟᱨᱮ ᱦᱤᱡᱩᱜᱼᱟ? ᱠᱚᱴᱷᱤᱱ ᱨᱮ᱾ ᱛᱟᱦᱞᱮ ᱜᱮᱥ ᱠᱷᱚᱱᱟᱜ ᱰᱟᱭᱨᱮᱠᱴ ᱠᱚᱴᱷᱤᱱ ᱠᱤᱝᱵᱟ ᱠᱚᱴᱷᱤᱱ ᱠᱷᱚᱱᱟᱜ ᱰᱟᱭᱨᱮᱠᱴ ᱪᱮᱫ ᱨᱮ ᱦᱤᱡᱩᱜ ᱠᱟᱱᱟ? ᱛᱚᱨᱚᱞ ᱨᱮ, ᱥᱚᱨᱤ, ᱠᱚᱴᱷᱤᱱ ᱠᱷᱚᱱᱟᱜ ᱰᱟᱭᱨᱮᱠᱴ ᱜᱮᱥ ᱨᱮ, ᱟᱨ ᱜᱮᱥ ᱠᱷᱚᱱᱟᱜ ᱰᱟᱭᱨᱮᱠᱴ ᱠᱚᱴᱷᱤᱱ ᱨᱮ᱾ ᱚᱱᱠᱟᱱ ᱢᱤᱫᱴᱮᱱ ᱯᱚᱫᱟᱨᱛᱷᱚ ᱨᱮᱱᱟᱜ ᱩᱫᱟᱦᱚᱨᱚᱱ ᱵᱚᱱ ᱞᱟᱹᱭ ᱫᱟᱲᱮᱭᱟᱜ ᱠᱷᱟᱱ ᱞᱟᱹᱭ ᱛᱟᱵᱚᱱ ᱯᱮᱥᱮ᱾ ᱠᱚᱨᱯᱩᱨ ᱦᱩᱭᱩᱜᱼᱟ ᱠᱤ? ᱦᱮᱸ, ᱠᱚᱨᱯᱩᱨ᱾ ᱛᱟᱦᱞᱮ ᱠᱚᱨᱯᱩᱨ ᱨᱮ ᱡᱚᱠᱷᱚᱱ ᱜᱮ ᱦᱤᱴ ᱵᱚᱱ ᱮᱢᱟ, ᱛᱟᱦᱞᱮ ᱦᱤᱴ ᱠᱷᱚᱱ ᱰᱟᱭᱨᱮᱠᱴ, ᱢᱟᱱᱮ ᱠᱚᱴᱷᱤᱱ ᱠᱷᱚᱱᱟᱜ ᱰᱟᱭᱨᱮᱠᱴ ᱪᱮᱫ ᱨᱮ ᱦᱤᱡᱩᱜ ᱛᱟᱦᱮᱱᱟ? ᱠᱚᱱᱵᱷᱟᱨᱴᱚᱜ ᱛᱟᱦᱮᱱᱟ ᱜᱮᱥ ᱨᱮ᱾ ᱟᱨ ᱜᱮᱥ, ᱚᱱᱟ ᱜᱮᱥ ᱡᱚᱠᱷᱚᱱ ᱵᱚᱱ ᱩᱨᱫᱷᱚᱯᱟᱛᱚᱱ ᱯᱨᱚᱠᱨᱤᱭᱟ ᱛᱮ ᱡᱚᱠᱷᱚᱱ ᱚᱱᱟ ᱜᱮᱥ ᱟᱨᱚ ᱵᱚᱱ ᱪᱤᱠᱟᱹᱭᱟᱵᱚᱱ, ᱴᱷᱟᱱᱰᱟ ᱨᱩᱣᱟᱹᱲᱟᱵᱚᱱ, ᱛᱟᱦᱞᱮ ᱠᱷᱟᱱ ᱫᱚ ᱟᱨᱚ ᱰᱟᱭᱨᱮᱠᱴ ᱚᱱᱟ ᱜᱮᱥ ᱠᱷᱚᱱᱟᱜ ᱥᱚᱞᱤᱰ ᱨᱮ ᱵᱟᱝ ᱠᱚᱱᱵᱷᱟᱨᱴ ᱠᱟᱛᱮ ᱠᱚᱴᱷᱤᱱ ᱨᱮ ᱠᱚᱱᱵᱷᱟᱨᱴᱚᱜ ᱛᱟᱦᱮᱱᱟ᱾ ᱛᱟᱦᱞᱮ ᱱᱚᱜᱼᱚᱭ ᱞᱟᱝ ᱡᱮ ᱥᱚᱞᱤᱰ ᱠᱷᱚᱱᱟᱜ ᱞᱤᱠᱩᱭᱤᱰ ᱦᱩᱭᱩᱜ ᱠᱟᱱᱟ, ᱢᱟᱱᱮ ᱱᱚᱣᱟ ᱫᱚᱵᱚᱱ ᱢᱮᱛᱟᱜ ᱠᱟᱱᱟ ᱞᱮᱴᱮᱱᱴ ᱦᱤᱴ ᱚᱯᱷ ᱞᱤᱠᱩᱭᱯᱷᱤᱠᱮᱥᱚᱱ᱾ What cause water pipe blast at freezing temperature? ᱛᱟᱦᱞᱮ ᱯᱷᱨᱤᱡᱤᱝ ᱴᱮᱢᱯᱟᱨᱮᱪᱟᱨ ᱢᱟᱱᱮ ᱡᱚᱠᱷᱚᱱ ᱠᱳᱱᱳ, ᱢᱟᱱᱮ ᱵᱤᱥᱮᱥ ᱠᱚᱨᱮ ᱡᱩᱫᱤ ᱵᱚᱱ ᱧᱮᱞᱟ ᱡᱮ ᱡᱟᱦᱟᱸ ᱥᱤᱛ ᱯᱨᱚᱫᱷᱟᱱ ᱫᱮᱥ ᱨᱮ, ᱚᱸᱰᱮ ᱫᱚ ᱪᱤᱠᱟᱹᱭᱟ ᱡᱮ ᱡᱚᱠᱷᱚᱱ ᱠᱳᱱᱳ ᱫᱟᱜ ᱯᱟᱭᱤᱯ ᱨᱮ ᱡᱩᱫᱤ ᱵᱚᱨᱚᱯᱷ ᱡᱚᱢᱟᱭᱮᱱ ᱜᱮ, ᱛᱟᱦᱚᱞᱮ ᱪᱤᱠᱟᱹᱜᱼᱟ? ᱫᱷᱤᱨᱮ ᱫᱷᱤᱨᱮ ᱛᱮ ᱚᱱᱟ ᱯᱟᱭᱤᱯ ᱫᱚ ᱟᱫᱚ ᱵᱞᱟᱥᱴ ᱮᱱ ᱜᱮ, ᱢᱟᱱᱮ ᱵᱞᱟᱥᱴ ᱮᱱ ᱜᱮ, ᱢᱟᱱᱮ ᱪᱷᱤᱲᱟᱹᱣ ᱮᱱ ᱜᱮ, ᱵᱞᱟᱥᱴᱤᱝ ᱮᱱ ᱜᱮ᱾ ᱛᱟᱦᱞᱮ ᱵᱞᱟᱥᱴ ᱨᱮᱱᱟᱜ ᱠᱟᱨᱚᱱ ᱫᱚ ᱪᱮᱫ ᱦᱩᱭᱩᱜ ᱠᱟᱱᱟ? ᱮᱠᱥᱯᱮᱱᱥᱚᱱ, ᱢᱟᱱᱮ ᱦᱩᱭᱩᱜ ᱠᱟᱱᱟ ᱟᱭᱚᱛᱚᱱ ᱪᱤᱠᱟᱹᱜ ᱠᱟᱱᱟ? ᱵᱟᱲᱦᱟᱜ ᱠᱟᱱᱟ᱾ ᱛᱟᱦᱞᱮ ᱢᱮᱱ ᱦᱤᱭᱩᱢᱤᱰᱤᱯᱷᱤᱠᱮᱥᱚᱱ ᱢᱟᱱᱮ ᱟᱨᱫᱨᱚᱛᱟ, ᱱᱚᱣᱟ ᱫᱚ ᱠᱳᱱᱳ ᱵᱟᱝ ᱠᱟᱱᱟ᱾ ᱯᱨᱤᱡᱟᱨᱵᱷᱮᱥᱚᱱ ᱢᱟᱱᱮ ᱨᱟᱠᱷᱟ, ᱥᱚᱝᱨᱚᱠᱠᱷᱚᱱ, ᱭᱟ ᱠᱚᱱᱥᱴᱨᱟᱠᱥᱚᱱ ᱢᱟᱱᱮ ᱥᱚᱝᱠᱳᱪᱚᱱ, ᱚᱱᱟ ᱠᱚᱫᱚ ᱚᱠᱟᱴᱟᱜ ᱦᱚᱸ ᱵᱟᱝ ᱦᱩᱭᱩᱜ ᱠᱟᱱᱟ᱾ ᱛᱟᱦᱞᱮ ᱪᱮᱫ ᱠᱟᱱᱟ? ᱪᱮᱫᱟᱜ ᱵᱟᱲᱦᱟᱜ ᱠᱟᱱᱟ? ᱡᱮᱦᱮᱛᱩ ᱵᱞᱟᱥᱴᱚᱜ ᱠᱟᱱᱟ ᱪᱮᱫᱟᱜ? ᱯᱟᱭᱤᱯ ᱵᱞᱟᱥᱴ ᱨᱮᱱᱟᱜ ᱢᱮᱱ ᱠᱟᱨᱚᱱ ᱦᱩᱭᱩᱜ ᱠᱟᱱᱟ ᱮᱠᱥᱯᱮᱱᱥᱚᱱ᱾ ᱛᱟᱦᱞᱮ ᱡᱚᱞ ᱡᱚᱠᱷᱚᱱ ᱜᱮ ᱵᱚᱨᱚᱯᱷ ᱨᱮ ᱠᱚᱱᱵᱷᱟᱨᱴᱚᱜᱼᱟ, ᱛᱚᱠᱷᱚᱱ ᱫᱚ ᱚᱱᱟ ᱨᱮᱱᱟᱜ ᱟᱭᱚᱛᱚᱱ ᱵᱟᱲᱦᱟᱜ ᱛᱟᱦᱮᱱᱟ᱾ ᱚᱱᱟ ᱠᱷᱟᱹᱛᱤᱨ ᱛᱮ ᱡᱮᱢᱚᱱ ᱡᱩᱫᱤ ᱠᱳᱱᱳ ᱫᱟᱜ ᱨᱮᱱᱟᱜ ᱵᱳᱛᱚᱞ ᱡᱚᱠᱷᱚᱱ ᱜᱮ ᱯᱷᱨᱤᱡᱽ ᱨᱮᱵᱚᱱ ᱫᱚᱦᱚᱭᱟ, ᱛᱟᱦᱞᱮ ᱚᱱᱟ ᱫᱚ ᱮᱠᱫᱚᱢ ᱠᱚᱫᱚ ᱵᱟᱝ ᱵᱚᱱ ᱯᱮᱨᱮᱡ ᱠᱟᱜ ᱢᱟ᱾ ᱟᱨ ᱡᱩᱫᱤ ᱵᱚᱱ ᱮᱠᱫᱚᱢ ᱯᱩᱨᱟᱹᱯᱩᱨᱤ ᱵᱚᱱ ᱯᱮᱨᱮᱡᱟ, ᱛᱟᱦᱞᱮ ᱠᱷᱟᱱ ᱫᱚ ᱚᱱᱟ ᱡᱚᱠᱷᱚᱱ ᱜᱮ ᱚᱱᱟ ᱫᱟᱜ ᱵᱳᱛᱚᱞ ᱡᱚᱠᱷᱚᱱ ᱜᱮ ᱡᱩᱫᱤ ᱵᱟᱭ ᱪᱟᱱᱥ ᱵᱚᱨᱚᱯᱷ ᱨᱮ ᱠᱚᱱᱵᱷᱟᱨᱴᱚᱜᱼᱟ, ᱛᱟᱦᱞᱮ ᱠᱷᱟᱱ ᱫᱚ ᱚᱱᱟ ᱵᱳᱛᱚᱞ ᱦᱚᱸ ᱪᱤᱠᱟᱹᱜᱼᱟ? ᱵᱞᱟᱥᱴ ᱦᱩᱭ ᱫᱟᱲᱮᱭᱟᱜᱼᱟ᱾ ᱛᱟᱦᱞᱮ ᱚᱱᱟ ᱠᱷᱟᱹᱛᱤᱨ ᱛᱮ ᱠᱤᱪᱷᱩ ᱜᱟᱱ ᱡᱟᱭᱜᱟ ᱫᱚ ᱯᱷᱟᱸᱠᱟ ᱨᱮᱠᱚ ᱫᱚᱦᱚᱭ ᱠᱟᱜᱼᱟ ᱟᱨᱠᱤ᱾ What is the temperature at which the fluid start boiling at atmospheric pressure? What is the temperature at which the fluid, ᱢᱟᱱᱮ ᱯᱷᱞᱩᱭᱤᱰ ᱢᱟᱱᱮ ᱡᱟᱦᱟᱸ ᱫᱚ ᱞᱤᱠᱩᱭᱤᱰ ᱦᱩᱭ ᱫᱟᱲᱮᱭᱟᱜᱼᱟ, start boiling at atmospheric pressure? ᱛᱟᱦᱞᱮ ᱡᱟᱦᱟᱸ ᱴᱮᱢᱯᱟᱨᱮᱪᱟᱨ ᱨᱮᱫᱚ ᱞᱤᱠᱩᱭᱤᱰ ᱪᱤᱠᱟᱹᱜ ᱠᱟᱱᱟ, ᱵᱚᱭᱞᱤᱝ ᱢᱟᱱᱮ ᱯᱷᱩᱴᱚᱱ ᱥᱩᱨᱩᱜ ᱠᱟᱱᱟ, ᱛᱟᱦᱞᱮ ᱚᱱᱟ ᱴᱮᱢᱯᱟᱨᱮᱪᱟᱨ ᱫᱚ ᱪᱮᱫ ᱵᱚᱱ ᱢᱮᱛᱟᱜᱼᱟ? Boiling point. ᱛᱟᱦᱞᱮ ᱚᱯᱥᱮᱱ C ᱦᱩᱭᱩᱜ ᱠᱟᱱ ᱛᱟᱵᱚᱱᱟ, ᱡᱮ ᱡᱟᱦᱟᱸ ᱴᱮᱢᱯᱟᱨᱮᱪᱟᱨ ᱨᱮ ᱡᱮ ᱠᱳᱱᱳ ᱯᱷᱞᱩᱭᱤᱰ ᱭᱟ ᱞᱤᱠᱩᱭᱤᱰ ᱪᱤᱠᱟᱹᱜ ᱠᱟᱱᱟ, ᱵᱚᱭᱞᱤᱝ, ᱢᱟᱱᱮ ᱥᱯᱷᱩᱴᱚᱱ ᱥᱩᱨᱩᱜ ᱠᱟᱱᱟ, ᱛᱟᱦᱞᱮ ᱚᱱᱟ ᱫᱚᱵᱚᱱ ᱢᱮᱛᱟᱜᱼᱟ ᱵᱚᱭᱞᱤᱝ ᱯᱚᱭᱮᱱᱴ᱾ ᱜᱚᱝᱠᱮ, ᱚᱯᱥᱮᱱ A ᱨᱮᱱᱟᱜ ᱫᱚ ᱚᱠᱟᱴᱟᱜ ᱵᱚᱱ ᱢᱮᱛᱟᱜ ᱠᱟᱱᱟ? ᱚᱯᱥᱮᱱ A, option A ᱦᱩᱭᱩᱜ ᱠᱟᱱᱟ ᱯᱷᱤᱭᱩᱡᱚᱱ ᱦᱤᱴ, ᱢᱟᱱᱮ ᱯᱷᱤᱭᱩᱡᱚᱱ ᱦᱤᱴ ᱠᱤᱝᱵᱟ ᱱᱚᱣᱟ ᱫᱚᱠᱚ ᱢᱮᱛᱟᱜ ᱠᱟᱱᱟ ᱡᱮ ᱠᱚᱴᱷᱤᱱ ᱠᱷᱚᱱᱟᱜ ᱡᱟᱦᱟᱸ ᱛᱚᱨᱚᱞ ᱦᱩᱭᱩᱜ ᱠᱟᱱᱟ, ᱠᱚᱴᱷᱤᱱ ᱠᱷᱚᱱᱟᱜ ᱛᱚᱨᱚᱞ, ᱢᱟᱱᱮ ᱡᱮ ᱠᱳᱱᱳ ᱠᱚᱴᱷᱤᱱ ᱠᱷᱚᱱᱟᱜ ᱛᱚᱨᱚᱞ ᱡᱚᱠᱷᱚᱱ ᱜᱮ ᱠᱚᱱᱵᱷᱟᱨᱴᱚᱜᱼᱟ, ᱚᱱᱟ ᱫᱚ ᱦᱩᱭᱩᱜ ᱠᱟᱱᱟ ᱯᱷᱤᱭᱩᱡᱚᱱ᱾ ᱢᱟᱱᱮ ᱡᱮ ᱠᱳᱱᱳ ᱠᱚᱴᱷᱤᱱ ᱡᱤᱱᱤᱥ ᱢᱟᱱᱮ ᱨᱟᱹᱯᱩᱫᱚᱜ ᱠᱟᱱᱟ ᱡᱟᱦᱟᱸ ᱟᱨᱠᱤ, ᱡᱮᱢᱚᱱ ᱠᱳᱱᱳ ᱥᱚᱞᱤᱰ ᱛᱟᱦᱮᱱ ᱠᱟᱱᱟ, ᱚᱱᱟ ᱫᱷᱤᱨᱮ ᱫᱷᱤᱨᱮ ᱨᱟᱹᱯᱩᱫ ᱠᱟᱛᱮ ᱪᱤᱠᱟᱹᱜ ᱠᱟᱱᱟ? ᱛᱚᱨᱚᱞ ᱨᱮ ᱦᱤᱡᱩᱜ ᱠᱟᱱᱟ᱾ ᱯᱷᱤᱭᱩᱡᱚᱱ ᱤᱭᱟᱹ ᱢᱮᱞᱴᱤᱝᱚᱜ ᱠᱟᱱᱟ ᱡᱟᱦᱟᱸ, ᱮᱠᱤ ᱜᱮ᱾ ᱟᱪᱪᱷᱟ, water kept in an earthen pot remain cool even in summer. ᱛᱟᱦᱞᱮ ᱡᱮ ᱪᱮᱫ ᱢᱮᱱᱫᱟ ᱡᱮ ᱟᱨᱛᱷᱮᱱ ᱯᱚᱴ ᱢᱟᱱᱮ ᱦᱟᱥᱟ ᱨᱮᱱᱟᱜ ᱡᱟᱦᱟᱸ ᱴᱩᱠᱩᱡ ᱠᱚᱨᱮ ᱵᱚᱱ ᱫᱚᱦᱚ ᱠᱟᱜ ᱛᱟᱦᱮᱱᱟ, ᱚᱸᱰᱮ ᱫᱟᱜ ᱫᱚ ᱪᱮᱫᱟᱜ ᱥᱟᱢᱟᱨ ᱢᱟᱱᱮ ᱜᱨᱤᱥᱚ ᱠᱟᱞ ᱨᱮᱦᱚᱸ ᱴᱷᱟᱱᱰᱟ ᱜᱮ ᱛᱟᱦᱮᱱᱟ? ᱚᱱᱟ ᱨᱮᱱᱟᱜ ᱠᱟᱨᱚᱱ ᱪᱮᱫ ᱠᱟᱱᱟ? ᱤᱵᱷᱟᱯᱳᱨᱮᱥᱚᱱ ᱭᱟ ᱠᱚᱢᱯᱮᱠᱥᱚᱱ, ᱠᱚᱱᱵᱷᱟᱨᱥᱚᱱ ᱥᱮ ᱵᱷᱮᱯᱟᱨᱟᱭᱡᱮᱥᱚᱱ? ᱢᱟᱱᱮ ᱤᱵᱷᱟᱯᱳᱨᱮᱥᱚᱱ ᱢᱟᱱᱮ ᱜᱚᱝᱠᱮ ᱞᱤᱧ ᱞᱟᱹᱭᱫᱟ, ᱢᱮᱱᱫᱟᱹᱧ ᱚᱯᱥᱮᱱ ᱨᱮᱱᱟᱜ ᱵᱟᱝᱞᱟ ᱛᱮ ᱠᱟᱹᱴᱤᱡ ᱞᱟᱹᱭ ᱵᱤᱱ᱾ ᱟᱪᱪᱷᱟ, ᱤᱵᱷᱟᱯᱳᱨᱮᱥᱚᱱ ᱢᱟᱱᱮ ᱫᱚ ᱦᱩᱭᱩᱜ ᱠᱟᱱᱟ, ᱡᱮᱢᱚᱱ ᱵᱷᱮᱯᱟᱨᱟᱭᱡᱮᱥᱚᱱ ᱢᱟᱱᱮ ᱦᱩᱭᱩᱜ ᱠᱟᱱᱟ ᱪᱮᱫ? ᱵᱷᱮᱯᱟᱨᱟᱭᱡᱮᱥᱚᱱ ᱢᱟᱱᱮ ᱦᱩᱭᱩᱜ ᱠᱟᱱᱟ ᱡᱟᱦᱟᱸ ᱫᱚ ᱮᱠᱫᱚᱢ ᱵᱟᱥᱯᱚ, ᱢᱟᱱᱮ ᱜᱚᱨᱚᱢ ᱠᱟᱛᱮ ᱡᱟᱦᱟᱸ, ᱡᱮᱢᱚᱱ ᱡᱚᱞ 100 ᱰᱤᱜᱽᱨᱤ ᱥᱮᱱᱴᱤᱜᱨᱮᱰ ᱨᱮ ᱡᱚᱠᱷᱚᱱ ᱵᱚᱱ ᱟᱹᱜᱩᱭᱮᱫᱟ, ᱛᱟᱦᱞᱮ ᱚᱱᱟ ᱫᱚ ᱪᱤᱠᱟᱹᱜ ᱠᱟᱱᱟ? ᱵᱟᱥᱯᱚ ᱨᱮ ᱠᱚᱱᱵᱷᱟᱨᱴᱚᱜ ᱠᱟᱱᱟ᱾ ᱠᱤᱱᱛᱩ ᱡᱮ ᱠᱳᱱᱳ ᱴᱮᱢᱯᱟᱨᱮᱪᱟᱨ ᱨᱮᱜᱮ, ᱡᱮ ᱠᱳᱱᱳ ᱴᱮᱢᱯᱟᱨᱮᱪᱟᱨ ᱨᱮᱜᱮ ᱡᱩᱫᱤ ᱠᱳᱱᱳ ᱚᱱᱟ ᱠᱷᱚᱱᱟᱜ ᱠᱚᱢ ᱴᱮᱢᱯᱟᱨᱮᱪᱟᱨ ᱡᱩᱫᱤ ᱵᱚᱱ ᱢᱮᱱᱟ, ᱡᱮ ᱡᱮᱠᱳᱱᱳ ᱤᱵᱷᱟᱯᱚᱨᱮᱥᱚᱱ ᱟᱨ ᱵᱷᱮᱯᱟᱨᱟᱭᱡᱮᱥᱚᱱ ᱱᱟᱥᱮᱱᱟᱜ ᱯᱟᱨᱛᱷᱚᱠᱠᱚ ᱢᱮᱱᱟᱜ ᱟᱠᱟᱫᱟ᱾ ᱡᱮ ᱡᱚᱠᱷᱚᱱ ᱡᱩᱫᱤ ᱟᱵᱚ 100 ᱰᱤᱜᱽᱨᱤ ᱥᱮᱱᱴᱤᱜᱨᱮᱰ ᱨᱮᱵᱚᱱ ᱟᱹᱜᱩᱭᱟ, ᱛᱚᱠᱷᱚᱱ ᱜᱮ ᱡᱚᱠᱷᱚᱱ ᱡᱚᱞ ᱫᱚ ᱵᱟᱥᱯᱚ ᱨᱮ ᱠᱚᱱᱵᱷᱟᱨᱴᱚᱜ ᱠᱟᱱᱟ᱾ ᱠᱤᱱᱛᱩ ᱮᱵᱷᱟᱯᱚᱨᱮᱥᱚᱱ ᱫᱚ ᱡᱮᱠᱳᱱᱳ ᱴᱮᱢᱯᱟᱨᱮᱪᱟᱨ ᱨᱮᱜᱮ ᱦᱩᱭᱩᱜ ᱛᱟᱦᱮᱱᱟ᱾ ᱮᱵᱷᱟᱯᱚᱨᱮᱥᱚᱱ ᱫᱚ ᱢᱟᱱᱮ ᱡᱮᱠᱳᱱᱳ ᱴᱮᱢᱯᱟᱨᱮᱪᱟᱨ ᱨᱮᱜᱮ, ᱡᱮᱢᱚᱱ ᱡᱩᱫᱤ ᱡᱮᱠᱳᱱᱳ ᱡᱟᱭᱜᱟ ᱨᱮ ᱥᱟᱵ ᱠᱟᱜ ᱢᱮ ᱡᱩᱫᱤ ᱫᱟᱜ ᱢᱮᱱᱟᱜ ᱟᱠᱟᱫᱟ, ᱥᱟᱵ ᱠᱟᱜ ᱢᱮ ᱱᱮᱛᱟᱨ ᱡᱮᱠᱳᱱᱳ ᱡᱟᱭᱜᱟ ᱨᱮ ᱫᱟᱜ ᱢᱮᱱᱟᱜ ᱟᱠᱟᱫᱟ, ᱛᱟᱦᱞᱮ ᱠᱷᱟᱱ ᱫᱚ ᱚᱱᱟ ᱫᱚ ᱡᱮᱠᱳᱱᱳ ᱥᱚᱢᱚᱭ ᱜᱮ ᱪᱤᱠᱟᱹᱜ ᱠᱟᱱᱟ ᱡᱮ ᱫᱷᱤᱨᱮ ᱫᱷᱤᱨᱮ ᱛᱮ ᱚᱴᱟᱝᱚᱜ ᱥᱩᱨᱩᱜ ᱠᱟᱱᱟ᱾ ᱛᱟᱦᱞᱮ ᱚᱱᱟ ᱫᱚᱵᱚᱱ ᱢᱮᱛᱟᱜ ᱠᱟᱱᱟ ᱤᱵᱷᱟᱯᱚᱨᱮᱥᱚᱱ᱾ ᱟᱨ ᱵᱷᱮᱯᱟᱨᱟᱭᱡᱮᱥᱚᱱ ᱢᱟᱱᱮ ᱚᱱᱟ ᱫᱚ 100 ᱰᱤᱜᱽᱨᱤ ᱥᱮᱱᱴᱤᱜᱨᱮᱰ ᱡᱚᱠᱷᱚᱱ ᱟᱵᱚ ᱛᱟᱯ ᱮᱢ ᱠᱟᱛᱮ ᱵᱚᱱ, ᱡᱮᱠᱳᱱᱳ ᱫᱟᱜ ᱨᱮᱱᱟᱜ ᱡᱚᱠᱷᱚᱱ ᱜᱮ ᱟᱵᱚ 100 ᱰᱤᱜᱽᱨᱤ ᱥᱮᱱᱴᱤᱜᱨᱮᱰ ᱢᱟᱱᱮ ᱛᱟᱯᱢᱟᱛᱨᱟ ᱵᱚᱱ ᱯᱳᱸᱣᱪᱷᱟᱣ ᱮᱫᱟ, ᱩᱱᱨᱮ ᱪᱤᱠᱟᱹᱜ ᱠᱟᱱᱟ, ᱚᱱᱟ ᱫᱚ ᱫᱷᱤᱨᱮ ᱫᱷᱤᱨᱮ ᱛᱮ ᱵᱟᱥᱯᱚ ᱨᱮ ᱠᱚᱱᱵᱷᱟᱨᱴᱚᱜ ᱠᱟᱱᱟ᱾ ᱟᱨ ᱱᱚᱜᱼᱚ ᱱᱟ ᱤᱵᱷᱟᱯᱚᱨᱮᱥᱚᱱ ᱫᱚ ᱡᱮᱠᱳᱱᱳ ᱴᱮᱢᱯᱟᱨᱮᱪᱟᱨ ᱨᱮᱜᱮ ᱪᱤᱠᱟᱹᱜᱼᱟ, ᱡᱮ ᱫᱟᱜ ᱪᱤᱠᱟᱹᱜ ᱠᱟᱱᱟ ᱡᱮ ᱟᱯᱱᱟ ᱟᱯᱱᱤ ᱜᱮ ᱢᱟᱱᱮ ᱵᱟᱥᱯᱚ ᱨᱮ ᱠᱚᱱᱵᱷᱟᱨᱴᱚᱜ ᱠᱟᱱᱟ ᱠᱤᱝᱵᱟ ᱰᱤᱥᱮᱯᱤᱭᱟᱨᱚᱜ ᱠᱟᱱᱟ᱾ ᱜᱚᱝᱠᱮ, ᱮᱵᱷᱟᱯᱚᱨᱮᱥᱚᱱ ᱫᱚ ᱱᱚᱣᱟ ᱵᱚᱱ ᱞᱟᱹᱭ ᱫᱟᱲᱮᱭᱟᱜᱼᱟ, ᱡᱟᱦᱟᱸ ᱫᱚ ᱨᱟᱵᱟᱝ ᱫᱤᱱ ᱢᱟᱱᱮ ᱜᱟᱹᱰᱭᱟᱹ ᱠᱚᱨᱮ ᱡᱟᱦᱟᱸ ᱵᱟᱥᱯᱚ ᱦᱩᱭᱩᱜᱼᱟ᱾ ᱦᱳᱭ, ᱦᱳᱭ, ᱢᱟᱱᱮ ᱡᱮᱠᱳᱱᱳ ᱴᱮᱢᱯᱟᱨᱮᱪᱟᱨ ᱨᱮᱜᱮ ᱫᱷᱤᱨᱮ ᱫᱷᱤᱨᱮ ᱛᱮ, ᱡᱮᱢᱚᱱ ᱱᱮᱛᱟᱨ ᱦᱚᱸ ᱢᱟᱱᱮ ᱡᱟᱦᱟᱸ ᱨᱮᱜᱮ ᱫᱟᱜ ᱛᱟᱦᱮᱱ ᱠᱟᱱᱟ, ᱫᱷᱤᱨᱮ ᱫᱷᱤᱨᱮ ᱛᱮ ᱚᱱᱟ ᱫᱟᱜ ᱫᱚ ᱠᱤ ᱚᱱᱠᱟ ᱜᱮ ᱛᱟᱦᱮᱱ ᱠᱟᱱᱟ? ᱢᱟᱱᱮ ᱫᱷᱤᱨᱮ ᱫᱷᱤᱨᱮ ᱛᱮ ᱨᱚᱦᱚᱲᱚᱜ ᱠᱟᱱᱟ, ᱢᱟᱱᱮ ᱤᱭᱟᱹᱜ ᱠᱟᱱᱟ ᱟᱨᱠᱤ᱾ ᱚᱱᱟ ᱦᱩᱭᱩᱜ ᱠᱟᱱᱟ ᱮᱵᱷᱟᱯᱚᱨᱮᱥᱚᱱ ᱫᱚ᱾ ᱡᱮᱠᱳᱱᱳ ᱴᱮᱢᱯᱟᱨᱮᱪᱟᱨ ᱨᱮᱜᱮ ᱦᱩᱭᱩᱜ ᱛᱟᱦᱮᱱᱟ ᱮᱵᱷᱟᱯᱚᱨᱮᱥᱚᱱ ᱫᱚ᱾ ᱟᱨ ᱵᱷᱮᱯᱟᱨᱟᱭᱡᱮᱥᱚᱱ ᱫᱚ ᱡᱚᱠᱷᱚᱱ ᱫᱚ ᱵᱟᱥᱯᱤᱭᱚ, ᱢᱟᱱᱮ ᱜᱚᱨᱚᱢ ᱠᱟᱛᱮ ᱵᱚᱱ ᱡᱟᱦᱟᱸ ᱵᱚᱱ ᱠᱚᱱᱵᱷᱟᱨᱴ ᱮᱫᱟ ᱟᱨᱠᱤ, ᱢᱟᱱᱮ ᱞᱤᱠᱩᱭᱤᱰ ᱠᱷᱚᱱᱟᱜ ᱜᱮᱥ, ᱡᱚᱞ ᱠᱷᱚᱱᱟᱜ ᱵᱟᱥᱯᱚ ᱨᱮ᱾ ᱟᱨ ᱠᱚᱱᱵᱷᱟᱨᱥᱮᱥᱚᱱ ᱢᱟᱱᱮ ᱦᱩᱭᱩᱜ ᱠᱟᱱᱟ ᱪᱮᱫ, ᱡᱮ ᱠᱚᱱᱵᱷᱟᱨᱴ ᱮᱫᱟ ᱵᱚᱱ ᱢᱤᱫᱴᱮᱱ ᱯᱚᱡᱤᱥᱚᱱ ᱠᱷᱚᱱ ᱟᱨ ᱢᱤᱫᱴᱮᱱ ᱯᱚᱡᱤᱥᱚᱱ ᱨᱮ ᱠᱚᱱᱵᱷᱟᱨᱴᱚᱜ ᱠᱟᱱᱟ, ᱚᱱᱟ ᱫᱚ ᱠᱚᱱᱵᱷᱟᱨᱥᱮᱥᱚᱱ᱾ ᱠᱚᱢᱯᱮᱠᱥᱚᱱ ᱢᱟᱱᱮ ᱫᱚ ᱦᱩᱭᱩᱜ ᱠᱟᱱᱟ ᱥᱚᱝᱡᱳᱡᱚᱱ᱾ ᱛᱟᱦᱚᱞᱮ ᱱᱚᱣᱟ ᱨᱮᱱᱟᱜ ᱫᱚ ᱢᱮᱱ ᱠᱟᱨᱚᱱ ᱫᱚ ᱚᱠᱟᱴᱟᱜ ᱦᱩᱭ ᱫᱟᱲᱮᱭᱟᱜᱼᱟ? ᱡᱮ ᱥᱟᱢᱟᱨ, ᱢᱟᱱᱮ ᱥᱟᱢᱟᱨ ᱥᱤᱡᱮᱱ ᱨᱮᱦᱚᱸ, ᱜᱨᱤᱥᱥᱚᱠᱟᱞ ᱨᱮᱦᱚᱸ, ᱢᱟᱱᱮ ᱦᱟᱥᱟ ᱨᱮᱱᱟᱜ ᱡᱟᱦᱟᱸ ᱯᱟᱛᱨᱚ ᱨᱮᱵᱚᱱ ᱫᱚᱦᱚᱭᱮᱫᱟ, ᱚᱱᱟ ᱫᱚ ᱫᱟᱜ ᱪᱮᱫᱟᱜ ᱢᱟᱱᱮ ᱟᱨᱠᱤ ᱴᱷᱟᱱᱰᱟ ᱛᱟᱦᱮᱱ ᱠᱟᱱᱟ? ᱮᱠᱪᱩᱭᱮᱞᱤ ᱫᱚ ᱱᱚᱣᱟ ᱨᱮᱱᱟᱜ ᱢᱮᱱ ᱨᱤᱡᱚᱱ ᱫᱚ ᱦᱩᱭᱩᱜ ᱠᱟᱱᱟ ᱮᱵᱷᱟᱯᱳᱨᱮᱥᱚᱱ᱾ ᱮᱵᱷᱟᱯᱳᱨᱮᱥᱚᱱ ᱢᱟᱱᱮ ᱡᱚᱠᱷᱚᱱ ᱜᱮ ᱡᱮ ᱠᱳᱱᱳ ᱯᱟᱛᱨᱚ ᱨᱮ ᱫᱟᱜ ᱵᱚᱱ ᱫᱚᱦᱚ ᱠᱟᱜ ᱠᱟᱱᱟ, ᱛᱟᱦᱚᱞᱮ ᱠᱷᱟᱱ ᱱᱚᱜᱼᱚᱭ ᱱᱚᱣᱟ ᱡᱟᱦᱟᱸ ᱦᱟᱥᱟ ᱨᱮᱱᱟᱜ ᱯᱟᱛᱨᱚ ᱛᱟᱦᱮᱱ ᱠᱟᱱᱟ, ᱛᱟᱦᱚᱞᱮ ᱦᱟᱥᱟ ᱨᱮᱱᱟᱜ ᱡᱟᱦᱟᱸ, ᱥᱟᱵ ᱠᱟᱜ ᱢᱮ ᱦᱟᱥᱟ ᱨᱮᱱᱟᱜ ᱴᱩᱠᱩᱡ ᱠᱟᱱᱟ, ᱛᱟᱦᱚᱞᱮ ᱠᱷᱟᱱ ᱫᱚ ᱦᱟᱥᱟ ᱨᱮᱱᱟᱜ ᱴᱩᱠᱩᱡ ᱨᱮᱫᱚ ᱠᱤᱪᱷᱩ ᱠᱤᱪᱷᱩ ᱠᱟᱹᱴᱤᱡ ᱠᱟᱹᱴᱤᱡ ᱪᱷᱤᱫᱨᱚ ᱛᱟᱦᱮᱱᱟ, ᱱᱚᱜᱼᱚ ᱱᱚᱣᱟ ᱪᱟᱨᱫᱤᱠᱮ ᱠᱟᱹᱴᱤᱡ ᱠᱟᱹᱴᱤᱡ ᱱᱟᱥᱮ ᱱᱟᱥᱮ ᱪᱷᱤᱫᱨᱚ ᱢᱮᱱᱟᱜ ᱟᱠᱟᱫᱟ᱾ ᱛᱟᱦᱚᱞᱮ ᱡᱚᱠᱷᱚᱱ ᱜᱮ ᱴᱮᱢᱯᱟᱨᱮᱪᱟᱨ ᱧᱟᱢ ᱮᱫᱟᱭ, ᱛᱟᱦᱚᱞᱮ ᱠᱷᱟᱱ ᱫᱚ ᱱᱚᱜᱼᱚ ᱱᱚᱣᱟ ᱡᱮ ᱱᱚᱣᱟ ᱯᱟᱛᱨᱚ ᱨᱮᱱᱟᱜ ᱡᱟᱦᱟᱸ, ᱢᱟᱱᱮ ᱴᱩᱠᱩᱡ ᱨᱮᱱᱟᱜ ᱡᱟᱦᱟᱸ ᱫᱟᱜ ᱢᱮᱱᱟᱜ ᱟᱠᱟᱫᱟ, ᱚᱱᱟ ᱤᱵᱷᱟᱯᱳᱨᱮᱴ ᱦᱩᱭᱩᱜᱼᱟ᱾ ᱛᱟᱦᱚᱞᱮ ᱤᱵᱷᱟᱯᱳᱨᱮᱴ ᱢᱟᱱᱮ ᱱᱚᱰᱮᱱᱟᱜ ᱫᱟᱜ ᱡᱟᱦᱟᱸ ᱢᱮᱱᱟᱜ ᱟᱠᱟᱫᱟ, ᱚᱱᱟ ᱵᱟᱦᱨᱮ ᱥᱮᱱ ᱪᱟᱞᱟᱜ ᱨᱮᱱᱟᱜ ᱪᱮᱥᱴᱟᱭᱮᱫᱟ᱾ ᱛᱟᱦᱚᱞᱮ ᱵᱟᱦᱨᱮ ᱥᱮᱱ ᱪᱟᱞᱟᱜ ᱨᱮᱱᱟᱜ ᱪᱮᱥᱴᱟᱭᱮᱫ ᱠᱷᱟᱱ ᱫᱚ ᱪᱤᱠᱟᱹᱭᱮᱫᱟᱭ ᱡᱮ ᱱᱚᱜᱼᱚᱭ ᱞᱟᱝ ᱡᱮ, ᱟᱪᱪᱷᱟ, ᱥᱟᱵ ᱠᱟᱜ ᱢᱮ ᱡᱚᱠᱷᱚᱱ ᱜᱮ ᱤᱛᱷᱟᱨ ᱠᱤᱝᱵᱟ ᱡᱟᱦᱟᱱᱟᱜ ᱜᱮ ᱡᱚᱠᱷᱚᱱ ᱟᱵᱚ ᱛᱤ ᱨᱮᱵᱚᱱ ᱦᱟᱛᱟᱣ ᱛᱟᱦᱮᱱᱟ, ᱡᱮ ᱠᱳᱱᱳ ᱡᱤᱱᱤᱥ ᱡᱟᱦᱟᱸ ᱫᱚ ᱥᱚᱸᱜᱮ ᱥᱚᱸᱜᱮ ᱛᱮ ᱚᱴᱟᱝᱚᱜ ᱛᱟᱦᱮᱱᱟ ᱟᱨᱠᱤ, ᱚᱱᱠᱟᱱ ᱡᱤᱱᱤᱥ ᱡᱩᱫᱤ ᱵᱚᱱ ᱛᱤ ᱨᱮᱵᱚᱱ ᱦᱟᱛᱟᱣᱟ, ᱛᱟᱦᱚᱞᱮ ᱠᱷᱟᱱ ᱫᱚ ᱪᱤᱠᱟᱹᱜᱼᱟ? ᱱᱚᱣᱟ ᱛᱤ ᱱᱟᱥᱮᱱᱟᱜ ᱴᱷᱟᱱᱰᱟ ᱵᱩᱡᱷᱟᱹᱜ ᱛᱟᱦᱮᱱᱟ᱾ ᱪᱮᱫᱟᱜ ᱚᱱᱠᱟ ᱴᱷᱟᱱᱰᱟ ᱵᱩᱡᱷᱟᱹᱜᱼᱟ? ᱡᱮ ᱱᱚᱜᱼᱚᱭ ᱞᱟᱝ ᱡᱮ ᱛᱚᱨᱚᱞ ᱠᱷᱚᱱᱟᱜ ᱰᱟᱭᱨᱮᱠᱴ ᱜᱮᱥ ᱨᱮ ᱠᱚᱱᱵᱷᱟᱨᱴᱚᱜ ᱠᱟᱱᱟ, ᱛᱟᱦᱞᱮ ᱛᱚᱨᱚᱞ ᱠᱷᱚᱱᱟᱜ ᱜᱮᱥ ᱨᱮ ᱠᱚᱱᱵᱷᱟᱨᱴᱚᱜ ᱛᱮ ᱪᱤᱠᱟᱹᱭᱮᱫᱟ ᱡᱮ ᱥᱟᱢᱱᱟ ᱥᱟᱢᱱᱤ ᱯᱟᱥᱟᱯᱟᱥᱤ ᱡᱟᱭᱜᱟ ᱠᱷᱚᱱᱟᱜ ᱠᱤᱪᱷᱩ ᱛᱟᱯ ᱮ ᱦᱟᱛᱟᱣ ᱮᱫᱟ, ᱠᱤᱝᱵᱟ ᱡᱟᱦᱟᱸ ᱫᱚᱵᱚᱱ ᱢᱮᱛᱟᱜ ᱠᱟᱱᱟ ᱞᱤᱱ ᱛᱟᱯ᱾ ᱛᱟᱦᱞᱮ ᱢᱤᱫᱴᱮᱱ ᱥᱴᱮᱴ ᱠᱷᱚᱱᱟᱜ ᱟᱨ ᱢᱤᱫᱴᱮᱱ, ᱛᱚᱨᱚᱞ ᱠᱷᱚᱱᱟᱜ ᱰᱟᱭᱨᱮᱠᱴ ᱜᱮᱥ ᱨᱮ ᱡᱚᱠᱷᱚᱱᱮ ᱠᱚᱱᱵᱷᱟᱨᱴᱚᱜ ᱠᱟᱱᱟ, ᱛᱟᱦᱞᱮ ᱡᱩᱫᱤ ᱛᱤ ᱨᱮᱵᱚᱱ ᱦᱟᱛᱟᱣᱟ ᱤᱛᱷᱟᱨ, ᱛᱟᱦᱞᱮ ᱤᱛᱷᱟᱨ ᱫᱷᱤᱨᱮ ᱫᱷᱤᱨᱮ ᱛᱮ ᱪᱤᱠᱟᱹᱭᱟ ᱡᱮ ᱚᱱᱟ ᱟᱵᱚᱣᱟᱜ ᱛᱤ ᱠᱷᱚᱱᱟᱜ ᱠᱤᱪᱷᱩ ᱞᱤᱱ ᱛᱟᱯ ᱥᱚᱝᱜᱨᱚᱦᱚ ᱠᱟᱛᱮ ᱟᱫᱚ ᱠᱚᱱᱵᱷᱟᱨᱴᱚᱜ ᱠᱟᱱᱟ ᱜᱮᱥ ᱨᱮ᱾ ᱛᱟᱦᱚᱞᱮ ᱡᱚᱠᱷᱚᱱ ᱜᱮ ᱛᱟᱯ ᱮ ᱥᱳᱥᱚᱱ ᱮᱫᱟ, ᱛᱟᱦᱞᱮ ᱛᱟᱯ ᱥᱳᱥᱚᱱ ᱞᱮᱠᱷᱟᱱ ᱫᱚ ᱚᱸᱰᱮᱱᱟᱜ ᱛᱟᱯᱢᱟᱛᱨᱟ ᱠᱚᱢᱚᱜ ᱠᱟᱱᱟ, ᱛᱟᱦᱞᱮ ᱚᱱᱟ ᱠᱷᱟᱹᱛᱤᱨ ᱛᱮ ᱪᱤᱠᱟᱹᱜᱼᱟ? ᱴᱷᱟᱱᱰᱟ ᱵᱩᱡᱷᱟᱹᱜᱼᱟ᱾ ᱚᱱᱠᱟᱜᱮ ᱱᱩᱭ ᱦᱚᱸ ᱱᱚᱰᱮ ᱡᱟᱦᱟᱸ ᱫᱟᱜ ᱢᱮᱱᱟᱜ ᱟᱠᱟᱫᱟ, ᱚᱱᱟ ᱫᱷᱤᱨᱮ ᱫᱷᱤᱨᱮ ᱛᱮ ᱪᱤᱠᱟᱹᱭᱮᱱᱟ? ᱵᱟᱦᱨᱮ ᱥᱮᱱ ᱩᱰᱩᱠ ᱨᱮᱱᱟᱜ ᱪᱮᱥᱴᱟᱭᱮᱫᱟ᱾ ᱛᱟᱦᱞᱮ ᱵᱟᱦᱨᱮ ᱥᱮᱱ ᱩᱰᱩᱠ ᱨᱮᱱᱟᱜ ᱪᱮᱥᱴᱟᱭᱮᱫᱟ ᱢᱟᱱᱮ ᱪᱮᱫ? ᱡᱮ ᱛᱟᱯ ᱱᱤᱥᱪᱚᱭ ᱚᱱᱟ ᱟᱭᱟᱜ ᱡᱟᱦᱟᱸ ᱯᱟᱛᱨᱚ ᱨᱮᱱᱟᱜ ᱡᱟᱦᱟᱸ ᱫᱮᱣᱟᱞ, ᱚᱱᱟ ᱠᱷᱚᱱᱟᱜ ᱜᱮᱛᱚ ᱛᱟᱯ ᱫᱚᱭ ᱥᱳᱥᱚᱱᱟ᱾ ᱛᱟᱦᱞᱮ ᱛᱟᱯ ᱮ ᱥᱳᱥᱚᱱ ᱮᱫᱟ ᱢᱟᱱᱮ ᱫᱷᱤᱨᱮ ᱫᱷᱤᱨᱮ ᱱᱚᱰᱮ ᱪᱤᱠᱟᱹᱭᱮᱫᱟ? ᱛᱟᱯ ᱥᱳᱥᱚᱱ ᱮᱫᱟᱭ ᱢᱟᱱᱮ ᱠᱷᱟᱱ ᱫᱚ ᱴᱷᱟᱱᱰᱟᱜ ᱠᱟᱱᱟ᱾ ᱢᱮᱱ ᱨᱤᱡᱚᱱ ᱫᱚ ᱦᱩᱭᱩᱜ ᱠᱟᱱᱟ ᱪᱮᱫ? ᱡᱮ ᱡᱮᱦᱮᱛᱩ ᱮᱵᱷᱟᱯᱳᱨᱮᱥᱚᱱ ᱦᱩᱭᱩᱜ ᱞᱟᱹᱜᱤᱫᱚᱜ ᱠᱟᱱᱟ, ᱛᱟᱦᱞᱮ ᱠᱷᱟᱱ ᱚᱱᱟ ᱩᱱ ᱨᱮᱫᱚ ᱪᱤᱠᱟᱹᱭᱮᱫᱟᱭ? ᱛᱟᱯ ᱚᱱᱟ ᱫᱮᱣᱟᱞ ᱠᱷᱚᱱᱟᱜ, ᱢᱟᱱᱮ ᱱᱚᱣᱟ ᱯᱟᱛᱨᱚ ᱨᱮᱱᱟᱜ ᱫᱮᱣᱟᱞ ᱠᱷᱚᱱᱟᱜ ᱛᱟᱯ ᱮ ᱥᱳᱥᱚᱱ ᱮᱫᱟ, ᱡᱟᱨ ᱯᱷᱚᱞᱮ ᱚᱱᱟ ᱡᱟᱭᱜᱟ ᱫᱚ ᱪᱤᱠᱟᱹᱜ ᱠᱟᱱᱟ, ᱫᱷᱤᱨᱮ ᱫᱷᱤᱨᱮ ᱥᱤᱛᱚᱞᱚᱜ ᱠᱟᱱᱟ, ᱛᱟᱦᱞᱮ ᱴᱷᱟᱱᱰᱟᱜ ᱠᱟᱱᱟ, ᱛᱟᱦᱞᱮ ᱚᱱᱟ ᱠᱷᱟᱹᱛᱤᱨ ᱛᱮᱜᱮ ᱱᱚᱣᱟ ᱫᱟᱜ ᱦᱚᱸ ᱪᱤᱠᱟᱹᱜ ᱛᱟᱦᱮᱱ ᱠᱟᱱᱟ, ᱴᱷᱟᱱᱰᱟ ᱜᱮ ᱛᱟᱦᱮᱱ ᱠᱟᱱᱟ᱾ ᱵᱩᱡᱷᱟᱹᱣ ᱧᱟᱢ ᱠᱟᱱᱟ? ᱟᱪᱪᱷᱟ, ᱱᱮᱠᱥᱴ ᱢᱮᱱᱟᱜ ᱟᱠᱟᱫᱟ, which electric device is not based on Joule's law of heating? ᱛᱟᱦᱞᱮ ᱡᱩᱞᱥ ᱞᱚ ᱚᱯᱷ ᱦᱤᱴᱤᱝ, ᱛᱟᱦᱞᱮ ᱡᱩᱞᱥ ᱨᱮᱱᱟᱜ ᱡᱟᱦᱟᱸ ᱥᱩᱛᱨᱚ ᱢᱮᱱᱟᱜ ᱟᱠᱟᱫᱟ, ᱚᱱᱟ ᱵᱟᱲᱟᱭ ᱞᱟᱜᱟᱣ ᱟᱵᱚᱱᱟ᱾ ᱛᱟᱦᱞᱮ ᱡᱩᱞᱥ ᱨᱮᱱᱟᱜ ᱡᱟᱦᱟᱸ ᱦᱤᱴ ᱥᱚᱢᱯᱚᱨᱠᱮ ᱡᱟᱦᱟᱸ ᱥᱩᱛᱨᱚ ᱢᱮᱱᱟᱜ ᱟᱠᱟᱫᱟ, ᱛᱟᱦᱞᱮ ᱛᱟᱯ ᱡᱩᱫᱤ H ᱵᱚᱱ ᱥᱟᱵᱟ, ᱛᱟᱯ ᱥᱚᱢᱟᱱ ᱦᱩᱭᱩᱜ ᱠᱟᱱᱟ, ᱛᱟᱯ ᱦᱤᱴ ᱢᱟᱱᱮ H ᱤᱧ ᱥᱟᱵ, ᱤᱞᱮᱠᱴᱨᱤᱠ ᱠᱟᱨᱮᱱᱴ ᱢᱟᱱᱮ ᱤᱞᱮᱠᱴᱨᱤᱥᱤᱴᱤ ᱠᱟᱨᱮᱱᱴ ᱡᱩᱫᱤ I ᱵᱚᱱ ᱥᱟᱵᱟ, ᱨᱮᱡᱤᱥᱴᱮᱱᱥ ᱨᱮᱡᱤᱥᱴᱮᱱᱥ ᱢᱟᱱᱮ ᱨᱳᱫᱷ ᱡᱩᱫᱤ R ᱦᱩᱭᱩᱜᱼᱟ, ᱟᱨ ᱴᱟᱭᱤᱢ ᱡᱩᱫᱤ, ᱥᱚᱢᱚᱭ ᱡᱩᱫᱤ T ᱵᱚᱱ ᱥᱟᱵᱟ, ᱛᱟᱦᱞᱮ ᱛᱟᱯ, ᱱᱚᱜᱼᱚᱭ ᱱᱚᱣᱟ ᱛᱟᱯ ᱢᱟᱱᱮ ᱛᱚᱲᱤᱛ ᱯᱨᱚᱵᱟᱦᱚ, ᱨᱮᱡᱤᱥᱴᱮᱱᱥ ᱟᱨ ᱥᱚᱢᱚᱭ ᱩᱯᱚᱨ ᱚᱠᱟ ᱞᱮᱠᱟᱭ ᱰᱤᱯᱮᱱᱰᱟ, ᱚᱱᱟᱜᱮ ᱦᱩᱭᱩᱜ ᱠᱟᱱᱟ ᱡᱩᱞ ᱨᱮᱱᱟᱜ ᱥᱩᱛᱨᱚ᱾ ᱛᱟᱦᱚᱞᱮ ᱛᱟᱯ, ᱱᱚᱜᱼᱚᱭ ᱡᱮ ᱛᱟᱯ, ᱱᱚᱣᱟ ᱫᱚ ᱯᱷᱟᱥᱴ ᱥᱩᱛᱨᱚ ᱫᱚ ᱪᱮᱫ ᱦᱩᱭᱩᱜ ᱠᱟᱱᱟ? ᱛᱟᱯ ᱡᱟᱦᱟᱸ ᱢᱮᱱᱟᱜ ᱟᱠᱟᱫᱟ, ᱚᱱᱟ ᱨᱮᱡᱤᱥᱴᱮᱱᱥ ᱟᱨ ᱴᱮᱢᱯᱟᱨᱮᱪᱟᱨ ᱡᱩᱫᱤ ᱮᱠᱤ ᱛᱟᱦᱮᱱᱟ, ᱛᱟᱦᱞᱮ ᱛᱟᱯ ᱫᱚ ᱛᱚᱲᱤᱛ ᱯᱨᱚᱵᱟᱦᱚ ᱨᱮᱱᱟᱜ ᱵᱚᱨᱜᱚ ᱥᱟᱶᱛᱮ ᱥᱚᱢᱟᱱᱩᱯᱟᱛᱤᱠ, ᱢᱟᱱᱮ ᱡᱟᱦᱟᱸ ᱛᱤᱱᱟᱹᱜ ᱛᱚᱲᱤᱛ ᱯᱨᱚᱵᱟᱦ ᱦᱩᱭᱩᱜᱼᱟ, ᱚᱱᱟ ᱨᱮᱱᱟᱜ ᱵᱚᱨᱜᱚ ᱥᱟᱶᱛᱮ ᱥᱚᱢᱟᱱᱩᱯᱟᱛᱤᱠ ᱦᱩᱭᱩᱜᱼᱟ᱾ ᱥᱮᱠᱮᱱᱰ ᱞᱚ ᱫᱚ ᱪᱤᱠᱟᱹᱜ ᱠᱟᱱᱟ? ᱡᱮ ᱱᱚᱜᱼᱚᱭ ᱱᱚᱣᱟ ᱡᱟᱦᱟᱸ ᱛᱟᱯ, ᱚᱱᱟ ᱫᱚ ᱨᱮᱡᱤᱥᱴᱮᱱᱥ, ᱢᱟᱱᱮ ᱡᱟᱦᱟᱸ ᱛᱤᱱᱟᱹᱜ ᱜᱮ ᱨᱳᱫᱷ ᱵᱟᱲᱦᱟᱜᱼᱟ, ᱤᱱᱟᱹᱜ ᱜᱮ ᱛᱟᱯ ᱩᱱᱟᱹᱜ ᱜᱮ ᱵᱟᱲᱦᱟᱜᱼᱟ᱾ 3 ᱱᱟᱢᱵᱟᱨ ᱫᱚ ᱦᱩᱭᱩᱜ ᱠᱟᱱᱟ, ᱡᱟᱦᱟᱸ ᱛᱟᱯ ᱦᱩᱭᱩᱜᱼᱟ, ᱚᱱᱟ ᱫᱚ ᱥᱚᱢᱚᱭ ᱥᱟᱶᱛᱮ ᱵᱟᱲᱦᱟᱜ ᱛᱟᱦᱮᱱᱟ᱾ ᱡᱮᱢᱚᱱ ᱡᱮᱠᱳᱱᱳ ᱵᱟᱞᱵ ᱡᱚᱠᱷᱚᱱ ᱜᱮᱵᱚᱱ, ᱡᱮᱠᱳᱱᱳ ᱢᱮᱥᱤᱱ ᱡᱟᱦᱟᱸ ᱫᱚ ᱤᱞᱮᱠᱴᱨᱤᱠ ᱛᱮ ᱪᱟᱞᱟᱜᱼᱟ, ᱧᱮᱞᱟᱵᱚᱱ ᱫᱷᱤᱨᱮ ᱫᱷᱤᱨᱮ ᱛᱮ, ᱡᱮᱢᱚᱱ ᱡᱩᱫᱤ ᱠᱳᱱᱳ, ᱡᱮᱢᱚᱱ ᱱᱤᱛᱚᱜ ᱜᱮ ᱯᱷᱮᱱ ᱡᱩᱫᱤ ᱪᱟᱹᱞᱩᱜ ᱠᱟᱱᱟ, ᱛᱟᱦᱞᱮ ᱯᱷᱮᱱ ᱡᱚᱠᱷᱚᱱ, ᱯᱷᱮᱱ ᱡᱩᱫᱤ ᱪᱟᱹᱞᱩᱜᱼᱟ, ᱛᱟᱦᱞᱮ ᱚᱱᱟ ᱠᱤᱪᱷᱩ ᱜᱷᱟᱹᱲᱤᱡ ᱯᱚᱨᱮ ᱵᱚᱱ ᱧᱮᱞᱟ ᱚᱱᱟ ᱯᱷᱮᱱ ᱫᱷᱤᱨᱮ ᱫᱷᱤᱨᱮ ᱛᱮ ᱪᱤᱠᱟᱹᱜ ᱠᱟᱱᱟ, ᱦᱤᱴᱚᱜ ᱠᱟᱱᱟ, ᱜᱚᱨᱚᱢᱚᱜ ᱠᱟᱱᱟ᱾ ᱠᱤᱝᱵᱟ ᱡᱮᱠᱳᱱᱳ ᱤᱞᱮᱠᱴᱨᱤᱠ ᱠᱟᱨᱮᱱᱴ, ᱢᱟᱱᱮ ᱤᱞᱮᱠᱴᱨᱤᱠ ᱛᱮ ᱡᱟᱦᱟᱸ ᱛᱤᱱᱟᱹᱜ ᱡᱤᱱᱤᱥ ᱜᱮ ᱪᱟᱞᱟᱜᱼᱟ, ᱚᱱᱟ ᱫᱷᱤᱨᱮ ᱫᱷᱤᱨᱮ ᱛᱮ ᱪᱤᱠᱟᱹᱜ ᱠᱟᱱᱟ, ᱢᱟᱱᱮ ᱡᱟᱦᱟᱸ ᱛᱤᱱᱟᱹᱜ ᱴᱟᱭᱤᱢ ᱵᱟᱹᱲᱛᱤᱜᱼᱟ, ᱩᱱᱟᱹᱜ ᱜᱮ ᱵᱮᱥᱤ ᱜᱚᱨᱚᱢᱚᱜᱼᱟ᱾ ᱨᱮᱡᱤᱥᱴᱮᱱᱥ ᱡᱟᱦᱟᱸᱴᱟᱜ ᱨᱮᱱᱟᱜ ᱫᱚ ᱨᱮᱡᱤᱥᱴᱮᱱᱥ ᱢᱟᱱᱮ ᱨᱳᱫᱷ ᱡᱟᱦᱟᱸ ᱛᱤᱱᱟᱹᱜ ᱵᱮᱥᱤᱜᱼᱟ, ᱚᱱᱟ ᱫᱚ ᱩᱱᱟᱹᱜ ᱵᱮᱥᱤ ᱜᱚᱨᱚᱢᱚᱜᱼᱟ᱾ ᱡᱟᱦᱟᱸ ᱛᱤᱱᱟᱹᱜ ᱛᱚᱲᱤᱛ ᱯᱨᱚᱵᱟᱦᱚᱜᱼᱟ, ᱤᱱᱟᱹᱜ ᱚᱱᱟ ᱨᱮᱱᱟᱜ ᱵᱚᱨᱜᱚ ᱥᱟᱶ ᱥᱟᱶᱛᱮ ᱤᱱᱟᱹᱜ ᱜᱮ ᱡᱟᱦᱟᱸ ᱦᱤᱴ ᱢᱮᱱᱟᱜ ᱟᱠᱟᱫᱟ, ᱚᱱᱟ ᱫᱚ ᱛᱚᱲᱤᱛ ᱯᱨᱚᱵᱟᱦᱚ ᱨᱮᱱᱟᱜ ᱵᱚᱨᱜᱚ ᱥᱟᱶᱛᱮ ᱥᱚᱢᱟᱱᱩᱯᱟᱛᱤᱠ ᱠᱟᱱᱟ᱾ ᱛᱟᱦᱞᱮ ᱱᱚᱰᱮ ᱵᱚᱱ ᱧᱮᱞ ᱢᱟ ᱪᱮᱫ ᱠᱚ ᱢᱮᱱᱟᱜ ᱟᱠᱟᱫᱟ, ᱡᱮ ᱤᱞᱮᱠᱴᱨᱤᱠ ᱠᱮᱴᱞᱤ ᱢᱮᱱᱟᱜ ᱟᱠᱟᱫᱟ, ᱤᱞᱮᱠᱴᱨᱤᱠ ᱯᱞᱟᱜ ᱮᱱᱰ ᱥᱩᱭᱤᱪ ᱢᱮᱱᱟᱜ ᱟᱠᱟᱫᱟ, ᱤᱞᱮᱠᱴᱨᱤᱠ ᱟᱭᱨᱚᱱ ᱢᱮᱱᱟᱜᱼᱟ, ᱯᱷᱤᱭᱩᱡᱽ, ᱤᱞᱮᱠᱴᱨᱤᱠ ᱥᱟᱨᱠᱤᱴ ᱨᱮ ᱡᱟᱦᱟᱸ ᱯᱷᱤᱭᱩᱡᱽ ᱤᱭᱩᱡᱚᱜ ᱠᱟᱱᱟ᱾ ᱛᱟᱦᱞᱮ ᱪᱮᱫ ᱢᱮᱱᱫᱟᱭ? ᱡᱮ electric device is not based on Joule's law of heating. ᱛᱟᱦᱞᱮ ᱚᱠᱟᱴᱟᱜ ᱫᱚ ᱡᱩᱞᱥ ᱞᱚ ᱥᱟᱶᱛᱮ, ᱢᱟᱱᱮ ᱡᱩᱞ ᱨᱮᱱᱟᱜ ᱡᱟᱦᱟᱸ ᱥᱩᱛᱨᱚ, ᱚᱱᱟ ᱥᱟᱶ ᱵᱮᱥ ᱵᱟᱹᱱᱩᱜ ᱟᱠᱟᱫᱟ ᱟᱨᱠᱤ᱾ ᱡᱮᱢᱚᱱ ᱤᱞᱮᱠᱴᱨᱤᱠ ᱠᱮᱴᱞᱤ ᱡᱩᱫᱤ ᱵᱚᱱ ᱧᱮᱞᱟ, ᱤᱞᱮᱠᱴᱨᱤᱠ ᱠᱮᱴᱞᱤ ᱢᱟᱱᱮ ᱫᱷᱤᱨᱮ ᱫᱷᱤᱨᱮ ᱛᱮ ᱚᱱᱟ ᱵᱚ ᱪᱤᱠᱟᱹᱜ ᱠᱟᱱᱟ, ᱤᱞᱮᱠᱴᱨᱤᱠ ᱠᱮᱴᱞᱤ ᱨᱮᱫᱚ ᱪᱤᱠᱟᱹᱜ ᱠᱟᱱᱟ ᱡᱮ ᱜᱚᱨᱚᱢᱚᱜ ᱠᱟᱱᱟ, ᱛᱚᱲᱤᱛ ᱢᱟᱱᱮ ᱠᱟᱨᱮᱱᱴ ᱯᱨᱚᱵᱟᱦᱚ, ᱟᱨ ᱪᱤᱠᱟᱹᱜ ᱠᱟᱱᱟ ᱡᱮ ᱠᱮᱴᱞᱤ ᱜᱚᱨᱚᱢᱚᱜᱼᱟ᱾ ᱤᱞᱮᱠᱴᱨᱤᱠ ᱟᱭᱨᱚᱱ ᱨᱮᱦᱚᱸ ᱥᱮᱢ ᱠᱮᱥ ᱜᱮ ᱦᱩᱭᱩᱜ ᱛᱟᱦᱮᱱᱟ᱾ ᱤᱞᱮᱠᱴᱨᱤᱠ ᱯᱷᱤᱭᱩᱡᱽ ᱨᱮᱦᱚᱸ ᱪᱤᱠᱟᱹᱜ ᱠᱟᱱᱟ ᱡᱮ ᱜᱚᱨᱚᱢ ᱞᱮᱱᱠᱷᱟᱱ ᱚᱱᱟ ᱦᱚᱸ ᱠᱟᱱᱮᱠᱥᱚᱱ ᱛᱚᱯᱟᱜᱚᱜ ᱛᱟᱦᱮᱱᱟ᱾ ᱛᱟᱦᱚᱞᱮ ᱚᱠᱟᱴᱟᱜ ᱠᱟᱱᱟ ᱡᱟᱦᱟᱸ ᱫᱚ ᱚᱱᱟ ᱡᱩᱞᱥ ᱞᱚ ᱫᱚ ᱵᱟᱭ ᱢᱟᱱᱟᱣ ᱮᱫᱟ ᱟᱨᱠᱤ? ᱵᱮᱥᱤᱠᱮᱞᱤ ᱚᱠᱟᱴᱟᱜ ᱦᱩᱭᱩᱜᱼᱟ? ᱚᱯᱥᱮᱱ ᱵᱤ, ᱤᱞᱮᱠᱴᱨᱤᱠ ᱯᱞᱟᱜᱽ ᱟᱨ ᱥᱩᱭᱤᱪ᱾ ᱯᱞᱟᱜᱽ ᱟᱨ ᱥᱩᱭᱤᱪ ᱥᱟᱶ ᱛᱮᱫᱚ ᱡᱩᱞᱥ ᱞᱚ ᱨᱮᱱᱟᱜ ᱠᱳᱱᱳ ᱥᱚᱢᱯᱚᱨᱠᱚ ᱵᱟᱹᱱᱩᱜ ᱟᱠᱟᱫ ᱜᱮᱭᱟ᱾ ᱛᱟᱦᱞᱮ ᱚᱯᱥᱮᱱ ᱵᱤ ᱦᱩᱭᱩᱜ ᱠᱟᱱ ᱛᱟᱵᱚᱱᱟ᱾ ᱟᱪᱪᱷᱟ, heat transfer to any system is measured. ᱛᱟᱦᱞᱮ ᱦᱤᱴ ᱫᱚ ᱪᱮᱫ ᱛᱮᱵᱚᱱ ᱢᱮᱡᱟᱨ ᱮᱫᱟ? ᱢᱟᱱᱮ ᱦᱤᱴ ᱫᱚ ᱪᱮᱫ ᱛᱮᱵᱚᱱ ᱯᱚᱨᱤᱢᱟᱯ ᱮᱫᱟ ᱵᱚᱱ? ᱛᱚ ᱮᱠᱚᱠ, ᱮᱠᱪᱩᱭᱮᱞᱤ ᱦᱤᱴ ᱨᱮᱱᱟᱜ ᱮᱠᱚᱠ ᱪᱮᱫ ᱠᱟᱱᱟ? ᱦᱤᱴ ᱪᱮᱫ ᱛᱮᱵᱚᱱ ᱢᱮᱡᱟᱨ? ᱢᱟᱱᱮ ᱦᱤᱴ ᱨᱮᱱᱟᱜ ᱯᱚᱨᱤᱢᱟᱯ ᱪᱮᱫ ᱛᱮᱵᱚᱱ ᱯᱚᱨᱤᱢᱟᱯ ᱮᱫᱟ ᱵᱚᱱ, ᱚᱱᱟ ᱢᱮᱱ ᱦᱚᱪᱚᱭᱮᱫᱟ᱾ ᱠᱤᱞᱳᱣᱟᱴ ᱥᱮ ᱡᱩᱞ ᱥᱮ ᱰᱤᱜᱽᱨᱤ ᱠᱮᱞᱵᱷᱤᱱ ᱥᱮ ᱮᱢᱯᱤᱭᱟᱨ? ᱛᱟᱦᱞᱮ ᱦᱤᱴ ᱫᱚ ᱪᱮᱫ ᱛᱮᱵᱚᱱ ᱢᱮᱡᱟᱨ ᱮᱫᱟ? ᱛᱟᱦᱞᱮ ᱦᱤᱴ ᱫᱚ ᱪᱮᱫ ᱛᱮᱵᱚᱱ ᱢᱮᱡᱟᱨ ᱮᱫᱟ? ᱚᱯᱥᱮᱱ ᱵᱤ, ᱦᱤᱴ ᱨᱮᱱᱟᱜ ᱮᱥᱟᱭ ᱮᱠᱚᱠ ᱦᱩᱭᱩᱜ ᱠᱟᱱᱟ ᱡᱩᱞ᱾ ᱟᱪᱪᱷᱟ, ᱠᱤᱞᱳᱣᱟᱴ, ᱱᱚᱣᱟ ᱫᱚ ᱪᱮᱫ ᱵᱚᱱ ᱢᱮᱡᱟᱨ ᱛᱟᱦᱮᱱᱟ? ᱠᱤᱞᱳᱣᱟᱴ ᱫᱚ ᱞᱟᱹᱭ ᱛᱟᱵᱚᱱ ᱢᱮᱥᱮ᱾ ᱠᱤᱞᱳᱣᱟᱴ ᱫᱚ ᱪᱮᱫ ᱵᱚᱱ ᱢᱮᱡᱟᱨ ᱮᱫᱟ? ᱯᱟᱣᱟᱨ, ᱠᱷᱚᱢᱚᱛᱟ ᱵᱚᱱ ᱢᱮᱡᱟᱨ ᱛᱟᱦᱮᱱᱟ ᱠᱤᱞᱳᱣᱟᱴ᱾ ᱟᱪᱪᱷᱟ, ᱱᱚᱜᱼᱚᱭ ᱰᱤᱜᱽᱨᱤ ᱠᱮᱞᱵᱷᱤᱱ ᱢᱟᱱᱮ ᱱᱚᱣᱟ ᱫᱚ ᱦᱩᱭᱩᱜ ᱠᱟᱱᱟ ᱴᱮᱢᱯᱟᱨᱮᱪᱟᱨ ᱵᱟ ᱛᱟᱯᱢᱟᱛᱨᱟ, ᱟᱨ ᱮᱢᱯᱤᱭᱟᱨ ᱢᱟᱱᱮ ᱤᱞᱮᱠᱴᱨᱤᱠ ᱠᱟᱨᱮᱱᱴ, ᱛᱚᱲᱤᱛ ᱯᱨᱚᱵᱟᱦᱚ᱾ ᱱᱮᱠᱥᱴ ᱠᱚᱥᱪᱮᱱ ᱢᱮᱱᱟᱜᱼᱟ, which statement is correct regarding the principle of energy conservation? ᱢᱟᱱᱮ ᱮᱱᱟᱨᱡᱤ ᱠᱚᱱᱡᱟᱨᱵᱷᱮᱥᱚᱱ ᱢᱟᱱᱮ ᱦᱩᱭᱩᱜ ᱠᱟᱱᱟ ᱡᱮ ᱥᱚᱠᱛᱤᱨ ᱱᱤᱛᱭᱚᱛᱟ ᱥᱩᱛᱨᱚ ᱡᱟᱦᱟᱸ ᱫᱚᱠᱚ ᱢᱮᱛᱟᱜ ᱠᱟᱱᱟ᱾ ᱛᱟᱦᱞᱮ ᱚᱠᱟᱴᱟᱜ ᱫᱚ ᱴᱷᱤᱠᱟ? ᱢᱮᱱᱫᱟ energy can be created, ᱢᱟᱱᱮ ᱮᱱᱟᱨᱡᱤ ᱵᱚᱱ ᱠᱨᱤᱭᱮᱴ ᱫᱟᱲᱮᱭᱟᱜᱼᱟ ᱵᱚᱱ᱾ Energy can be destroyed, ᱢᱟᱱᱮ ᱮᱱᱟᱨᱡᱤ ᱵᱚᱱ ᱱᱚᱥᱴᱚ ᱫᱟᱲᱮᱭᱟᱜᱼᱟ ᱵᱚᱱ, ᱥᱮ energy is created and also destroyed, ᱢᱟᱱᱮ ᱮᱱᱟᱨᱡᱤ ᱵᱚᱱ ᱠᱨᱤᱭᱮᱴ ᱫᱟᱲᱮᱭᱟᱜᱼᱟ ᱵᱚᱱ ᱟᱨ ᱵᱚᱱ ᱰᱤᱥᱴᱨᱚᱭ ᱦᱚᱸᱵᱚᱱ ᱫᱟᱲᱮᱭᱟᱜᱼᱟ, ᱥᱮ energy is neither created nor destroyed, ᱢᱟᱱᱮ ᱮᱱᱟᱨᱡᱤ ᱠᱨᱤᱭᱮᱴ ᱦᱚᱸ ᱵᱟᱝ ᱜᱟᱱᱚᱜᱼᱟ ᱟᱨ ᱰᱤᱥᱴᱨᱚᱭ ᱦᱚᱸ ᱵᱟᱝ ᱜᱟᱱᱚᱜᱼᱟ, ᱢᱟᱱᱮ ᱥᱨᱤᱥᱴᱤ ᱦᱚᱸ ᱵᱟᱝ ᱜᱟᱱᱚᱜᱼᱟ ᱟᱨ ᱫᱷᱚᱝᱥᱚ ᱦᱚᱸ ᱵᱟᱝ ᱜᱟᱱᱚᱜᱼᱟ᱾ ᱵᱟᱲᱟᱭ ᱛᱟᱵᱚᱱ ᱯᱮ ᱡᱮ ᱮᱱᱟᱨᱡᱤ ᱠᱚᱱᱡᱟᱨᱵᱷᱮᱥᱚᱱ, ᱱᱚᱣᱟ ᱫᱚ ᱡᱮᱢᱚᱱ ᱥᱚᱠᱛᱤᱨ ᱥᱚᱝᱨᱚᱠᱠᱷᱚᱱ ᱥᱩᱛᱨᱚ ᱡᱟᱦᱟᱸ ᱫᱚᱵᱚᱱ ᱢᱮᱛᱟᱜ ᱠᱟᱱᱟ, ᱟᱹᱰᱤ ᱦᱩᱰᱤᱧ ᱠᱷᱚᱱ ᱜᱮᱵᱚᱱ ᱯᱟᱲᱦᱟᱣ ᱦᱮᱡ ᱟᱠᱟᱱᱟ, ᱡᱮ ᱯᱨᱤᱱᱥᱤᱯᱟᱞ ᱚᱯᱷ ᱮᱱᱟᱨᱡᱤ ᱠᱚᱱᱡᱟᱨᱵᱷᱮᱥᱚᱱ, ᱢᱟᱱᱮ ᱚᱠᱟᱴᱟᱜ ᱴᱷᱤᱠᱟ, ᱡᱮ ᱮᱱᱟᱨᱡᱤ can be created, ᱢᱟᱱᱮ ᱮᱱᱟᱨᱡᱤ ᱵᱚᱱ, ᱢᱟᱱᱮ ᱥᱚᱠᱛᱤ ᱥᱨᱤᱥᱴᱤ ᱫᱟᱲᱮᱭᱟᱜᱼᱟ ᱵᱚᱱ᱾ ᱥᱮᱠᱮᱱᱰ ᱦᱩᱭᱩᱜ ᱠᱟᱱᱟ ᱥᱚᱠᱛᱤ ᱵᱚᱱ ᱫᱷᱚᱝᱥᱚ ᱦᱚᱸᱵᱚᱱ ᱫᱟᱲᱮᱭᱟᱜᱼᱟ, ᱥᱚᱠᱛᱤ ᱢᱮᱱᱫᱚ ᱥᱨᱤᱥᱴᱤ ᱦᱚᱸᱵᱚᱱ ᱫᱟᱲᱮᱭᱟᱜᱼᱟ ᱟᱨ ᱫᱷᱚᱝᱥᱚ ᱦᱚᱸᱵᱚᱱ ᱫᱟᱲᱮᱭᱟᱜᱼᱟ, ᱥᱮ ᱥᱚᱠᱛᱤ ᱥᱨᱤᱥᱴᱤ ᱦᱚᱸ ᱵᱟᱝᱵᱚᱱ ᱫᱟᱲᱮᱭᱟᱜᱼᱟ, ᱟᱵᱟᱨ ᱫᱷᱚᱝᱥᱚ ᱦᱚᱸ ᱵᱟᱝᱵᱚᱱ ᱫᱟᱲᱮᱭᱟᱜᱼᱟ᱾ ᱢᱟᱱᱮ ᱮᱠᱪᱩᱭᱮᱞᱤ ᱦᱩᱭᱩᱜ ᱠᱟᱱᱟ, ᱮᱱᱟᱨᱡᱤ is neither created, শক্তিকে সৃষ্টি বা ধ্বংস করা যায় না, শুধুমাত্র ᱢᱟᱱᱮ ᱢᱤᱫᱴᱮᱱ ᱥᱚᱠᱛᱤ ᱠᱷᱚᱱᱟᱜ ᱟᱨ ᱢᱤᱫᱴᱮᱱ ᱥᱚᱠᱛᱤ ᱛᱮᱵᱚᱱ ᱠᱚᱱᱵᱷᱟᱨᱴ ᱫᱟᱲᱮᱭᱟᱜᱼᱟ ᱵᱚᱱ᱾ ᱡᱮ ᱥᱚᱠᱛᱤ ᱜᱮ ᱥᱨᱤᱥᱴᱤ, ᱢᱟᱱᱮ ᱥᱚᱠᱛᱤ ᱡᱟᱦᱟᱸ ᱢᱮᱱᱟᱜ ᱟᱠᱟᱫᱟ, ᱮᱱᱟᱨᱡᱤ, ᱱᱚᱣᱟ ᱫᱚ ᱥᱨᱤᱥᱴᱤ ᱠᱤᱝᱵᱟ ᱫᱷᱚᱝᱥᱚ ᱵᱟᱝ ᱜᱟᱱᱚᱜᱼᱟ, ᱥᱩᱫᱷᱩᱢᱟᱛᱨᱚ ᱢᱤᱫᱴᱮᱱ ᱮᱱᱟᱨᱡᱤ ᱠᱷᱚᱱ ᱟᱨ ᱢᱤᱫᱴᱮᱱ ᱮᱱᱟᱨᱡᱤ ᱨᱮ ᱠᱚᱱᱵᱷᱟᱨᱴ ᱜᱟᱱᱚᱜᱼᱟ᱾ ᱛᱟᱦᱞᱮ ᱯᱨᱤᱱᱥᱤᱯᱟᱞ ᱚᱯᱷ ᱮᱱᱟᱨᱡᱤ ᱠᱚᱱᱡᱟᱨᱵᱷᱮᱥᱚᱱ, ᱢᱟᱱᱮ ᱡᱟᱦᱟᱸ ᱥᱚᱠᱛᱤ ᱨᱮᱱᱟᱜ ᱥᱚᱝᱨᱚᱠᱠᱷᱚᱱ ᱥᱩᱛᱨᱚ, ᱚᱱᱟ ᱫᱚ ᱪᱮᱫ ᱦᱩᱭᱩᱜ ᱠᱟᱱᱟ? ᱡᱮ ᱥᱚᱠᱛᱤᱠᱮ ᱥᱨᱤᱥᱴᱤ ᱵᱟ ᱫᱷᱚᱝᱥᱚ ᱠᱚᱨᱟ ᱡᱟᱭ ᱱᱟ, ᱥᱩᱫᱷᱩᱢᱟᱛᱨᱚ ᱢᱟᱱᱮ ᱮᱠ ᱥᱚᱠᱛᱤ ᱠᱷᱚᱱᱟᱜ ᱟᱨ ᱮᱠ ᱥᱚᱠᱛᱤ ᱨᱮ ᱠᱚᱱᱵᱷᱟᱨᱴ ᱜᱟᱱᱚᱜᱼᱟ᱾ ᱟᱪᱪᱷᱟ, ᱱᱮᱠᱥᱴ ᱢᱮᱱᱟᱜ ᱟᱠᱟᱫᱟ, which is the branch of physics relate to heat? ᱢᱟᱱᱮ ᱦᱤᱴ ᱥᱟᱶᱛᱮ ᱯᱷᱤᱡᱤᱠᱥ ᱨᱮᱱᱟᱜ ᱚᱠᱟᱴᱟᱜ ᱵᱨᱟᱧᱪ ᱡᱩᱠᱛᱚ ᱢᱮᱱᱟᱜ ᱟᱠᱟᱫᱟ? ᱦᱤᱴ ᱥᱟᱶ ᱛᱮᱫᱚ ᱦᱩᱭᱩᱜ ᱠᱟᱱᱟ ᱛᱷᱟᱨᱢᱳᱰᱟᱭᱱᱟᱢᱤᱠᱥ᱾ ᱛᱷᱟᱨᱢᱳ ᱢᱟᱱᱮ ᱦᱩᱭᱩᱜ ᱠᱟᱱᱟ ᱛᱟᱯ, ᱟᱨ ᱰᱟᱭᱱᱟᱢᱤᱠᱥ ᱢᱟᱱᱮ ᱛᱟᱯ ᱥᱟᱶᱛᱮ ᱡᱟᱦᱟᱸ ᱵᱨᱟᱧᱪ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱛᱷᱟᱨᱢᱳᱰᱟᱭᱱᱟᱢᱤᱠᱥ᱾ ᱢᱟᱱᱮ ᱯᱷᱤᱡᱤᱠᱥ ᱨᱮᱱᱟᱜ ᱡᱟᱦᱟᱸ ᱵᱨᱟᱧᱪ ᱦᱩᱭᱩᱜ ᱠᱟᱱᱟ ᱦᱤᱴ ᱥᱚᱢᱯᱚᱨᱠᱮ, ᱚᱱᱟ ᱫᱚ ᱦᱩᱭᱩᱜ ᱠᱟᱱᱟ ᱛᱷᱟᱨᱢᱳᱰᱟᱭᱱᱟᱢᱤᱠᱥ᱾ ᱚᱯᱴᱤᱠᱥ ᱢᱟᱱᱮ ᱫᱚ ᱦᱩᱭᱩᱜ ᱠᱟᱱᱟ ᱱᱚᱣᱟ ᱫᱚ ᱞᱮᱱᱥ ᱮᱢᱟᱱ ᱠᱚ ᱡᱟᱦᱟᱸ ᱠᱚ ᱢᱮᱛᱟᱜ ᱠᱟᱱᱟ, ᱚᱱᱟ ᱫᱚ ᱦᱩᱭᱩᱜ ᱠᱟᱱᱟ ᱚᱯᱴᱤᱠᱥ᱾ ᱟᱪᱪᱷᱟ, ᱪᱮᱫ ᱢᱮᱱᱟᱜ ᱟᱠᱟᱫᱟ ᱡᱮ which is the product of pressure and volume and the sum of internal energy? ᱛᱟᱦᱞᱮ which is the following the product of pressure and volume? ᱢᱟᱱᱮ ᱯᱨᱮᱥᱟᱨ V and volume ᱦᱩᱭᱩᱜ ᱠᱟᱱᱟ V᱾ ᱢᱟᱱᱮ ᱯᱨᱚᱰᱟᱠᱴ ᱢᱟᱱᱮ ᱜᱩᱱᱯᱷᱚᱞ, ᱯᱨᱮᱥᱟᱨ ᱟᱨ ᱵᱷᱚᱞᱤᱭᱩᱢ ᱨᱮᱱᱟᱜ ᱜᱩᱱ, ᱚᱱᱟ ᱥᱟᱶᱛᱮ sum of internal energy᱾ Internal energy ᱢᱟᱱᱮ ᱡᱮᱠᱳᱱᱳ ᱵᱚᱥᱛᱩ ᱨᱮᱱᱟᱜ ᱛᱟᱨ ᱢᱚᱫᱽᱫᱷᱮ ᱨᱮ ᱠᱤᱪᱷᱩ ᱤᱱᱴᱟᱨᱱᱟᱞ ᱮᱱᱟᱨᱡᱤ ᱛᱟᱦᱮᱱ ᱠᱟᱱᱟ, ᱚᱱᱟ ᱫᱚ ᱟᱵᱚ U ᱫᱤᱭᱮ ᱵᱚᱱ ᱪᱤᱱᱦᱤᱛᱚᱭ ᱛᱟᱦᱮᱱᱟ᱾ ᱛᱟᱦᱞᱮ ᱚᱱᱟ ᱫᱚ ᱚᱠᱟᱴᱟᱜ ᱠᱚ ᱢᱮᱛᱟᱜ ᱠᱟᱱᱟ? ᱡᱮ P into V ᱢᱟᱱᱮ ᱯᱨᱮᱥᱟᱨ ᱤᱱᱴᱩ ᱵᱷᱚᱞᱤᱭᱩᱢ, ᱛᱟᱨ ᱥᱟᱶᱛᱮ ᱡᱟᱦᱟᱸ ᱤᱱᱴᱟᱨᱱᱟᱞ ᱮᱱᱟᱨᱡᱤ, ᱱᱚᱣᱟ ᱥᱚᱢᱟᱱ ᱫᱚ ᱦᱩᱭᱩᱜ ᱠᱟᱱᱟ ᱮᱱᱛᱷᱟᱞᱯᱤ᱾ ᱮᱱᱛᱷᱟᱞᱯᱤ ᱢᱟᱱᱮ H, H ᱫᱤᱭᱮ ᱵᱚᱱ ᱪᱤᱱᱦᱟᱹᱯᱮ ᱛᱟᱦᱮᱱᱟ᱾ ᱛᱟᱦᱞᱮ product of pressure and volume, ᱚᱱᱟ ᱥᱟᱶᱛᱮ ᱡᱩᱫᱤ ᱤᱱᱴᱟᱨᱱᱟᱞ ᱮᱱᱟᱨᱡᱤ ᱨᱮᱱᱟᱜ ᱡᱳᱜᱽ, ᱢᱟᱱᱮ ᱱᱚᱣᱟ ᱫᱚᱠᱚ ᱢᱮᱛᱟᱜ ᱠᱟᱱᱟ ᱮᱱᱛᱷᱟᱞᱯᱤ᱾ ᱮᱱᱛᱷᱟᱞᱯᱤ ᱚᱯᱥᱮᱱ C ᱦᱩᱭᱩᱜ ᱠᱟᱱ ᱛᱟᱵᱚᱱᱟ᱾ ᱟᱪᱪᱷᱟ, ᱛᱮᱦᱮᱧ ᱞᱮᱠᱟ ᱫᱚ ᱤᱱᱟᱹᱜ ᱜᱮ ᱛᱟᱵᱚᱱᱟ ᱠᱚᱥᱪᱮᱱ ᱫᱚ ᱱᱟᱦᱟᱜ᱾ ᱴᱷᱤᱠ ᱜᱮᱭᱟ, ᱢᱟ ᱛᱟᱦᱞᱮ ᱠᱷᱟᱱ ᱫᱚ ᱥᱟᱱᱟᱢ ᱠᱚᱜᱮ ᱥᱟᱹᱜᱩᱱ ᱧᱤᱫᱟᱹ᱾